ᱟᱹᱫᱤᱵᱟᱹᱥᱤ ᱚᱲᱟᱜ ᱨᱮ ᱟᱛᱟᱨ ᱠᱮᱜᱼᱟ ᱠᱚ ᱥᱮᱸᱜᱮᱞ᱾ ᱱᱚᱣᱟ ᱥᱮᱸᱜᱮᱞ ᱨᱮ ᱞᱚᱭᱮᱱᱟ ᱦᱩᱲᱩ, ᱪᱟᱣᱞᱮ, ᱚᱲᱟᱜ ᱨᱮᱭᱟᱜ ᱥᱟᱱᱟᱢ ᱥᱟᱢᱟᱱ᱾ ᱥᱟᱶ ᱥᱟᱶᱛᱮ 300 ᱮᱠᱚᱨ ᱟᱹᱫᱤᱵᱟᱹᱥᱤ ᱠᱚᱣᱟᱜ ᱛᱟᱦᱮᱸ ᱠᱟᱱᱟ ᱡᱚᱱᱰᱨᱟ ᱨᱚᱦᱚᱭ, ᱚᱱᱟ ᱦᱚᱸᱠᱚ ᱩᱡᱟᱹᱲ ᱪᱟᱵᱟ ᱠᱮᱜᱼᱟ᱾ ᱱᱩᱱ ᱢᱟᱨᱟᱝ ᱜᱷᱚᱴᱚᱱᱟ ᱚᱠᱚᱭ ᱠᱚᱨᱟᱣ ᱠᱮᱫᱟᱭ ᱟᱹᱫᱤᱵᱟᱹᱥᱤ ᱪᱮᱛᱟᱱ ᱨᱮ? ᱛᱮᱦᱮᱧ ᱩᱱᱠᱩ ᱟᱹᱫᱤᱵᱟᱹᱥᱤ ᱠᱚ ᱨᱟᱜ ᱦᱚᱢᱚᱨᱮᱫ ᱠᱟᱱᱟ᱾ ᱥᱟᱣᱟᱞ ᱱᱚᱣᱟ ᱫᱚᱨᱠᱟᱨ ᱠᱟᱱᱟ ᱛᱚ ᱚᱸᱰᱮᱱ ᱠᱚ ᱦᱚᱲ᱾ ᱛᱮᱦᱮᱧ ᱚᱸᱰᱮᱱ ᱠᱚ ᱦᱚᱲ, ᱛᱮᱦᱮᱧ ᱩᱱᱤ ᱢᱟ ᱫᱩᱠ ᱨᱮ ᱢᱮᱱᱟᱭᱟ, ᱞᱮᱠᱤᱱ ᱵᱟᱹᱠᱤ ᱦᱚᱲ ᱢᱟ ᱫᱩᱠ ᱨᱮ ᱵᱟᱹᱱᱩᱜ ᱠᱚᱣᱟ ᱛᱚ ᱥᱩᱨ ᱥᱟᱰᱜᱮ ᱨᱮ᱾ ᱩᱱᱠᱩ ᱱᱚᱣᱟ ᱡᱤᱱᱤᱥ ᱢᱩᱫᱽᱫᱟ ᱨᱟᱠᱟᱵ ᱠᱟᱛᱮ ᱟᱨ ᱱᱚᱣᱟ ᱯᱚᱞᱤᱴᱤᱥᱤᱭᱟᱱ ᱠᱚ, ᱪᱟᱦᱮ ᱟᱹᱵᱤᱱᱟᱜ ᱮᱰᱢᱤᱱᱤᱥᱴᱨᱮᱥᱚᱱ ᱠᱚ, ᱟᱨ ᱢᱮᱱ ᱠᱟᱞᱯᱨᱤᱴ ᱫᱚ ᱚᱸᱰᱮᱱ ᱠᱚ ᱟᱹᱵᱤᱱᱟᱜ ᱱᱩᱠᱩ ᱤᱭᱟᱹ ᱠᱟᱱᱟ ᱠᱚ, ᱵᱤᱡᱽᱱᱮᱥᱢᱮᱱ᱾ ᱵᱟᱨᱭᱟ ᱵᱤᱡᱮᱯᱤ ᱱᱮᱛᱟ ᱟᱨ ᱵᱤᱡᱮᱰᱤ ᱱᱮᱛᱟ ᱢᱮᱥᱟ ᱠᱟᱛᱮ ᱩᱱᱠᱩ ᱫᱚ ᱚᱱᱟ ᱥᱩᱨ ᱠᱚᱨᱮ ᱡᱟᱦᱟᱸ ᱨᱮ ᱟᱹᱫᱤᱵᱟᱹᱥᱤ ᱦᱚᱲ ᱠᱟᱹᱴᱤᱡ ᱠᱟᱹᱴᱤᱡ ᱴᱚᱞᱟ ᱠᱚ ᱢᱮᱱᱟᱜᱼᱟ, ᱚᱱᱟ ᱴᱚᱞᱟ ᱠᱚ ᱵᱚᱨᱚ ᱦᱚᱪᱚ ᱠᱟᱛᱮ ᱚᱱᱠᱟ ᱜᱮᱠᱚ ᱨᱮᱡ ᱟᱹᱜᱩᱭᱮᱫ ᱠᱚ ᱛᱟᱦᱮᱸᱫ᱾ ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱤᱥᱚᱢ ᱯᱷᱩᱨᱜᱟᱹᱞ ᱠᱟᱛᱮ ᱱᱤᱛᱚᱜ 75 ᱥᱮᱨᱢᱟ ᱦᱩᱭᱱᱟ᱾ ᱱᱚᱣᱟ ᱯᱷᱩᱨᱜᱟᱹᱞ ᱫᱤᱥᱚᱢ ᱨᱮ ᱡᱟᱦᱟᱸ ᱛᱤᱱᱟᱹᱜ ᱜᱮ ᱜᱟᱛᱟᱠ ᱢᱮᱱᱟᱜ ᱟᱠᱟᱫ ᱠᱚᱣᱟ, ᱥᱟᱱᱟᱢ ᱱᱤᱡᱮᱨ ᱞᱮᱠᱟᱛᱮ ᱵᱟᱧᱪᱟᱣ ᱨᱮᱭᱟᱜ ᱚᱫᱷᱤᱠᱟᱨ ᱢᱮᱱᱟᱜ ᱟᱠᱟᱫᱟ᱾ ᱢᱮᱱᱠᱷᱟᱱ ᱟᱹᱫᱤᱵᱟᱹᱥᱤ ᱠᱚ ᱪᱮᱛᱟᱱ ᱨᱮ ᱪᱮᱫᱟᱜ ᱱᱟᱦᱟᱪᱟᱨ ᱦᱩᱭᱩᱜ ᱠᱟᱱᱟ? ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱥᱮ ᱡᱟᱦᱟᱸ ᱞᱮᱠᱟ ᱥᱳᱥᱟᱞ ᱢᱤᱰᱤᱭᱟ ᱨᱮᱵᱚᱱ ᱧᱮᱞ ᱫᱟᱲᱮᱭᱟᱜ ᱠᱟᱱᱟ ᱡᱮ ᱩᱲᱤᱥᱥᱟ ᱯᱚᱱᱚᱛ ᱨᱮᱭᱟᱜ ᱡᱟᱦᱟᱸ ᱫᱚ ᱱᱚᱵᱨᱚᱝᱜᱯᱩᱨ ᱡᱟᱦᱟᱸ ᱢᱮᱱᱟᱜ ᱟᱠᱟᱫᱟ, ᱡᱟᱦᱟᱸ ᱨᱮ ᱵᱩᱨᱡᱟ ᱟᱛᱳ ᱡᱟᱦᱟᱸ ᱢᱮᱱᱟᱜ ᱟᱠᱟᱫᱟ, ᱚᱱᱟ ᱜᱨᱟᱢ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱫᱚ 20 ᱠᱷᱚᱱ 25 ᱚᱲᱟᱜ ᱨᱮ ᱚᱠᱚᱭ ᱥᱮᱸᱜᱮᱞ ᱟᱛᱟᱨ ᱠᱮᱫᱟᱭ ᱟᱨ ᱚᱠᱚᱭ ᱠᱟᱱᱟᱭ ᱱᱚᱣᱟ ᱜᱷᱚᱴᱚᱱ ᱨᱮᱱ ᱫᱳᱥᱤᱫᱟᱨ, ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱳᱰᱤᱥᱟ ᱯᱚᱱᱚᱛ ᱨᱮᱭᱟᱜ ᱡᱟᱦᱟᱸ ᱱᱚᱵᱚᱨᱚᱝᱜᱚᱯᱩᱨ ᱡᱟᱦᱟᱸ ᱦᱚᱱᱚᱛ ᱢᱮᱱᱟᱜ ᱟᱠᱟᱫᱟ, ᱱᱚᱣᱟ ᱦᱚᱱᱚᱛ ᱨᱮᱭᱟᱜ ᱡᱟᱦᱟᱸ ᱜᱷᱚᱴᱚᱱᱟ ᱤᱫᱤ ᱠᱟᱛᱮ ᱱᱤᱛᱚᱜ ᱜᱚᱴᱟ ᱴᱚᱴᱷᱟ ᱨᱮᱜᱮ ᱪᱚᱨᱪᱟ ᱢᱮᱱᱟᱜ ᱟᱠᱟᱫᱟ᱾ ᱪᱮᱫᱟᱜ ᱥᱮ ᱱᱤᱛᱚᱜ ᱧᱮᱞᱚᱜ ᱠᱟᱱᱟ ᱡᱮ ᱚᱸᱰᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱢᱮᱱᱠᱷᱟᱱ ᱚᱱᱟ ᱟᱛᱳ ᱨᱮ 20 ᱠᱷᱚᱱᱟᱜ 25 ᱜᱚᱴᱟᱝ ᱟᱹᱫᱤᱵᱟᱹᱥᱤ ᱚᱲᱟᱜ ᱨᱮ ᱚᱠᱚᱭ ᱥᱮᱸᱜᱮᱞ ᱟᱛᱟᱨ ᱠᱮᱫᱟᱭ᱾ ᱥᱮᱸᱜᱮᱞ ᱟᱛᱟᱨ ᱠᱟᱛᱮ ᱧᱮᱞᱚᱜ ᱠᱟᱱᱟ ᱡᱮ ᱚᱱᱟ ᱡᱟᱦᱟᱸ ᱥᱮᱸᱜᱮᱞ ᱫᱷᱚᱨᱟᱣ ᱮᱱᱟ, ᱥᱮᱸᱜᱮᱞ ᱫᱷᱚᱨᱟᱣ ᱨᱮ ᱡᱟᱦᱟᱸ ᱛᱤᱱᱟᱹᱜ ᱜᱮ ᱟᱛᱳ ᱨᱮᱱ ᱟᱹᱫᱤᱵᱟᱹᱥᱤ ᱦᱚᱲ ᱠᱚ ᱛᱟᱦᱮᱸ ᱠᱟᱱᱟ, ᱩᱱᱠᱩ ᱠᱚ ᱨᱟᱜ ᱦᱚᱢᱚᱨᱮᱫ ᱠᱟᱱᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱟᱨ ᱵᱚᱱ ᱧᱮᱞ ᱫᱟᱲᱮᱭᱟᱜ ᱠᱟᱱ ᱜᱮᱭᱟ᱾ ᱪᱮᱫᱟᱜ ᱥᱮ ᱚᱱᱟ ᱟᱛᱳ ᱨᱮ ᱡᱟᱦᱟᱸ ᱞᱮᱠᱟᱱᱟᱜ ᱜᱷᱚᱴᱚᱱ ᱦᱩᱭ ᱠᱟᱱᱟ, ᱱᱚᱣᱟ ᱜᱷᱚᱴᱚᱱ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱛᱤᱦᱤᱧ ᱡᱩᱫᱤ ᱵᱚᱱ ᱢᱮᱱ ᱫᱟᱲᱮᱭᱟᱜᱼᱟ, ᱛᱤᱦᱤᱧ ᱚᱸᱰᱮ ᱵᱚᱱ ᱚᱫᱷᱤᱱᱤᱭᱚᱢ 2006 ᱥᱟᱶ ᱥᱟᱶᱛᱮ ᱵᱚᱱ ᱥᱚᱝᱥᱳᱫᱷᱤᱛ ᱚᱫᱷᱤᱱᱤᱭᱚᱢ 2012 ᱨᱮᱭᱟᱜ ᱡᱟᱦᱟᱸ ᱩᱞᱞᱚᱝᱜᱷᱚᱱ ᱦᱩᱭ ᱠᱟᱱᱟ᱾ ᱢᱮᱱ ᱜᱟᱱᱚᱜᱼᱟ, ᱱᱚᱣᱟ ᱡᱟᱦᱟᱸ ᱵᱚᱱ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱳᱰᱤᱥᱟ ᱯᱚᱱᱚᱛ ᱨᱮᱭᱟᱜ ᱡᱟᱦᱟᱸ ᱱᱚᱵᱚᱨᱚᱝᱜᱚᱯᱩᱨ, ᱡᱟᱦᱟᱸ ᱩᱢᱚᱨᱠᱳᱴ ᱢᱮᱱᱟᱜ ᱟᱠᱟᱫᱟ, ᱚᱱᱟ ᱠᱚ ᱵᱟᱵᱚᱫ ᱛᱮᱜᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱱᱩᱠᱩ ᱡᱟᱦᱟᱸ ᱛᱤᱱᱟᱹᱜ ᱜᱮ ᱟᱹᱛᱩ ᱦᱚᱲ ᱢᱮᱱᱟᱜ ᱟᱠᱟᱫ ᱠᱚᱣᱟ, ᱩᱱᱠᱩ ᱚᱲᱟᱜ ᱥᱟᱢᱟᱝ ᱨᱮ, ᱟᱠᱚ ᱢᱮᱫ ᱥᱟᱢᱟᱝ ᱨᱮᱜᱮ ᱚᱲᱟᱜ ᱨᱮ ᱥᱮᱸᱜᱮᱞ ᱡᱩᱞᱩᱜ ᱠᱟᱱᱟ᱾ ᱧᱮᱞᱮᱫ ᱠᱟᱱᱟ ᱵᱚᱱ ᱪᱮᱫ ᱞᱮᱠᱟ ᱠᱚ ᱨᱟᱜ ᱦᱚᱢᱚᱨᱚᱜ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱱᱚᱣᱟ ᱯᱷᱩᱨᱜᱟᱹᱞ ᱫᱤᱥᱚᱢ ᱨᱮ ᱡᱟᱦᱟᱸ ᱛᱤᱱᱟᱹᱜ ᱜᱮ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱱᱤᱡᱮᱨ ᱞᱮᱠᱟᱛᱮ ᱵᱟᱧᱪᱟᱣ ᱨᱮᱭᱟᱜ ᱚᱫᱷᱤᱠᱟᱨ ᱢᱮᱱᱟᱜ ᱟᱠᱟᱫᱟ᱾ ᱢᱮᱱᱠᱷᱟᱱ ᱱᱩᱠᱩ ᱟᱹᱫᱤᱵᱟᱹᱥᱤ ᱪᱮᱛᱟᱱ ᱨᱮ ᱪᱮᱫᱟᱜ ᱱᱚᱝᱠᱟᱱᱟᱜ ᱱᱟᱦᱟᱪᱟᱨ ᱦᱩᱭᱩᱜ ᱠᱟᱱᱟ? ᱪᱮᱫ ᱞᱟᱹᱜᱤᱫ ᱱᱟᱦᱟᱪᱟᱨ ᱦᱩᱭᱩᱜ ᱠᱟᱱᱟ? ᱡᱩᱫᱤ ᱢᱮᱱ ᱜᱟᱱᱚᱜᱼᱟ, ᱱᱩᱠᱩ ᱟᱹᱫᱤᱵᱟᱹᱥᱤ ᱚᱸᱰᱮ ᱛᱟᱦᱮᱱ ᱞᱟᱹᱜᱤᱫ ᱛᱮ ᱟᱨ ᱵᱟᱝ ᱱᱤᱡᱮᱨᱟᱜ ᱡᱤᱭᱚᱱ ᱠᱷᱟᱸᱰᱟᱣ ᱞᱟᱹᱜᱤᱫ ᱛᱮ ᱟᱠᱚ ᱱᱟᱯᱟᱭ ᱥᱟᱺᱦᱤᱡ ᱛᱮ ᱚᱸᱰᱮ ᱪᱟᱥ ᱟᱵᱟᱫ ᱠᱟᱛᱮ ᱠᱚ ᱵᱟᱥᱟᱣ ᱠᱟᱱ ᱛᱟᱦᱮᱱᱟ᱾ ᱢᱮᱱᱠᱷᱟᱱ ᱧᱮᱞ ᱧᱟᱢᱚᱜ ᱠᱟᱱᱟ ᱡᱮ 20 ᱠᱷᱚᱱᱟᱜ 25 ᱜᱚᱴᱟᱝ ᱟᱹᱫᱤᱵᱟᱹᱥᱤ ᱚᱲᱟᱜ ᱨᱮ ᱥᱮᱸᱜᱮᱞ ᱠᱚ ᱟᱛᱟᱨ ᱠᱮᱫᱟ᱾ ᱱᱚᱣᱟ ᱢᱤᱫᱴᱟᱝ ᱦᱟᱦᱟᱲᱟ ᱜᱷᱚᱴᱚᱱ, ᱡᱟᱦᱟᱸ ᱩᱲᱤᱥᱥᱟ ᱠᱷᱚᱱᱟᱜ ᱵᱚᱱ ᱧᱮᱞ ᱫᱟᱲᱮᱭᱟᱜ ᱠᱟᱱᱟ᱾ ᱢᱮᱱ ᱜᱟᱱᱚᱜᱼᱟ, ᱡᱟᱦᱟᱸ ᱫᱚ 300 ᱮᱠᱚᱨ ᱠᱷᱚᱱ ᱦᱚᱸ ᱡᱟᱹᱥᱛᱤ ᱚᱱᱟ ᱴᱚᱴᱷᱟ, ᱚᱱᱟᱨᱮ ᱟᱠᱚ ᱚᱸᱰᱮ ᱡᱚᱱᱰᱨᱟ ᱠᱚ ᱨᱚᱦᱚᱭ ᱟᱠᱟᱫ ᱛᱟᱦᱮᱱᱟ᱾ ᱡᱚᱱᱰᱨᱟ ᱨᱚᱦᱚᱭ ᱡᱟᱦᱟᱸ ᱫᱟᱨᱮ ᱞᱟᱹᱴᱩ ᱟᱠᱟᱱ ᱛᱟᱦᱮᱱᱟ, ᱡᱚᱱᱰᱨᱟ ᱚᱸᱰᱮ ᱫᱟᱣ ᱟᱠᱟᱱ ᱛᱟᱦᱮᱱᱟ, ᱮᱱᱛᱮ ᱨᱮᱦᱚᱸ ᱚᱸᱰᱮ ᱡᱚ ᱟᱠᱟᱱ ᱛᱟᱦᱮᱱᱟ᱾ ᱤᱱᱟᱹ ᱛᱟᱭᱚᱢ ᱧᱮᱞᱚᱜ ᱠᱟᱱᱟ ᱡᱮ ᱚᱱᱟ ᱡᱚᱱᱰᱨᱟ ᱫᱟᱨᱮ ᱠᱚ ᱢᱟᱜ ᱪᱟᱵᱟ ᱠᱮᱫᱟ ᱠᱚ᱾ ᱪᱮᱫᱟᱜ ᱠᱚ ᱢᱟᱜ ᱪᱟᱵᱟ ᱠᱮᱫᱟ? ᱚᱠᱚᱭ ᱠᱟᱱᱟ ᱱᱚᱣᱟ ᱨᱮᱱ ᱫᱳᱥᱤᱫᱟᱨ? ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ, ᱟᱨ ᱤᱧ ᱥᱟᱶᱛᱮ ᱳᱰᱤᱥᱟ ᱯᱚᱱᱚᱛ ᱠᱷᱚᱱ ᱯᱮᱲᱟ ᱠᱚ ᱡᱚᱯᱲᱟᱜᱼᱟ᱾ ᱟᱨ ᱪᱮᱫ ᱠᱟᱱᱟ ᱱᱚᱣᱟ ᱜᱷᱚᱴᱚᱱ ᱨᱮᱱᱟᱜ, ᱚᱱᱟ ᱴᱷᱟᱹᱣᱠᱟᱹ ᱥᱟᱺᱦᱤᱡ ᱵᱚᱱ ᱵᱟᱲᱟᱭᱟ, ᱚᱠᱚᱭ ᱠᱟᱱᱟ ᱱᱚᱣᱟ ᱜᱷᱚᱴᱚᱱ ᱨᱮᱱ ᱫᱳᱥᱤᱫᱟᱨ᱾ ᱢᱮᱱᱠᱷᱟᱱ ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ 20 ᱠᱷᱚᱱ 25 ᱟᱹᱫᱤᱵᱟᱹᱥᱤ ᱚᱲᱟᱜ ᱨᱮ ᱟᱛᱟᱨ ᱠᱮᱜᱼᱟ ᱠᱚ ᱥᱮᱸᱜᱮᱞ᱾ ᱱᱚᱣᱟ ᱥᱮᱸᱜᱮᱞ ᱨᱮ ᱞᱚᱭᱮᱱᱟ ᱦᱩᱲᱩ, ᱪᱟᱣᱞᱮ, ᱚᱲᱟᱜ ᱨᱮᱭᱟᱜ ᱥᱟᱱᱟᱢ ᱥᱟᱢᱟᱱ᱾ ᱥᱟᱶ ᱥᱟᱶᱛᱮ 300 ᱮᱠᱚᱨ ᱟᱹᱫᱤᱵᱟᱹᱥᱤ ᱠᱚᱣᱟᱜ ᱛᱟᱦᱮᱸ ᱠᱟᱱᱟ ᱡᱚᱱᱰᱨᱟ ᱨᱚᱦᱚᱭ, ᱚᱱᱟ ᱦᱚᱸᱠᱚ ᱩᱡᱟᱹᱲ ᱪᱟᱵᱟ ᱠᱮᱜᱼᱟ᱾ ᱱᱩᱱ ᱢᱟᱨᱟᱝ ᱜᱷᱚᱴᱚᱱᱟ ᱚᱠᱚᱭ ᱠᱚᱨᱟᱣ ᱠᱮᱫᱟᱭ ᱟᱹᱫᱤᱵᱟᱹᱥᱤ ᱪᱮᱛᱟᱱ ᱨᱮ? ᱛᱮᱦᱮᱧ ᱩᱱᱠᱩ ᱟᱹᱫᱤᱵᱟᱹᱥᱤ ᱠᱚ ᱨᱟᱜ ᱦᱚᱢᱚᱨᱮᱫ ᱠᱟᱱᱟ᱾ ᱟᱹᱫᱤᱵᱟᱹᱥᱤ ᱠᱚ ᱵᱩᱨᱩ ᱴᱚᱴᱷᱟ ᱨᱮ ᱢᱮᱱᱟᱜ ᱟᱠᱟᱫ ᱛᱟᱠᱚᱣᱟ ᱚᱲᱟᱜ, ᱟᱨ ᱵᱩᱨᱩ ᱴᱚᱴᱷᱟ ᱠᱷᱚᱱ ᱦᱚᱸ ᱞᱟᱜᱟᱭ ᱨᱮᱭᱟᱜ ᱪᱟᱞᱟᱜ ᱠᱟᱱᱟ ᱠᱩᱨᱩᱢᱩᱴᱩ᱾ ᱱᱩᱱ ᱢᱟᱨᱟᱝ ᱜᱷᱚᱴᱚᱱᱟ ᱨᱮ ᱚᱠᱚᱭ ᱢᱮᱱᱟᱜ ᱠᱟᱜ ᱠᱚᱣᱟ ᱥᱮᱞᱮᱫ, ᱡᱟᱦᱟᱸ ᱠᱷᱟᱹᱛᱤᱨ ᱛᱮ ᱱᱤᱛᱚᱜ ᱟᱹᱫᱤᱵᱟᱹᱥᱤ ᱠᱚ ᱨᱟᱜ ᱦᱚᱢᱚᱨᱮᱫ ᱠᱟᱱᱟ? ᱱᱚᱣᱟ ᱜᱷᱚᱴᱚᱱᱟ ᱫᱚ ᱠᱟᱱᱟ ᱩᱲᱤᱥᱥᱟ ᱯᱚᱱᱚᱛ ᱱᱚᱵᱚᱨᱚᱝᱯᱩᱨ ᱨᱟᱢᱵᱩᱨᱡᱟ ᱟᱹᱛᱩ, ᱠᱚᱥᱟᱵᱟᱛᱟ ᱟᱹᱛᱩ ᱨᱮᱱᱟᱜ᱾ ᱱᱚᱣᱟ ᱟᱹᱛᱩ ᱨᱮ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱚᱲᱟᱜ ᱨᱮ ᱱᱤᱛᱚᱜ ᱥᱮᱸᱜᱮᱞ ᱡᱩᱞᱩᱜ ᱠᱟᱱᱟ ᱥᱮ ᱥᱮᱸᱜᱮᱞ ᱠᱚ ᱫᱷᱚᱨᱟᱣ ᱠᱟᱫᱟ, ᱱᱩᱠᱩ ᱟᱹᱫᱤᱵᱟᱹᱥᱤ ᱫᱚ 50 ᱠᱷᱚᱱᱟᱜ 60 ᱥᱮᱨᱢᱟ ᱢᱟᱲᱟᱝ ᱠᱷᱚᱱᱟᱜ ᱱᱚᱰᱮ ᱢᱮᱱᱟᱜ ᱠᱟᱜ ᱠᱚᱣᱟ᱾ ᱱᱩᱠᱩ ᱟᱹᱫᱤᱵᱟᱹᱥᱤ ᱚᱸᱰᱮ ᱠᱷᱚᱱ ᱞᱟᱜᱟ ᱠᱚ ᱞᱟᱹᱜᱤᱫ ᱛᱮ ᱱᱩᱱ ᱢᱟᱨᱟᱝ ᱯᱞᱟᱱᱤᱝ ᱪᱟᱞᱟᱜ ᱠᱟᱱᱟ᱾ ᱥᱟᱶ ᱥᱟᱶᱛᱮ ᱟᱠᱚ ᱟᱹᱛᱩ ᱥᱩᱨ ᱨᱮᱜᱮ ᱨᱚᱦᱚᱭ ᱞᱮᱫᱼᱟ ᱠᱚ 300 ᱮᱠᱚᱨ ᱨᱮ ᱡᱚᱱᱰᱨᱟ, ᱚᱱᱟ ᱡᱚᱱᱰᱨᱟ ᱦᱚᱸ ᱥᱟᱱᱟᱢ ᱠᱚ ᱩᱡᱟᱹᱲ ᱪᱟᱵᱟ ᱟᱠᱟᱫᱟ᱾ ᱱᱤᱛ ᱱᱩᱠᱩ ᱟᱹᱫᱤᱵᱟᱹᱥᱤ ᱠᱚ ᱚᱸᱰᱮ ᱨᱮᱱ ᱡᱟᱦᱟᱸᱭ ᱯᱷᱚᱨᱮᱥᱴ ᱰᱤᱯᱟᱨᱴᱢᱮᱱᱴ ᱟᱨ ᱚᱸᱰᱮ ᱡᱟᱦᱟᱸᱭ ᱞᱳᱠᱟᱞ ᱯᱟᱨᱴᱤ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱱᱚᱣᱟ ᱟᱯᱷᱚᱡ ᱠᱚ ᱞᱟᱜᱟᱣ ᱟᱠᱟᱫᱼᱟ ᱡᱮ ᱩᱱᱠᱩ ᱜᱮ ᱱᱚᱸᱰᱮ ᱠᱷᱚᱱ ᱟᱹᱫᱤᱵᱟᱹᱥᱤ ᱠᱚ ᱞᱟᱜᱟ ᱦᱚᱪᱚ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱥᱟᱶ ᱥᱟᱶᱛᱮ ᱱᱚᱣᱟ ᱤᱫᱤ ᱠᱟᱛᱮ ᱚᱸᱰᱮ ᱨᱮᱱ ᱟᱹᱫᱤᱵᱟᱹᱥᱤ ᱠᱚᱣᱟᱜ ᱞᱟᱹᱭ ᱢᱮᱱᱟᱜ ᱟᱠᱟᱫᱟ ᱡᱮ ᱠᱤᱪᱷᱩ ᱪᱟᱸᱫᱚ ᱢᱟᱲᱟᱝ ᱠᱷᱚᱱ ᱜᱮ ᱱᱚᱸᱰᱮ ᱨᱮᱱ ᱟᱹᱜᱩᱣᱟᱹᱱ ᱠᱚ ᱥᱮᱴᱮᱨ ᱞᱮᱱᱟ ᱟᱨ ᱚᱸᱰᱮ ᱟᱠᱚ ᱦᱩᱢᱠᱤ ᱦᱚᱸᱠᱚ ᱮᱢ ᱟᱠᱟᱫ ᱠᱚᱣᱟ᱾ ᱟᱨ ᱤᱱᱟᱹ ᱛᱟᱭᱚᱢ ᱠᱟᱯᱥᱟᱵᱟᱛᱟ ᱨᱮᱱ ᱟᱹᱛᱩ ᱦᱚᱲ ᱢᱤᱫᱴᱟᱝ ᱞᱤᱠᱷᱤᱛ ᱠᱚᱢᱯᱞᱮᱱ ᱩᱢᱟᱨᱠᱳᱴ ᱛᱷᱟᱱᱟ ᱨᱮ ᱡᱚᱢᱟ ᱞᱮᱫᱼᱟ ᱠᱚ ᱟᱨ ᱟᱠᱚᱣᱟᱜ ᱡᱟᱦᱟᱸ ᱡᱚᱵ ᱟᱠᱷᱚᱲ ᱢᱮᱱᱟᱜ ᱟᱠᱟᱫᱟ ᱚᱱᱟ ᱨᱩᱠᱷᱤᱭᱟᱹ ᱥᱟᱶ ᱥᱟᱶᱛᱮ ᱟᱠᱚᱣᱟᱜ ᱨᱩᱠᱷᱤᱭᱟᱹ ᱞᱟᱹᱜᱤᱫ ᱛᱮ FIR ᱠᱚ ᱚᱞ ᱞᱮᱫᱼᱟ᱾ ᱤᱱᱟᱹ ᱛᱟᱭᱚᱢ ᱵᱟᱱᱟᱨ ᱯᱟᱦᱴᱟ ᱨᱮᱱ ᱦᱚᱲ ᱠᱚ ᱛᱷᱟᱱᱟ ᱨᱮᱠᱚ ᱦᱚᱦᱚ ᱠᱚ ᱛᱟᱦᱮᱱᱟ ᱟᱨ ᱡᱟᱦᱟᱸ ᱞᱮᱠᱟᱱᱟᱜ ᱮᱴᱠᱮᱴᱚᱬᱮ ᱟᱞᱚ ᱥᱤᱨᱡᱟᱹᱜ ᱢᱟ, ᱡᱟᱛᱮ ᱱᱟᱯᱟᱭ ᱥᱟᱺᱦᱤᱡ ᱠᱚ ᱛᱟᱦᱮᱱ ᱢᱟ, ᱱᱚᱣᱟ ᱵᱟᱵᱚᱫ ᱛᱮᱦᱚᱸ ᱛᱷᱟᱱᱟ ᱯᱨᱚᱵᱷᱟᱨᱤ ᱱᱩᱠᱤᱱ ᱵᱟᱱᱟᱨ ᱜᱩᱴ ᱞᱟᱹᱭᱟᱫ ᱠᱚᱣᱟ᱾ ᱚᱸᱰᱮ ᱨᱮᱱ ᱛᱷᱟᱱᱟ ᱯᱨᱚᱵᱷᱟᱨᱤ ᱞᱟᱹᱭ ᱞᱮᱜᱼᱟ, ᱢᱮᱱᱠᱷᱟᱱ ᱯᱨᱚᱥᱟᱥᱚᱱ ᱯᱟᱦᱴᱟ ᱠᱷᱚᱱᱟᱜ ᱡᱟᱦᱟᱸ ᱠᱟᱛᱷᱟ ᱠᱚ ᱞᱟᱹᱭ ᱞᱮᱜᱼᱟ, ᱚᱱᱟ ᱵᱟᱝ ᱠᱚ ᱢᱟᱱᱟᱣ ᱞᱮᱜᱼᱟ ᱚᱸᱰᱮ ᱨᱮᱱ ᱟᱹᱜᱩᱣᱟᱹᱱ᱾ ᱟᱨ ᱤᱱᱟᱹ ᱛᱟᱭᱚᱢ ᱦᱚᱞᱟ 10:30 ᱠᱷᱚᱱᱟᱜ 12:30 ᱵᱟᱡᱮ ᱚᱠᱛᱚ ᱦᱟᱹᱵᱤᱡ ᱱᱚᱣᱟ ᱜᱷᱚᱴᱚᱱᱟ ᱦᱩᱭ ᱪᱟᱞᱟᱣ ᱮᱱᱟ᱾ ᱤᱱᱟᱹ ᱛᱟᱭᱚᱢ ᱟᱹᱛᱩ ᱦᱚᱲ 101 ᱨᱮᱠᱚ ᱠᱚᱞ ᱞᱮᱫᱟ, ᱡᱟᱦᱟᱸ ᱛᱟᱭᱚᱢ ᱩᱢᱟᱨᱠᱳᱴ ᱯᱩᱞᱤᱥ ᱟᱨ ᱠᱤᱪᱷᱤ ᱜᱟᱱ ᱢᱤᱰᱤᱭᱟ ᱠᱚᱨᱢᱤ ᱚᱸᱰᱮ ᱠᱚ ᱥᱮᱴᱮᱨ ᱮᱱᱟ᱾ ᱥᱮᱴᱮᱨ ᱛᱟᱭᱚᱢ ᱱᱚᱣᱟ ᱠᱚ ᱵᱟᱵᱚᱫ ᱛᱮ ᱟᱠᱚ ᱛᱩᱱᱠᱷᱤ ᱠᱚ ᱦᱟᱛᱟᱣ ᱠᱮᱫᱟ᱾ ᱢᱮᱱᱠᱷᱟᱱ ᱠᱟᱛᱷᱟ ᱱᱚᱣᱟ ᱦᱤᱡᱩᱜ ᱠᱟᱱᱟ, ᱛᱮᱦᱮᱧ ᱡᱩᱫᱤ ᱵᱤᱨ ᱵᱩᱨᱩ ᱫᱟᱨᱮ ᱱᱟᱹᱲᱤ ᱢᱮᱱᱟᱜ ᱟᱠᱟᱱ ᱠᱷᱟᱱ ᱟᱹᱫᱤᱵᱟᱹᱥᱤ ᱠᱚᱣᱟᱜ ᱠᱩᱨᱩᱢᱩᱴᱩ, ᱛᱮᱦᱮᱧ ᱟᱹᱫᱤᱵᱟᱹᱥᱤ ᱠᱚ ᱵᱤᱨ ᱵᱩᱨᱩ ᱫᱟᱨᱮ ᱱᱟᱹᱲᱤ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩ ᱠᱚ ᱪᱷᱩᱴᱟᱹᱜ ᱠᱟᱱᱟ᱾ ᱢᱮᱱᱠᱷᱟᱱ ᱪᱮᱫᱟᱜ ᱛᱮᱦᱮᱧ ᱵᱤᱨ ᱵᱩᱨᱩ ᱠᱷᱚᱱ ᱜᱮ ᱟᱹᱫᱤᱵᱟᱹᱥᱤ ᱠᱚ ᱞᱟᱜᱟᱭᱮᱫ ᱠᱚᱣᱟ? ᱩᱲᱤᱥᱥᱟ ᱠᱷᱚᱱᱟᱜ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱵᱚᱱ ᱚᱫᱷᱤᱠᱟᱨ ᱱᱤᱭᱚᱢ 2006 ᱟᱨ ᱤᱱᱟᱹ ᱥᱟᱶᱛᱮ ᱥᱚᱝᱥᱳᱫᱷᱤᱛ ᱚᱫᱷᱤᱱᱤᱭᱚᱢ 2012 ᱨᱮᱭᱟᱜ ᱩᱞᱞᱚᱝᱜᱷᱚᱱ ᱥᱟᱶ ᱥᱟᱶᱛᱮ ᱵᱮᱵᱽᱥᱟᱭᱤ ᱚᱫᱷᱤᱱᱤᱭᱚᱢ 1996 ᱥᱟᱶ ᱥᱟᱶᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱴᱚᱴᱷᱟ ᱨᱮ ᱜᱷᱚᱴᱚᱱᱟ ᱦᱩᱭ ᱟᱠᱟᱱᱟ, ᱚᱱᱟ ᱯᱷᱤᱯᱛᱷ ᱥᱤᱰᱩᱞ ᱮᱨᱤᱭᱟ ᱠᱟᱱᱟ, ᱢᱮᱱᱫᱚ ᱚᱸᱰᱮ ᱟᱹᱫᱤᱵᱟᱹᱥᱤ ᱠᱚ ᱛᱟᱦᱮᱸ ᱠᱟᱱᱟ ᱟᱨ ᱥᱟᱶ ᱥᱟᱶᱛᱮ ᱚᱸᱰᱮ ᱟᱹᱫᱤᱵᱟᱹᱥᱤ ᱱᱤᱡᱮᱨ ᱞᱮᱠᱟᱛᱮ ᱡᱟᱦᱟᱸ ᱵᱚᱱ ᱢᱮᱱ ᱫᱟᱲᱮᱭᱟᱜ ᱠᱟᱱ ᱜᱮᱭᱟ, ᱡᱟᱦᱟᱸ ᱫᱚ ᱵᱚᱱ ᱚᱫᱷᱤᱱᱤᱭᱚᱢ 2006 ᱨᱮᱭᱟᱜ ᱡᱟᱦᱟᱸ ᱨᱩᱞ ᱞᱮᱠᱟᱛᱮ, ᱟᱹᱱᱟᱹᱨᱤ ᱞᱮᱠᱟᱛᱮ ᱢᱮᱱ ᱫᱟᱲᱮᱭᱟᱜ ᱵᱚᱱ ᱡᱮ ᱚᱸᱰᱮ ᱟᱹᱫᱤᱵᱟᱹᱥᱤ ᱱᱤᱡᱮᱨ ᱞᱮᱠᱟᱛᱮ 4 ᱮᱠᱚᱨ ᱨᱮ ᱱᱤᱡᱮᱨ ᱞᱮᱠᱟᱛᱮ ᱟᱠᱚ ᱡᱤᱭᱚᱱ ᱠᱚ ᱠᱷᱟᱸᱰᱟᱣ ᱫᱟᱲᱮᱭᱟᱜᱼᱟ, ᱚᱸᱰᱮ ᱠᱚ ᱪᱟᱥ ᱟᱵᱟᱫ ᱫᱟᱲᱮᱭᱟᱜᱼᱟ ᱠᱚ᱾ ᱢᱮᱱᱠᱷᱟᱱ ᱪᱮᱫᱟᱜ ᱱᱩᱱ ᱢᱟᱨᱟᱝ ᱡᱟᱦᱟᱸ ᱜᱷᱚᱴᱚᱱ ᱦᱩᱭ ᱟᱠᱟᱱᱟ, ᱱᱚᱣᱟ ᱜᱷᱚᱴᱚᱱ ᱨᱮ ᱱᱤᱛᱚᱜ ᱢᱮᱱ ᱜᱟᱱᱚᱜᱼᱟ ᱡᱟᱦᱟᱸ ᱟᱹᱱᱟᱹᱨᱤ ᱞᱮᱵᱮᱫ ᱞᱚᱴᱚᱢ ᱠᱟᱛᱮ ᱱᱚᱣᱟ ᱡᱟᱦᱟᱸ ᱟᱠᱚ ᱯᱟᱦᱴᱟ ᱠᱷᱚᱱᱟᱜ ᱮᱠᱟᱞ ᱠᱩᱨᱩᱢᱩᱴᱩ ᱟᱠᱟᱫ ᱠᱚ᱾ ᱢᱮᱱ ᱜᱟᱱᱚᱜᱼᱟ ᱚᱸᱰᱮ ᱡᱟᱦᱟᱸ ᱛᱤᱱᱟᱹᱜ ᱟᱹᱫᱤᱵᱟᱹᱥᱤ ᱱᱤᱡᱮᱨ ᱞᱮᱠᱟᱛᱮ ᱡᱤᱭᱚᱱ ᱠᱚ ᱠᱷᱟᱸᱰᱟᱣᱮᱫ ᱠᱟᱱ ᱛᱟᱦᱮᱱᱟ, ᱛᱤᱦᱤᱧ ᱚᱸᱰᱮ ᱪᱮᱫᱟᱜ ᱱᱚᱝᱠᱟᱱ ᱱᱟᱦᱟᱪᱟᱨ ᱨᱮᱭᱟᱜ ᱜᱷᱚᱴᱚᱱ ᱧᱮᱞ ᱧᱟᱢᱚᱜ ᱠᱟᱱᱟ? ᱪᱮᱫᱟᱜ ᱟᱹᱫᱤᱵᱟᱹᱥᱤ ᱠᱚ ᱪᱮᱛᱟᱱ ᱨᱮ ᱱᱩᱱ ᱢᱟᱨᱟᱝ ᱱᱟᱦᱟᱪᱟᱨ ᱧᱮᱞ ᱧᱟᱢᱚᱜ ᱠᱟᱱᱟ? ᱛᱤᱦᱤᱧ ᱜᱚᱴᱟ ᱫᱤᱥᱚᱢ ᱨᱮ ᱱᱤᱛᱚᱜ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱟᱡᱟᱫᱤ ᱚᱢᱨᱤᱛ ᱢᱚᱦᱳᱛᱥᱚᱵ ᱨᱮᱭᱟᱜ ᱡᱟᱦᱟᱸ ᱨᱟᱹᱥᱠᱟᱹ ᱜᱚᱴᱟ ᱫᱤᱥᱚᱢ ᱨᱮ ᱢᱟᱱᱟᱜ ᱠᱟᱱᱟ, ᱢᱮᱱᱠᱷᱟᱱ ᱪᱮᱫᱟᱜ ᱱᱚᱣᱟ ᱫᱤᱥᱚᱢ ᱨᱮ ᱡᱟᱦᱟᱸ ᱞᱮᱠᱟᱱᱟᱜ ᱱᱤᱛᱚᱜ ᱥᱤᱪᱩᱭᱮᱥᱚᱱ ᱢᱮᱱᱟᱜ ᱠᱟᱫᱟ, ᱱᱤᱛᱚᱜ ᱡᱟᱦᱟᱸ ᱨᱟᱹᱥᱠᱟᱹ ᱨᱮᱭᱟᱜ ᱢᱟᱦᱚᱞ ᱢᱮᱱᱟᱜ ᱠᱟᱫᱟ, ᱱᱚᱣᱟ ᱨᱟᱹᱥᱠᱟᱹ ᱨᱮᱭᱟᱜ ᱢᱟᱦᱚᱞ ᱨᱮ ᱪᱤᱠᱟᱛᱮ ᱟᱹᱫᱤᱵᱟᱹᱥᱤ ᱠᱚ ᱱᱤᱛᱚᱜ ᱱᱩᱱᱟᱹᱜ ᱦᱟᱞᱮ ᱰᱟᱞᱮ ᱟᱨ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ? ᱢᱮᱱ ᱜᱟᱱᱚᱜᱼᱟ, ᱢᱤᱫᱴᱮᱡ ᱚᱲᱟᱜ ᱵᱟᱝ, ᱵᱟᱨᱭᱟ ᱚᱲᱟᱜ ᱵᱟᱝ, ᱯᱩᱨᱟᱹᱯᱩᱨᱤ 20 ᱠᱷᱚᱱᱟᱜ 25 ᱜᱚᱴᱟᱝ ᱟᱹᱫᱤᱵᱟᱹᱥᱤ ᱚᱲᱟᱜ ᱠᱚ ᱥᱮᱸᱜᱮᱞ ᱠᱚ ᱟᱛᱟᱨ ᱠᱟᱫᱟ᱾ ᱱᱚᱣᱟ ᱠᱩᱠᱞᱤ ᱨᱮᱭᱟᱜ ᱛᱮᱞᱟ ᱚᱠᱚᱭ ᱮᱢᱚᱜᱼᱟ? ᱪᱮᱫᱟᱜ ᱥᱮ ᱢᱮᱱ ᱜᱟᱱᱚᱜᱼᱟ, ᱱᱩᱱᱟᱹᱜ ᱦᱟᱨᱠᱮᱛ ᱟᱨ ᱱᱩᱱᱟᱹᱜ ᱮᱴᱠᱮᱴᱚᱬᱮ ᱥᱟᱦᱟᱣ ᱠᱟᱛᱮ ᱟᱹᱫᱤᱵᱟᱹᱥᱤ ᱢᱟᱲᱟᱝ ᱥᱮᱫ ᱠᱚ ᱞᱟᱦᱟ ᱨᱮᱭᱟᱜ ᱠᱚ ᱠᱩᱨᱩᱢᱩᱴᱩᱭᱮᱫᱟ, ᱢᱮᱱᱠᱷᱟᱱ ᱩᱱᱠᱩ ᱪᱮᱠᱟᱛᱮ ᱛᱟᱭᱚᱢ ᱥᱮᱫ ᱠᱚ ᱯᱷᱮᱰ ᱠᱚᱣᱟ, ᱱᱚᱣᱟ ᱨᱮᱭᱟᱜ ᱡᱟᱦᱟᱸ ᱢᱤᱫᱴᱟᱝ ᱥᱟᱡᱤᱥ ᱵᱚᱱ ᱧᱮᱞ ᱧᱟᱢᱮᱫ ᱠᱟᱱᱟ, ᱯᱟᱞᱮ ᱠᱷᱟᱱ ᱱᱚᱣᱟ ᱟᱹᱰᱤ ᱢᱟᱨᱟᱝ ᱜᱷᱚᱴᱚᱱᱟ ᱢᱮᱱᱟᱜ ᱟᱠᱟᱫᱟ᱾ ᱱᱚᱣᱟ ᱠᱚ ᱵᱟᱵᱚᱫ ᱛᱮ ᱥᱟᱶ ᱢᱤᱞᱟᱹᱣ ᱥᱮᱫ ᱵᱚᱱ ᱜᱟᱞᱢᱟᱨᱟᱜᱼᱟ᱾ ᱮᱠᱟᱞ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱱᱩᱱ ᱢᱟᱨᱟᱝ ᱜᱷᱚᱴᱚᱱ, ᱡᱟᱦᱟᱸ ᱞᱮᱠᱟ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱯᱷᱩᱨᱜᱟᱹᱞ ᱫᱤᱥᱚᱢ ᱢᱟᱱᱟᱣ ᱞᱟᱹᱜᱤᱫ ᱛᱮ ᱜᱚᱴᱟ ᱫᱤᱥᱚᱢ ᱨᱮᱱ ᱦᱚᱲ ᱨᱳᱰ ᱨᱮᱠᱚ ᱟᱬᱜᱚ ᱠᱟᱛᱮ ᱟᱠᱚᱣᱟᱜ ᱫᱤᱥᱚᱢ ᱨᱮᱭᱟᱜ ᱡᱟᱦᱟᱸ ᱪᱤᱨ ᱢᱮᱱᱟᱜ ᱟᱠᱟᱫᱟ, ᱚᱱᱟ ᱠᱚ ᱦᱤᱯᱤᱲᱮᱫ ᱠᱟᱱᱟ᱾ ᱥᱟᱶ ᱥᱟᱶᱛᱮ ᱫᱤᱥᱚᱢ ᱨᱮ ᱟᱡᱟᱫᱤ ᱠᱟ ᱡᱟᱦᱟᱸ ᱚᱢᱨᱤᱛ ᱢᱟᱦᱟ ᱩᱛᱥᱚᱵ ᱢᱟᱱᱟᱣ ᱮᱫᱟᱠᱚ, ᱢᱮᱱᱠᱷᱟᱱ ᱪᱤᱠᱟᱛᱮ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱥᱮ ᱱᱩᱠᱩ ᱟᱹᱫᱤᱵᱟᱹᱥᱤ ᱪᱮᱛᱟᱱ ᱨᱮ ᱪᱮᱫᱟᱜ ᱱᱩᱱ ᱢᱟᱨᱟᱝ ᱱᱟᱦᱟᱪᱟᱨ ᱦᱩᱭᱩᱜ ᱠᱟᱱᱟ? ᱪᱮᱫᱟᱜ ᱱᱚᱣᱟ ᱪᱮᱛᱟᱱ ᱨᱮ ᱯᱨᱚᱥᱟᱥᱚᱱ ᱯᱟᱦᱴᱟ ᱠᱷᱚᱱᱟᱜ ᱪᱮᱫᱟᱜ ᱮᱠᱥᱮᱱ ᱵᱟᱠᱚ ᱦᱟᱛᱟᱣ ᱮᱫᱟ? ᱢᱮᱱ ᱜᱟᱱᱚᱜᱼᱟ, ᱛᱤᱦᱤᱧ ᱱᱩᱠᱩ ᱟᱹᱫᱤᱵᱟᱹᱥᱤ ᱠᱚ ᱟᱠᱚᱣᱟᱜ ᱡᱤᱭᱚᱱ ᱠᱷᱟᱸᱰᱟᱣ ᱞᱟᱹᱜᱤᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩ ᱢᱟ ᱛᱚᱸᱜᱮ ᱠᱚ ᱫᱚᱦᱚ ᱟᱠᱟᱫ, ᱢᱮᱱᱠᱷᱟᱱ ᱡᱟᱦᱟᱸ ᱞᱮᱠᱟ ᱚᱫᱷᱤᱱᱤᱭᱚᱢ ᱠᱚ ᱵᱮᱱᱟᱣ ᱠᱟᱱᱟ, ᱞᱚ ᱠᱚ ᱵᱮᱱᱟᱣ ᱠᱟᱱᱟ, ᱞᱚ ᱵᱮᱱᱟᱣ ᱛᱟᱦᱮᱱ ᱛᱩᱞᱩᱡ ᱛᱮ ᱱᱩᱠᱩ ᱪᱮᱛᱟᱱ ᱨᱮ ᱱᱩᱱᱟᱹᱜ ᱵᱟᱹᱲᱤᱡ ᱱᱟᱦᱟᱪᱟᱨ ᱪᱮᱫᱟᱜ ᱦᱩᱭᱩᱜ ᱠᱟᱱᱟ? ᱪᱮᱫ ᱢᱮᱱᱟᱜ ᱟᱠᱟᱫᱟ ᱚᱡᱮ? ᱱᱚᱣᱟ ᱠᱚ ᱵᱟᱵᱚᱛ ᱛᱮ ᱥᱟᱢᱮᱞᱟᱭ ᱥᱟᱹᱦᱤᱡ ᱵᱚᱱ ᱵᱟᱲᱟᱭᱟ᱾ ᱚᱱᱟ ᱳᱰᱤᱥᱟ ᱯᱚᱱᱚᱛ ᱠᱷᱚᱱᱟᱜ ᱟᱵᱚ ᱥᱟᱶᱛᱮ ᱯᱮᱲᱟ ᱠᱚ ᱡᱚᱯᱲᱟᱜᱼᱟ, ᱥᱟᱶᱛᱮ ᱱᱚᱣᱟ ᱜᱷᱚᱴᱚᱱᱟ ᱥᱟᱶ ᱨᱮᱦᱮᱫ ᱦᱟᱹᱵᱤᱡ ᱵᱚᱱ ᱵᱟᱲᱟᱭᱟ ᱪᱮᱫ ᱢᱮᱱᱟᱜ ᱟᱠᱟᱫᱟ ᱱᱚᱣᱟ ᱨᱮᱭᱟᱜ ᱥᱟᱢᱮᱞᱟᱭ ᱥᱟᱹᱦᱤᱡ ᱵᱚᱱ ᱵᱟᱲᱟᱭᱟ᱾ ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮ ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱹᱦᱤᱡ ᱛᱮᱵᱚᱱ ᱵᱟᱲᱟᱭᱟ᱾ ᱟᱨ ᱱᱚᱣᱟ ᱠᱚ ᱵᱟᱵᱚᱛ ᱛᱮᱜᱮ ᱤᱧ ᱥᱟᱶᱛᱮ ᱵᱟᱨᱭᱟ ᱯᱮᱲᱟ ᱠᱤᱱ ᱡᱚᱯᱲᱟᱜᱼᱟ, ᱟᱨ ᱯᱮᱲᱟ ᱡᱚᱯᱲᱟᱣ ᱠᱟᱛᱮ ᱜᱮ ᱱᱚᱣᱟ ᱠᱚ ᱵᱟᱵᱚᱛ ᱛᱮ ᱥᱟᱢᱮᱞᱟᱭ ᱥᱟᱹᱦᱤᱡ ᱵᱚᱱ ᱵᱟᱲᱟᱭᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱞᱟᱹ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱡᱟᱦᱟᱸ ᱫᱚ ᱵᱚᱱ ᱩᱲᱤᱥᱥᱟ ᱯᱚᱱᱚᱛ ᱨᱮᱭᱟᱜ ᱡᱟᱦᱟᱸ ᱫᱚ ᱱᱚᱵᱚᱨᱚᱝᱜᱚᱯᱩᱨ ᱨᱮ ᱡᱟᱦᱟᱸ ᱞᱮᱠᱟᱱᱟᱜ ᱜᱷᱚᱴᱚᱱ ᱦᱩᱭ ᱟᱠᱟᱱᱟ, ᱢᱮᱱ ᱜᱟᱱᱚᱜᱼᱟ ᱚᱸᱰᱮ ᱡᱟᱦᱟᱸ ᱞᱮᱠᱟ 25 ᱠᱷᱚᱱᱟᱜ, ᱢᱮᱱ ᱫᱚᱠᱚ 25 ᱜᱚᱴᱟᱝ ᱚᱸᱰᱮ ᱟᱹᱫᱤᱵᱟᱹᱥᱤ ᱚᱲᱟᱜ ᱠᱚ ᱟᱛᱟᱨ ᱟᱠᱟᱫᱟ᱾ ᱟᱨ ᱪᱮᱫᱟᱜ ᱠᱚ ᱟᱛᱟᱨ ᱟᱠᱟᱫᱟ? ᱚᱠᱚᱭ ᱠᱟᱱᱟᱭ ᱱᱚᱣᱟ ᱜᱷᱚᱴᱚᱱ ᱨᱮᱱ ᱫᱳᱥᱤᱫᱟᱨ? ᱱᱚᱣᱟ ᱠᱚ ᱵᱟᱵᱚᱫ ᱛᱮ ᱥᱟᱢᱮᱞᱟᱭ ᱥᱮᱫ ᱵᱚᱱ ᱵᱟᱲᱟᱭ ᱠᱟᱱᱟ, ᱜᱟᱞᱢᱟᱨᱟᱜ ᱠᱟᱱᱟ ᱵᱚᱱ᱾ ᱟᱨ ᱤᱧ ᱥᱟᱶᱛᱮ ᱱᱤᱛᱚᱜ ᱡᱚᱲᱟᱣ ᱠᱟᱱᱟᱭ ᱯᱮᱲᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱟᱹᱜᱩᱱ ᱫᱟᱨᱟᱢ, ᱡᱚᱦᱟᱨ᱾ ᱡᱚᱦᱟᱨ ᱜᱮ ᱢᱟ ᱟᱯᱮ ᱥᱟᱱᱟᱢ ᱠᱚ᱾ ᱡᱚᱦᱟᱨ, ᱡᱚᱦᱟᱨ ᱜᱚᱢᱠᱮ᱾ ᱢᱮᱱ ᱜᱟᱱᱚᱜᱼᱟ, ᱱᱚᱣᱟ ᱜᱷᱚᱴᱚᱱᱟ ᱡᱟᱦᱟᱸ ᱜᱷᱚᱴᱟᱣ ᱠᱟᱱᱟ, ᱱᱚᱣᱟ ᱡᱟᱦᱟᱸ ᱱᱚᱵᱚᱨᱚᱝᱜᱚᱯᱩᱨ ᱨᱮ, ᱳᱰᱤᱥᱟ ᱨᱮ ᱡᱟᱦᱟᱸ ᱱᱚᱣᱟ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱟᱸᱡᱚᱢ ᱠᱟᱛᱮ ᱥᱮ ᱵᱟᱰᱟᱭ ᱠᱟᱛᱮ ᱪᱮᱫ ᱞᱮᱠᱟ ᱵᱩᱡᱷᱟᱹᱣ ᱮᱱᱟ ᱜᱚᱢᱠᱮ? ᱦᱚᱲᱢᱚ ᱨᱮ ᱦᱟᱦᱟᱲᱟ ᱜᱮ ᱵᱩᱡᱷᱟᱹᱣ ᱮᱱᱟ ᱡᱮ ᱯᱷᱩᱨᱜᱟᱹᱞ ᱫᱤᱥᱚᱢ ᱨᱮ ᱱᱚᱝᱠᱟᱱ ᱟᱹᱫᱤᱵᱟᱹᱥᱤ ᱪᱮᱛᱟᱱ ᱨᱮ ᱱᱩᱱᱟᱹᱜ ᱱᱟᱦᱟᱪᱟᱨ ᱪᱮᱫᱟᱜ ᱦᱩᱭᱩᱜ ᱠᱟᱱᱟ? ᱛᱮᱦᱮᱧ ᱦᱚᱸᱛᱚ ᱱᱩᱠᱩ ᱟᱹᱫᱤᱵᱟᱹᱥᱤ ᱵᱷᱟᱨᱚᱛ ᱫᱤᱥᱚᱢ ᱨᱮ ᱢᱤᱫᱴᱟᱝ ᱢᱩᱞ ᱦᱚᱲ ᱞᱮᱠᱟᱛᱮ ᱩᱯᱨᱩᱢ ᱢᱮᱱᱟᱜ ᱟᱠᱟᱫᱟ, ᱢᱮᱱᱠᱷᱟᱱ ᱱᱩᱠᱩ ᱪᱮᱛᱟᱱ ᱨᱮ ᱱᱟᱦᱟᱪᱟᱨ ᱪᱮᱫᱟᱜ ᱜᱚᱢᱠᱮ? ᱫᱮᱠᱷᱚ, ᱛᱮᱦᱮᱧ ᱟᱹᱵᱤᱱ ᱡᱟᱦᱟᱸ ᱠᱩᱠᱞᱤ, ᱱᱚᱣᱟ ᱛᱮᱦᱮᱧ ᱡᱟᱦᱟᱸ ᱱᱚᱣᱟ ᱫᱚᱨᱵᱟᱨ ᱨᱮ ᱡᱟᱦᱟᱸ ᱱᱚᱣᱟ ᱱᱟᱦᱟᱜ ᱛᱮᱦᱮᱧ ᱥᱟᱵᱡᱮᱠᱴ ᱠᱟᱱᱟ, ᱱᱚᱣᱟ ᱨᱮ, ᱱᱚᱣᱟ ᱵᱟᱲᱟᱭ ᱠᱟᱛᱮ ᱮᱱᱟᱝ ᱡᱟᱦᱟᱸ ᱞᱮᱠᱟ ᱵᱟᱲᱟᱭᱮᱱᱟ ᱡᱮ ᱩᱲᱤᱥᱥᱟ ᱨᱮ ᱛᱮᱦᱮᱧ ᱟᱹᱫᱤᱵᱟᱹᱥᱤ ᱟᱹᱛᱩ ᱨᱮ ᱡᱟᱦᱟᱸ ᱨᱮ ᱵᱩᱨᱩ ᱨᱮ ᱠᱚ ᱛᱟᱦᱮᱸ ᱞᱮᱱᱟ, ᱟᱨ ᱩᱱᱠᱩ ᱪᱮᱛᱟᱱ ᱨᱮ ᱱᱚᱣᱟ ᱱᱟᱦᱟᱪᱟᱨ ᱡᱮ ᱦᱩᱭᱱᱟ, ᱚᱲᱟᱜ ᱠᱚ ᱟᱛᱟᱨ ᱠᱟᱛᱮ ᱩᱱᱠᱩᱣᱟᱜ ᱡᱟᱦᱟᱸ ᱜᱮ ᱪᱟᱥᱵᱟᱥ ᱨᱮᱱᱟᱜ ᱡᱟᱦᱟᱸ ᱥᱟᱱᱟᱢ ᱠᱚ ᱚᱱᱟ ᱠᱚ ᱱᱩᱠᱥᱟᱱ ᱠᱮᱜᱼᱟ᱾ ᱛᱚ ᱛᱮᱦᱮᱧ ᱡᱟᱦᱟᱸ ᱱᱚᱣᱟ ᱫᱚ ᱵᱷᱟᱨᱚᱛ ᱯᱷᱩᱨᱜᱟᱹᱞ ᱠᱚ ᱢᱮᱱᱟ, ᱯᱷᱩᱨᱜᱟᱹᱞ ᱫᱚ ᱵᱟᱝ, ᱱᱚᱣᱟ ᱫᱚ ᱥᱟᱫᱷᱤᱱ ᱵᱷᱟᱨᱚᱛ ᱠᱚ ᱢᱮᱱᱟ, ᱯᱷᱩᱨᱜᱟᱹᱞ ᱫᱚ ᱵᱟᱝ, ᱥᱟᱫᱷᱤᱱ ᱵᱷᱟᱨᱚᱛ ᱨᱮ ᱟᱫᱚ ᱟᱹᱫᱤᱵᱟᱹᱥᱤ ᱫᱚ ᱵᱟᱠᱚ ᱥᱟᱫᱷᱤᱱ ᱟᱠᱟᱱ ᱫᱚ, ᱚᱱᱟ ᱵᱟᱲᱟᱭ ᱜᱮ ᱵᱟᱵᱚᱱ ᱵᱟᱲᱟᱭᱮᱫᱼᱟ᱾ ᱟᱹᱫᱤᱵᱟᱹᱥᱤ ᱥᱟᱫᱷᱤᱱ ᱜᱮ ᱵᱟᱵᱚᱱ, ᱱᱚᱣᱟ ᱫᱚ ᱥᱟᱫᱷᱤᱱ ᱜᱮ ᱵᱟᱵᱚᱱ ᱥᱟᱫᱷᱤᱱ ᱟᱠᱟᱱᱟ᱾ ᱟᱵᱚ ᱢᱟ ᱟᱡᱟᱫ ᱵᱚᱱ ᱛᱟᱦᱮᱸ ᱠᱟᱱᱟ, ᱟᱡᱟᱫ ᱵᱚᱱ ᱛᱟᱦᱮᱸ ᱠᱟᱱᱟ, ᱯᱷᱨᱤᱰᱚᱢ ᱡᱟᱦᱟᱸ ᱠᱚ ᱢᱮᱱᱫᱟ, ᱛᱚ ᱯᱷᱨᱤᱰᱚᱢ ᱵᱚᱱ ᱛᱟᱦᱮᱸ ᱠᱟᱱᱟ᱾ 1947 ᱨᱮ ᱟᱵᱚ ᱵᱚᱱ ᱜᱩᱞᱟᱢ ᱵᱚᱱ ᱵᱮᱱᱟᱣ ᱮᱱᱟ᱾ ᱟᱨ ᱜᱩᱞᱟᱢ ᱵᱚᱱ ᱵᱮᱱᱟᱣ ᱮᱱᱟ, ᱟᱵᱚ ᱞᱟᱹᱜᱤᱫ ᱵᱷᱟᱞᱮ ᱥᱚᱝᱵᱤᱫᱷᱟᱱ ᱨᱮ ᱟᱹᱰᱤᱜᱟᱱ ᱚᱫᱷᱤᱠᱟᱨ ᱢᱮᱱᱟᱜᱼᱟ, ᱚᱞ ᱢᱮᱱᱟᱜᱼᱟ, ᱞᱮᱠᱤᱱ ᱟᱵᱚᱨᱮᱱ ᱡᱟᱦᱟᱸ ᱜᱮ ᱢᱟᱱᱚᱛᱟᱱ ᱜᱚᱢᱠᱮ ᱠᱚ, ᱯᱚᱞᱤᱴᱤᱥᱤᱭᱟᱱ ᱠᱚ, ᱱᱩᱠᱩ ᱭᱟ ᱛᱚ ᱵᱟᱠᱚ ᱵᱟᱲᱟᱭᱟ ᱱᱚᱣᱟ ᱚᱫᱷᱤᱠᱟᱨ, ᱱᱩᱠᱩ ᱵᱟᱠᱚ ᱵᱟᱲᱟᱭᱟ᱾ ᱫᱚᱥᱟᱨ ᱦᱩᱭᱩᱜ ᱠᱟᱱᱟ ᱟᱵᱚ ᱮᱡᱩᱠᱮᱥᱚᱱ ᱨᱮ, ᱮᱡᱩᱠᱮᱥᱚᱱᱟᱞᱤ ᱟᱵᱚ ᱚᱠᱟ ᱤᱭᱩᱱᱤᱵᱷᱟᱨᱥᱤᱴᱤ ᱥᱠᱩᱞ ᱨᱮᱦᱚᱸ ᱟᱵᱚ ᱫᱚ ᱱᱚᱣᱟ ᱥᱤᱠᱷᱱᱟᱹᱛ ᱡᱟᱦᱟᱸ ᱨᱟᱭᱤᱴᱥ ᱢᱮᱱᱟᱜᱼᱟ, Forest Rights Act, Forest Dwellers Act ᱢᱮᱱᱟᱜᱼᱟ, ᱱᱚᱣᱟ ᱥᱟᱱᱟᱢ ᱞᱮᱠᱟᱱᱟᱜ ᱡᱤᱱᱤᱥ ᱟᱵᱚ ᱫᱚ ᱵᱟᱝ ᱠᱚ ᱯᱟᱲᱦᱟᱣ ᱵᱚᱱᱟ᱾ ᱟᱫᱚ ᱟᱵᱚ ᱫᱚ ᱡᱮᱱᱟᱨᱮᱞ ᱮᱠᱴ ᱠᱚ ᱯᱟᱲᱦᱟᱣ ᱵᱚᱱᱟ, ᱡᱮᱱᱟᱨᱮᱞ ᱮᱠᱴ ᱨᱮ ᱟᱹᱵᱤᱱᱟᱜ ᱯᱷᱚᱨᱮᱥᱴ ᱮᱠᱴ ᱠᱚ ᱵᱟᱠᱚ ᱯᱟᱲᱦᱟᱣ ᱵᱤᱱᱟ, ᱯᱷᱚᱨᱮᱥᱴ ᱮᱠᱴ ᱵᱟᱠᱚ ᱯᱟᱲᱦᱟᱣ ᱵᱤᱱᱟ, ᱡᱮ ᱟᱹᱫᱤᱵᱟᱹᱥᱤ ᱫᱚ ᱵᱤᱨ ᱵᱩᱨᱩ ᱠᱷᱚᱱ ᱫᱚ ᱵᱟᱠᱚ ᱞᱟᱜᱟ ᱫᱟᱲᱮᱭᱟᱠᱚ᱾ ᱟᱹᱞᱤᱧ ᱱᱚᱝᱠᱟ ᱞᱤᱧ ᱵᱟᱲᱟᱭᱟ, ᱮᱠᱴ ᱱᱚᱣᱟᱭ ᱞᱟᱹᱭ ᱮᱫᱟ, ᱯᱷᱚᱨᱮᱥᱴ ᱨᱟᱭᱤᱴ ᱮᱠᱴ ᱱᱚᱣᱟᱭ ᱢᱮᱱ ᱮᱫᱟ᱾ ᱞᱮᱠᱤᱱ ᱠᱷᱟᱛᱟᱨᱱᱟᱠ ᱫᱚ ᱱᱚᱣᱟ ᱦᱩᱭᱩᱜ ᱠᱟᱱᱟ, ᱛᱮᱦᱮᱧ ᱡᱟᱦᱟᱸ ᱡᱮ ᱱᱚᱣᱟ ᱵᱚᱱᱟᱫᱷᱤᱠᱟᱨ ᱚᱫᱷᱤᱱᱤᱭᱚᱢ 2006 ᱨᱮᱱᱟᱜ ᱱᱤᱛᱚᱜ ᱥᱚᱝᱥᱳᱫᱷᱤᱛ ᱚᱫᱷᱤᱱᱤᱭᱚᱢ, ᱱᱚᱣᱟ ᱯᱨᱟᱨᱩᱯ ᱡᱟᱦᱟᱸ 2022 ᱨᱮ ᱵᱮᱱᱟᱣ ᱟᱠᱟᱱᱟ, ᱱᱚᱣᱟ ᱯᱨᱟᱨᱩᱯ ᱫᱚ ᱱᱩᱱᱟᱹᱜ ᱠᱷᱟᱛᱟᱨᱱᱟᱠᱟ, ᱦᱩᱭ ᱫᱟᱲᱮᱭᱟᱜᱼᱟ ᱱᱚᱣᱟ ᱯᱨᱟᱨᱩᱯ ᱜᱮ ᱟᱢᱞᱤ ᱡᱟᱢᱟ ᱦᱚᱨᱚᱜ ᱞᱟᱹᱜᱤᱫ ᱛᱮ, ᱱᱚᱣᱟ ᱜᱮ ᱯᱷᱤᱞᱰ ᱨᱮ ᱟᱬᱜᱚ ᱞᱟᱹᱜᱤᱫ ᱛᱮ ᱱᱩᱠᱩ ᱡᱟᱦᱟᱸ ᱜᱮ ᱮᱡᱮᱱᱥᱤ ᱛᱮᱦᱮᱧ ᱠᱚ ᱠᱟᱹᱢᱤ ᱟᱠᱟᱫᱟ, ᱭᱟ ᱮᱱᱴᱤ ᱱᱮᱥᱚᱱ ᱮᱠᱴᱤᱵᱷᱤᱥᱴ ᱠᱚᱠᱚ ᱠᱟᱹᱢᱤ ᱟᱠᱟᱫᱟ, ᱱᱚᱣᱟ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱫᱚ ᱦᱤᱡᱩᱜ ᱠᱟᱱᱟ, ᱱᱤᱛᱚᱜ 2022 ᱨᱮ ᱦᱟᱸᱜ ᱥᱚᱝᱥᱳᱫᱷᱤᱛ ᱚᱫᱷᱤᱱᱤᱭᱚᱢ ᱢᱮᱱᱟᱜᱼᱟ, ᱱᱚᱣᱟ ᱵᱚᱱᱟᱫᱷᱤᱠᱟᱨ ᱚᱫᱷᱤᱱᱤᱭᱚᱢ ᱥᱚᱝᱥᱳᱫᱷᱤᱛ 2022 ᱢᱤᱫᱴᱤᱡ ᱯᱨᱟᱨᱩᱯ ᱠᱚ ᱵᱮᱱᱟᱣ ᱟᱠᱟᱫᱟ᱾ ᱱᱚᱣᱟ ᱯᱨᱟᱨᱩᱯ ᱨᱮᱱᱟᱜ ᱱᱤᱭᱚᱢ ᱫᱚ ᱱᱚᱣᱟ ᱠᱟᱱᱟ ᱡᱮ ᱵᱤᱨ ᱵᱩᱨᱩ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱭᱟ ᱯᱷᱤᱯᱛᱷ ᱥᱤᱰᱩᱞ ᱮᱨᱤᱭᱟ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱫᱚ ᱱᱤᱛᱚᱜ ᱫᱚ ᱠᱩᱞᱤ ᱠᱷᱚᱡᱟᱨ ᱠᱚᱫᱚ ᱪᱮᱫ ᱦᱚᱸ ᱵᱟᱭ ᱦᱩᱭᱩᱜᱼᱟ, ᱰᱟᱭᱨᱮᱠᱴ ᱫᱤᱞᱞᱤ ᱠᱷᱚᱱ ᱟᱫᱮᱥ ᱦᱤᱡᱩᱜᱼᱟ ᱡᱮ ᱱᱩᱭ ᱠᱮ ᱡᱟᱭᱜᱟ ᱟᱲᱟᱜ ᱦᱩᱭᱩᱜᱼᱟ ᱟᱨ ᱱᱚᱣᱟ ᱞᱟᱹᱜᱤᱫ ᱛᱮ ᱯᱷᱳᱨᱥ ᱦᱤᱡᱩᱜᱼᱟ, ᱯᱷᱳᱨᱥ ᱰᱤᱯᱞᱚᱭᱰᱚᱜᱼᱟ ᱠᱚ, CRPF, BSF ᱟᱨ ᱪᱟᱦᱮ ᱥᱴᱮᱴ ᱨᱮᱱ ᱯᱟᱨᱟᱢᱤᱞᱤᱴᱟᱨᱤ ᱠᱚ, ᱥᱟᱱᱟᱢ ᱠᱚ ᱩᱱᱠᱩ ᱯᱷᱳᱨᱥ ᱰᱤᱯᱞᱚᱭᱰ ᱠᱟᱛᱮ ᱟᱹᱫᱤᱵᱟᱹᱥᱤ ᱠᱮ ᱫᱚ ᱫᱟᱞ ᱛᱚᱞ ᱠᱟᱛᱮ ᱠᱮᱥ ᱠᱟᱛᱮ ᱩᱱᱤ ᱫᱚ ᱚᱸᱰᱮ ᱠᱷᱚᱱ ᱠᱚ ᱞᱟᱜᱟᱭᱮᱭᱟ ᱟᱨ ᱫᱤᱞᱞᱤ ᱠᱷᱚᱱ ᱮᱞᱚᱴᱢᱮᱱᱴ ᱦᱩᱭᱩᱜᱼᱟ᱾ ᱚᱱᱟ ᱵᱩᱨᱩ ᱨᱮ ᱡᱟᱦᱟᱸ ᱜᱮ ᱢᱤᱱᱟᱨᱟᱞᱥ ᱢᱮᱱᱟᱜᱼᱟ, ᱡᱟᱦᱟᱸ ᱜᱮ ᱵᱚᱱ ᱥᱚᱢᱯᱚᱫᱟ ᱢᱮᱱᱟᱜᱼᱟ, ᱵᱤᱨ ᱵᱩᱨᱩ ᱨᱮᱱᱟᱜ ᱡᱟᱦᱟᱸ ᱥᱚᱢᱯᱚᱛᱛᱤ ᱢᱮᱱᱟᱜᱼᱟ, ᱡᱟᱦᱟᱸ ᱜᱮ ᱚᱸᱰᱮᱱᱟᱜ ᱡᱚ ᱟᱨ ᱵᱟᱦᱟ ᱠᱚᱛᱮ ᱟᱹᱫᱤᱢ ᱠᱚ ᱟᱹᱠᱷᱨᱤᱧ ᱠᱟᱛᱮ ᱟᱠᱚᱣᱟᱜ ᱞᱟᱡ ᱠᱚ ᱟᱹᱥᱩᱞᱟ, ᱚᱱᱟ ᱠᱚ ᱟᱠᱚ ᱠᱚ ᱟᱹᱠᱷᱨᱤᱧᱟ, ᱢᱟᱨᱠᱮᱴᱤᱝ ᱟᱠᱚ᱾ ᱚᱱᱟ ᱠᱟᱱᱟ ᱩᱫᱽᱫᱮᱥᱥᱚ᱾ ᱟᱫᱚ ᱟᱵᱚᱨᱮᱱ ᱯᱚᱞᱤᱴᱤᱥᱤᱭᱟᱱ ᱚᱱᱟ ᱞᱟᱹᱜᱤᱫ ᱵᱟᱠᱚ ᱢᱮᱱᱟ ᱡᱮ ᱩᱱᱤ ᱠᱚᱨᱯᱳᱨᱮᱴᱟᱜ ᱯᱩᱭᱥᱟᱹ ᱠᱚ ᱡᱚᱢ ᱠᱟᱜᱼᱟ᱾ ᱤᱱᱟᱹ ᱩᱱᱤᱭᱟᱜ ᱯᱩᱭᱥᱟᱹ ᱡᱚᱢ ᱠᱟᱜ ᱠᱷᱟᱱᱮ ᱟᱵᱚᱨᱮᱱ ᱯᱚᱞᱤᱴᱤᱥᱤᱭᱟᱱ ᱪᱮᱫᱟᱜ ᱵᱟᱠᱚ ᱢᱮᱱᱮᱜᱼᱟ ᱱᱤᱛᱚᱜ ᱱᱩᱱ ᱢᱟᱨᱟᱝ ᱢᱟᱢᱞᱟ ᱨᱮ? ᱪᱟᱦᱮ ᱫᱤᱞᱞᱤ ᱨᱮ ᱟᱵᱚᱭᱤᱡ ᱨᱟᱥᱴᱨᱚᱯᱚᱛᱤ ᱵᱮᱱᱟᱣ ᱟᱠᱟᱱᱟᱭ, ᱱᱮᱭᱟᱭ ᱵᱚᱱ ᱧᱟᱢᱟ? ᱟᱹᱞᱤᱧ ᱢᱟ ᱢᱟᱲᱟᱝ ᱠᱷᱚᱱ ᱞᱤᱧ ᱵᱟᱲᱟᱭ ᱛᱟᱦᱮᱱᱚᱜ, ᱱᱮᱭᱟᱭ ᱫᱚ ᱵᱟᱭ ᱧᱟᱢᱚᱜ ᱠᱟᱱᱟ ᱱᱟᱦᱟᱜ, ᱞᱮᱠᱤᱱ ᱟᱵᱚ ᱠᱷᱤᱞᱟᱯ ᱨᱮ ᱵᱚᱱᱟᱫᱷᱤᱠᱟᱨ ᱚᱫᱷᱤᱱᱤᱭᱚᱢ ᱡᱟᱦᱟᱸ ᱡᱮ 2006 ᱨᱮᱱᱟᱜ ᱢᱮᱱᱟᱜᱼᱟ, ᱱᱚᱣᱟ 2022 ᱨᱮ ᱡᱟᱦᱟᱸ ᱥᱚᱝᱥᱳᱫᱷᱚᱱᱚᱜ ᱠᱟᱱᱟ, ᱱᱚᱣᱟ ᱨᱮ ᱥᱟᱭᱤᱱᱟᱭ᱾ ᱮᱠ᱾ ᱫᱚᱥᱟᱨ ᱦᱩᱭᱩᱜ ᱠᱟᱱᱟ ᱰᱤᱞᱤᱥᱴᱤᱝ ᱦᱤᱡᱩᱜ ᱠᱟᱱᱟ, ᱰᱤᱞᱤᱥᱴᱤᱝ ᱯᱚᱞᱤᱥᱤ᱾ ᱛᱮᱥᱟᱨ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱛᱚ ᱟᱵᱚ ᱟᱹᱰᱤ ᱨᱚᱠᱚᱢᱟᱜ ᱠᱷᱟᱛᱨᱟ ᱦᱤᱡᱩᱜ ᱠᱟᱱᱟ, ᱟᱨ ᱚᱱᱟ ᱠᱷᱟᱛᱨᱟ ᱟᱵᱚᱨᱮᱱ ᱯᱚᱞᱤᱴᱤᱥᱤᱭᱟᱱ ᱱᱤᱛᱚᱜ ᱦᱟᱹᱨᱤᱡ ᱡᱟᱦᱟᱸᱭ ᱡᱮ ᱥᱟᱶᱛᱟ ᱫᱩᱞᱟᱹᱲᱤᱭᱟᱹ ᱭᱟ ᱫᱚᱨᱚᱫᱤᱭᱟᱹ, ᱩᱱᱠᱩ ᱡᱮᱛᱮ ᱠᱚ ᱡᱟᱹᱯᱤᱫ ᱟᱠᱟᱫᱟ᱾ ᱪᱮᱫᱟᱜ? ᱪᱮᱫᱟᱜ ᱵᱟᱵᱚᱱ ᱥᱟᱣᱟᱞᱮᱫ ᱠᱚᱣᱟ? ᱟᱹᱞᱤᱧ ᱫᱚ ᱱᱚᱣᱟ ᱞᱤᱧ ᱛᱮᱦᱮᱧ ᱟᱹᱰᱤ ᱢᱟᱨᱟᱝ ᱠᱩᱠᱞᱤ ᱟᱹᱵᱤᱱ ᱱᱚᱣᱟ ᱢᱟᱫᱽᱫᱷᱚᱢ ᱛᱮ ᱫᱚᱦᱚ ᱥᱟᱱᱟ ᱞᱤᱧᱟ ᱡᱮ ᱚᱠᱟᱭᱮᱱᱟ ᱠᱚ ᱩᱱᱠᱩ ᱵᱩᱫᱽᱫᱷᱤᱡᱤᱵᱤ ᱠᱚ? ᱛᱮᱦᱮᱧ ᱡᱮ ᱱᱩᱱᱟᱹᱜ ᱱᱟᱦᱟᱪᱟᱨ ᱦᱩᱭᱩᱜ ᱠᱟᱱᱟ, ᱱᱚᱣᱟ ᱱᱟᱦᱟᱪᱟᱨ ᱨᱮ ᱪᱮᱫᱟᱜ ᱵᱩᱫᱽᱫᱷᱤᱡᱤᱵᱤ ᱠᱚᱣᱟᱜ ᱚᱱᱟ ᱢᱟᱭᱟᱢ ᱛᱟᱠᱚ ᱵᱟᱭ ᱞᱚᱞᱚᱜ ᱠᱟᱱᱟ? ᱪᱮᱫᱟᱜ? ᱪᱮᱫᱟᱜ ᱠᱚ ᱛᱷᱤᱨ ᱟᱠᱟᱱᱟ? ᱯᱟᱪᱷᱮᱫ ᱱᱚᱣᱟ ᱨᱮᱠᱚ ᱡᱚᱢ ᱟᱠᱟᱫ ᱛᱮ, ᱢᱚᱪᱟ ᱨᱮ ᱠᱚᱯᱮᱫ ᱟᱠᱟᱫ ᱠᱷᱟᱹᱛᱤᱨ ᱛᱮ ᱩᱱᱠᱩ ᱨᱚᱲ ᱵᱟᱠᱚ ᱫᱟᱲᱮᱭᱟᱜ ᱠᱟᱱᱟ? ᱱᱚᱣᱟ ᱜᱮᱛᱚ ᱩᱭᱦᱟᱹᱨᱚᱜᱼᱟ ᱛᱚ᱾ ᱢᱟᱱᱮ ᱩᱱᱤ ᱦᱚᱲ ᱜᱮ ᱵᱟᱭ ᱨᱚᱲ ᱫᱟᱲᱮᱭᱟᱜᱼᱟ ᱡᱟᱦᱟᱸᱭ ᱢᱚᱪᱟ ᱨᱮ ᱠᱚᱯᱮᱫ ᱠᱟᱜᱼᱟᱭ᱾ ᱢᱟᱱᱮ ᱠᱳᱢᱯᱟᱱᱤᱭᱟᱜ, ᱠᱚᱨᱯᱳᱨᱮᱴᱟᱜ ᱯᱩᱭᱥᱟᱹᱭ ᱠᱚᱯᱮᱫ ᱠᱟᱜᱼᱟᱭ, ᱤᱱᱟᱹ ᱠᱷᱟᱱ ᱩᱱᱤ ᱫᱚ ᱵᱟᱭ ᱨᱚᱲ ᱫᱟᱲᱮᱭᱟᱜᱼᱟ᱾ ᱱᱚᱣᱟ ᱦᱟᱞᱚᱛ ᱠᱷᱟᱹᱛᱤᱨ ᱛᱮᱜᱮ ᱛᱮᱦᱮᱧ ᱫᱚ ᱟᱵᱚᱣᱟᱜ ᱫᱩᱨᱫᱟᱥᱟ ᱡᱟᱦᱟᱸ ᱵᱷᱟᱨᱚᱛ ᱨᱮ ᱦᱩᱭᱩᱜ ᱠᱟᱱᱟ, ᱟᱵᱚ ᱫᱚ ᱢᱟᱹᱞᱤᱠ ᱠᱟᱱᱟ ᱵᱚᱱ ᱱᱚᱣᱟ ᱫᱤᱥᱚᱢ ᱨᱮ᱾ ᱟᱨ ᱟᱫᱚ ᱡᱟᱦᱟᱸ ᱡᱮ 5 ᱡᱟᱱᱩᱣᱟᱨᱤ 2011 ᱨᱮᱱᱟᱜ ᱢᱤᱫᱴᱮᱡ ᱡᱟᱡᱽᱢᱮᱱᱴ ᱢᱮᱱᱟᱜᱼᱟ, ᱠᱟᱭᱞᱟᱥ ᱵᱷᱟᱨᱥᱮᱥ ᱢᱚᱦᱟᱨᱟᱥᱴᱨᱚ ᱨᱮ, ᱚᱱᱟᱨᱮ ᱚᱞ ᱟᱠᱟᱫ, ᱵᱷᱟᱨᱚᱛ ᱨᱮᱱ ᱢᱩᱞ ᱦᱚᱲ ᱠᱟᱱᱟ ᱵᱚᱱ᱾ ᱟᱨ ᱢᱩᱞ ᱦᱚᱲ ᱥᱟᱶ ᱱᱚᱣᱟ ᱥᱛᱷᱤᱛᱤ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱪᱮᱫᱟᱜ ᱠᱚ ᱛᱷᱤᱨ ᱟᱠᱟᱱᱟ ᱩᱲᱤᱥᱥᱟ ᱨᱮᱱ ᱮᱢᱮᱞᱮ, ᱮᱢᱯᱤ, ᱢᱚᱱᱛᱨᱤ ᱠᱚ? ᱛᱮᱦᱮᱧ ᱵᱤᱡᱮᱯᱤ ᱟᱨ ᱵᱤᱡᱮᱰᱤ ᱵᱟᱞᱟ, ᱚᱸᱰᱮ ᱢᱟ ᱮᱞᱟᱭᱮᱱᱥ ᱜᱚᱵᱷᱚᱨᱱᱢᱮᱱᱴ ᱠᱟᱱᱟ᱾ ᱤᱱᱟᱹᱠᱷᱟᱱ ᱱᱩᱠᱤᱱ ᱵᱟᱱᱟᱨ ᱠᱤᱱ ᱛᱷᱤᱨ ᱟᱠᱟᱱᱟ, ᱤᱱᱟᱹᱠᱷᱟᱱ ᱵᱤᱯᱚᱠᱷ ᱵᱟᱹᱱᱩᱜ ᱠᱚᱣᱟ, ᱵᱤᱯᱚᱠᱷ ᱵᱟᱹᱱᱩᱜ ᱠᱚᱣᱟ ᱱᱚᱰᱮ, ᱚᱯᱳᱡᱤᱥᱚᱱ ᱡᱟᱦᱟᱸᱭ ᱜᱮ ᱯᱟᱨᱴᱤ ᱢᱮᱱᱟᱭ ᱜᱮᱭᱟ᱾ ᱤᱱᱟᱹᱠᱷᱟᱱ ᱩᱱᱤ ᱦᱚᱸ ᱪᱮᱫᱟᱜ ᱮ ᱛᱷᱤᱨ ᱟᱠᱟᱱᱟ? ᱟᱫᱚ ᱱᱚᱣᱟ ᱛᱷᱤᱨᱚᱜ ᱛᱮ ᱟᱹᱞᱤᱧ ᱱᱚᱣᱟ ᱜᱮ ᱢᱤᱫᱴᱤᱡ ᱟᱹᱞᱤᱧᱟᱜ ᱤᱭᱟᱹᱨᱮ ᱦᱤᱡᱩᱜ ᱠᱟᱱᱟ ᱡᱮ ᱵᱷᱟᱹᱭ ᱪᱤᱛ ᱦᱚᱸ ᱟᱨ ᱟᱯᱚᱴ ᱦᱚᱸ, ᱱᱚᱣᱟ ᱵᱟᱱᱟᱨ ᱟᱠᱚ ᱥᱮᱫ ᱜᱮ ᱢᱮᱱᱟᱜᱼᱟ᱾ ᱟᱨ ᱟᱹᱵᱤᱱ ᱫᱚ ᱟᱞᱚᱵᱤᱱ ᱩᱭᱦᱟᱹᱨᱟ ᱱᱟᱦᱟᱜ ᱪᱤᱛ ᱪᱮ ᱯᱚᱴ ᱨᱮ ᱤᱧᱤᱧ ᱫᱟᱲᱮᱜ ᱠᱟᱱᱟ, ᱚᱱᱟ ᱦᱩᱭ ᱜᱮ ᱵᱟᱭ ᱫᱟᱲᱮᱭᱟᱜᱼᱟ᱾ ᱨᱟᱡᱽᱱᱤᱛᱤ ᱛᱮ ᱟᱹᱫᱤᱵᱟᱹᱥᱤ ᱢᱤᱫᱴᱤᱡ ᱱᱮᱛᱟᱭ ᱢᱮᱱᱟ, ᱧᱩᱛᱩᱢ ᱵᱟᱹᱞᱤᱧ ᱢᱮᱱᱟ, ᱵᱟᱝᱠᱷᱟᱱ ᱩᱱᱤᱭᱟᱜ ᱚᱱᱟ TRP ᱛᱟᱭ ᱵᱟᱲᱦᱟᱜᱼᱟ᱾ ᱩᱱᱤ ᱢᱮᱱᱟ, "Politics is the supreme power." ᱴᱷᱤᱠ ᱜᱮᱭᱟ, ᱯᱚᱞᱤᱴᱤᱠᱥ ᱫᱚ ᱥᱩᱯᱨᱤᱢ ᱯᱟᱣᱟᱨ ᱠᱟᱱᱟ, ᱞᱮᱠᱤᱱ ᱤᱧ ᱥᱩᱯᱨᱤᱢ ᱯᱟᱣᱟᱨ ᱛᱮ ᱤᱧ ᱪᱮᱫ ᱤᱧ ᱵᱤᱨ ᱵᱩᱨᱩ ᱠᱷᱚᱱᱮᱢ ᱵᱟᱧᱪᱟᱣᱤᱧ ᱠᱟᱱᱟ? ᱤᱧ ᱚᱛ ᱦᱟᱥᱟ ᱠᱷᱚᱱᱮᱢ ᱵᱟᱧᱪᱟᱣᱤᱧ ᱠᱟᱱᱟ? ᱤᱧ ᱰᱤᱥᱯᱞᱮᱥᱢᱮᱱᱴ ᱠᱷᱚᱱᱮᱢ ᱵᱟᱧᱪᱟᱣᱤᱧ ᱠᱟᱱᱟ? ᱛᱮᱦᱮᱧ ᱤᱧ ᱥᱟᱶ ᱱᱚᱜᱼᱚᱭ ᱡᱮ ᱚᱛᱛᱟᱪᱟᱨ ᱦᱩᱭᱩᱜ ᱠᱟᱱᱟ, ᱱᱚᱣᱟ ᱚᱛᱛᱟᱪᱟᱨ ᱠᱷᱚᱱᱮᱢ ᱵᱟᱧᱪᱟᱣᱤᱧ ᱠᱟᱱᱟ? ᱪᱮᱫᱟᱜ ᱤᱱᱟᱹ ᱠᱷᱟᱱ ᱵᱟᱢ ᱵᱟᱧᱪᱟᱣ ᱫᱟᱲᱮᱭᱟᱹᱧ ᱠᱟᱱᱟ? ᱟᱨ ᱪᱮᱫᱟᱜ ᱟᱢ ᱛᱷᱤᱨ ᱟᱠᱟᱱᱟᱢ? ᱥᱟᱣᱟᱞ ᱱᱚᱣᱟ ᱫᱚᱨᱠᱟᱨ ᱠᱟᱱᱟ ᱛᱚ ᱚᱸᱰᱮᱱ ᱠᱚ ᱦᱚᱲ᱾ ᱛᱮᱦᱮᱧ ᱚᱸᱰᱮᱱ ᱠᱚ ᱦᱚᱲ, ᱛᱮᱦᱮᱧ ᱩᱱᱤ ᱢᱟ ᱫᱩᱠ ᱨᱮ ᱢᱮᱱᱟᱭᱟ, ᱞᱮᱠᱤᱱ ᱵᱟᱹᱠᱤ ᱦᱚᱲ ᱢᱟ ᱫᱩᱠ ᱨᱮ ᱵᱟᱹᱱᱩᱜ ᱠᱚᱣᱟ ᱛᱚ ᱥᱩᱨ ᱥᱟᱰᱜᱮ ᱨᱮ᱾ ᱩᱱᱠᱩ ᱱᱚᱣᱟ ᱡᱤᱱᱤᱥ ᱢᱩᱫᱽᱫᱟ ᱨᱟᱠᱟᱵ ᱠᱟᱛᱮ ᱟᱨ ᱱᱚᱣᱟ ᱯᱚᱞᱤᱴᱤᱥᱤᱭᱟᱱ ᱠᱚ, ᱪᱟᱦᱮ ᱟᱹᱵᱤᱱᱟᱜ ᱮᱰᱢᱤᱱᱤᱥᱴᱨᱮᱥᱚᱱ ᱠᱚ, ᱟᱨ ᱢᱮᱱ ᱠᱟᱞᱯᱨᱤᱴ ᱫᱚ ᱚᱸᱰᱮᱱ ᱠᱚ ᱟᱹᱵᱤᱱᱟᱜ ᱱᱩᱠᱩ ᱤᱭᱟᱹ ᱠᱟᱱᱟ ᱠᱚ, ᱵᱤᱡᱽᱱᱮᱥᱢᱮᱱ᱾ ᱵᱤᱡᱽᱱᱮᱥᱢᱮᱱᱟᱜ ᱰᱟᱭᱨᱮᱠᱥᱚᱱ ᱛᱮ ᱱᱚᱣᱟ ᱫᱚ ᱟᱹᱰᱤ ᱢᱟᱨᱟᱝ ᱠᱷᱮᱞᱟ ᱦᱩᱭ ᱟᱠᱟᱱᱟ, ᱡᱟᱦᱟᱸ ᱡᱮ ᱜᱚᱵᱷᱚᱨᱱᱢᱮᱱᱴ ᱞᱮᱵᱮᱞ ᱨᱮ ᱱᱚᱣᱟ ᱡᱟᱦᱟᱸ ᱡᱮ ᱟᱹᱵᱤᱱ ᱪᱟᱦᱮ ᱵᱤᱱ ᱢᱮᱱ CMO office, ᱪᱟᱦᱮ ᱟᱹᱵᱤᱱ PMO office, ᱚᱸᱰᱮ ᱠᱷᱚᱱ ᱱᱚᱣᱟ ᱠᱚᱫᱚ ᱰᱤᱞᱚᱜᱼᱟ᱾ ᱟᱨ ᱵᱮᱪᱟᱨᱟ ᱱᱩᱠᱩ ᱫᱚ ᱚᱱᱟ ᱦᱟᱹᱨᱤᱡ ᱫᱚ ᱵᱟᱠᱚ ᱴᱷᱤᱠᱟᱹ ᱫᱟᱲᱮᱭᱟᱜᱼᱟ, ᱟᱹᱛᱩ ᱫᱤᱥᱚᱢ ᱦᱚᱲ ᱫᱚ, ᱡᱮ ᱱᱚᱣᱟ ᱚᱠᱟ ᱠᱷᱚᱱ ᱱᱚᱣᱟ ᱫᱚ ᱤᱥᱟᱨᱟ ᱪᱟᱞᱟᱜ ᱠᱟᱱᱟ᱾ ᱟᱫᱚ ᱟᱹᱫᱤᱵᱟᱹᱥᱤ ᱢᱟ ᱵᱚᱨᱛᱚᱢᱟᱱ ᱵᱚᱱ ᱧᱮᱞᱟ, ᱚᱱᱟᱛᱮ ᱟᱵᱚ ᱵᱷᱚᱵᱤᱥᱥᱚᱛ ᱫᱚ ᱟᱵᱚ ᱡᱟᱦᱟᱸᱭ ᱦᱚᱲ ᱵᱚᱨᱛᱚᱢᱟᱱ ᱦᱟᱹᱨᱤᱡ ᱧᱮᱞ ᱠᱟᱛᱮᱫ ᱮ ᱛᱟᱦᱮᱱᱟ, ᱪᱟᱞᱟᱜᱼᱟᱭ, ᱩᱱᱤ ᱫᱚ ᱵᱷᱚᱵᱤᱥᱥᱚᱛ ᱟᱡᱟᱜ ᱛᱟᱭ ᱚᱱᱫᱷᱚᱠᱟᱨ ᱜᱮ ᱛᱟᱦᱮᱱᱟ, ᱧᱩᱛᱟᱹᱛ ᱵᱟᱠᱚ ᱢᱮᱱᱟ, ᱚᱱᱟ ᱧᱩᱛᱟᱹᱛ ᱨᱮ ᱟᱵᱚ ᱢᱮᱱᱟᱜ ᱵᱚᱱᱟ᱾ ᱟᱫᱚ ᱟᱹᱫᱤᱵᱟᱹᱥᱤ ᱢᱟ, ᱟᱹᱞᱤᱧ ᱢᱟ ᱥᱤᱫᱷᱟᱹ ᱥᱤᱫᱷᱟᱹ ᱞᱤᱧ ᱢᱮᱱᱮᱫᱼᱟ, ᱩᱯᱟᱹᱭ ᱢᱮᱱᱟᱜᱼᱟ, ᱞᱮᱠᱤᱱ ᱩᱯᱟᱹᱭ ᱚᱸᱰᱮᱱ ᱠᱚ ᱦᱚᱲ ᱩᱱᱠᱩ ᱠᱚ ᱵᱩᱡᱷᱟᱹᱣᱟ ᱛᱚᱵᱮ ᱛᱚ, ᱚᱱᱟ ᱠᱚ ᱮᱠᱥᱮᱯᱴᱟ ᱛᱚᱵᱮ ᱛᱚ᱾ ᱟᱨ ᱩᱱᱤ ᱵᱟᱭ ᱮᱠᱥᱮᱯᱴ ᱵᱷᱳᱨ ᱫᱚ ᱩᱱᱤ ᱫᱚ ᱦᱟᱨᱟᱜ ᱜᱮᱭᱟ ᱟᱨ ᱱᱚᱝᱠᱟ ᱜᱮ ᱞᱟᱜᱟ ᱦᱚᱪᱚᱜᱼᱟ᱾ ᱛᱮᱦᱮᱧ ᱚᱸᱰᱮ ᱠᱚ ᱞᱟᱜᱟᱭᱮᱫ ᱠᱚᱣᱟ, ᱜᱟᱯᱟ ᱟᱨᱦᱚᱸ ᱚᱠᱟᱨᱮᱱ ᱪᱚ ᱟᱹᱫᱤᱵᱟᱹᱥᱤ ᱚᱱᱠᱟ ᱜᱮᱠᱚ ᱞᱟᱜᱟ ᱵᱚᱱᱟ᱾ ᱟᱹᱞᱤᱧ ᱢᱟ ᱚᱱᱟ ᱞᱤᱧ ᱧᱮᱞ ᱧᱟᱢᱮᱫᱼᱟ ᱡᱮ ᱱᱩᱱᱟᱹᱜ ᱠᱷᱟᱛᱟᱨᱱᱟᱠ ᱦᱤᱡᱩᱜ ᱠᱟᱱᱟ, ᱟᱹᱵᱤᱱ ᱚᱥᱛᱤᱛᱛᱚ ᱜᱮ ᱪᱟᱵᱟᱜᱼᱟ, ᱚᱥᱛᱤᱛᱛᱚ ᱪᱟᱵᱟᱜᱼᱟ᱾ ᱱᱚᱣᱟ ᱮᱠᱫᱚᱢ ᱯᱩᱨᱟᱹ ᱯᱟᱠᱠᱟ ᱜᱮᱭᱟ᱾ ᱟᱵᱚ ᱱᱤᱛᱚᱜ ᱟᱹᱥᱩᱞ ᱜᱩᱸᱰᱨᱤ ᱠᱚ ᱵᱮᱱᱟᱣ ᱟᱠᱟᱱᱟ ᱟᱵᱚᱨᱮᱱ ᱯᱚᱞᱤᱴᱤᱥᱤᱭᱟᱱ᱾ ᱰᱟᱭᱨᱮᱠᱴ ᱚᱱᱟ ᱛᱮᱞᱤᱧ ᱢᱮᱱᱟ, ᱟᱹᱥᱩᱞ ᱜᱩᱸᱰᱨᱤ ᱠᱚ ᱵᱮᱱᱟᱣ ᱟᱠᱟᱱᱟ᱾ ᱯᱚᱞᱤᱴᱤᱥᱤᱭᱟᱱ ᱠᱚ ᱰᱟᱭᱨᱮᱠᱴ ᱚᱱᱟ ᱨᱮ ᱵᱟᱠᱚ ᱤᱱᱵᱷᱚᱞᱵᱷᱼᱟ, ᱡᱟᱦᱟᱸ ᱨᱮ ᱟᱹᱵᱤᱱ ᱠᱚᱨᱯᱳᱨᱮᱴ ᱚᱱᱟ ᱡᱩᱫᱤ ᱠᱚᱨᱟᱣᱟ᱾ ᱠᱟᱞᱤᱝ ᱱᱚᱜᱚᱨ ᱨᱮ 13ᱴᱤ ᱦᱚᱲ ᱠᱚ ᱜᱚᱡ ᱞᱮᱫ ᱠᱚᱣᱟ 2006 ᱨᱮ᱾ ᱚᱱᱟ ᱨᱮᱱᱟᱜ ᱱᱮᱭᱟᱭ ᱦᱚᱸ ᱵᱟᱭ ᱦᱩᱭ ᱞᱮᱱᱟ, ᱡᱟᱸᱪ ᱦᱚᱸ ᱵᱟᱭ ᱦᱩᱭ ᱞᱮᱱᱟ᱾ ᱪᱮᱫᱟᱜ? ᱪᱮᱫᱟᱜ ᱥᱮ ᱠᱚᱨᱯᱳᱨᱮᱴ ᱦᱤᱛ ᱞᱟᱹᱜᱤᱫ ᱛᱮ ᱚᱸᱰᱮᱱᱟᱜ ᱢᱟᱨᱰᱟᱨ ᱦᱩᱭ ᱞᱮᱱᱟ, ᱢᱟᱨᱰᱟᱨ᱾ ᱤᱱᱟᱹᱠᱷᱟᱱ ᱟᱹᱫᱤᱵᱟᱹᱥᱤ ᱫᱚ ᱢᱟᱨᱰᱟᱨ ᱦᱩᱭᱩᱜᱼᱟ, ᱢᱟᱱᱮ ᱵᱤᱠᱟᱥ ᱧᱩᱛᱩᱢ ᱛᱮ ᱢᱟᱨᱰᱟᱨ ᱦᱩᱭᱩᱜ ᱨᱮᱦᱚᱸ ᱴᱷᱤᱠ ᱜᱮᱭᱟ᱾ ᱟᱨ ᱡᱩᱫᱤ ᱯᱨᱚᱴᱮᱥᱴᱟᱭ ᱰᱷᱮᱨ, ᱤᱱᱟᱹᱠᱷᱟᱱ ᱫᱚᱠᱚ ᱢᱮᱱᱟ ᱚᱸᱰᱮ ᱫᱚ ᱢᱟᱳᱭᱤᱥᱴ ᱠᱚ ᱵᱤᱨᱳᱫᱷᱮᱫ ᱠᱷᱟᱹᱛᱤᱨ ᱛᱮ ᱩᱱᱠᱩ ᱫᱚ ᱴᱷᱩ ᱜᱚᱡ ᱦᱩᱭᱮᱱᱟ᱾ ᱱᱤᱛᱚᱜ ᱞᱩᱜᱩᱵᱩᱨᱩ ᱡᱷᱟᱱᱴᱟ ᱵᱟᱲᱤ, ᱡᱟᱦᱟᱸ ᱡᱮ ᱡᱷᱟᱲᱠᱷᱚᱸᱰ ᱨᱮᱱᱟᱜ ᱵᱳᱠᱟᱨᱳ ᱞᱟᱞᱯᱟᱹᱱᱤᱭᱟ ᱨᱮ, ᱚᱸᱰᱮ ᱦᱚᱸ ᱱᱤᱛᱚᱜ ᱱᱚᱣᱟ ᱥᱛᱷᱤᱛᱤ ᱦᱩᱭ ᱟᱠᱟᱱᱟ, ᱢᱮᱱᱟ ᱠᱚ ᱢᱟᱳᱵᱟᱫᱤ ᱠᱚ ᱚᱸᱰᱮ ᱫᱚ ᱵᱤᱨᱳᱫᱷᱮᱜᱼᱟ᱾ ᱢᱟᱱᱮ ᱡᱟᱦᱟᱸ ᱨᱮ ᱟᱹᱫᱤᱵᱟᱹᱥᱤ ᱵᱤᱨᱳᱫᱷ ᱠᱮᱜᱼᱟ, ᱚᱸᱰᱮ ᱫᱚ ᱢᱟᱳᱵᱟᱫᱤ, ᱢᱟᱱᱮ ᱵᱤᱠᱟᱥ ᱵᱤᱨᱳᱫᱷᱤ᱾ ᱱᱚᱣᱟ ᱥᱟᱨᱴᱤᱯᱷᱤᱠᱮᱴ ᱛᱩᱨᱟᱹᱱᱛ ᱠᱚ ᱮᱢᱟ ᱵᱤᱱᱟ ᱟᱹᱵᱤᱱ ᱢᱤᱰᱤᱭᱟ ᱣᱟᱞᱟ, ᱡᱟᱦᱟᱸᱭ ᱜᱮ ᱟᱹᱠᱷᱨᱤᱧ ᱟᱠᱟᱱ ᱢᱤᱰᱤᱭᱟ ᱣᱟᱞᱟ, ᱮᱠᱥᱮᱯᱴ ᱟᱹᱵᱤᱱᱟᱜ ᱴᱨᱟᱭᱤᱵᱥ ᱴᱤᱵᱷᱤ ᱵᱟᱫ ᱠᱟᱛᱮ᱾ ᱚᱠᱚᱭ ᱦᱚᱸ ᱱᱚᱣᱟ ᱢᱩᱫᱽᱫᱟ ᱜᱮ ᱵᱟᱠᱚ ᱨᱟᱠᱟᱵ ᱮᱫᱟ ᱱᱮᱥᱱᱟᱞ ᱞᱮᱵᱮᱞ ᱨᱮ, ᱠᱤ ᱟᱹᱫᱤᱵᱟᱹᱥᱤ ᱥᱟᱶ ᱪᱮᱫᱟᱜ ᱱᱚᱝᱠᱟ ᱱᱟᱦᱟᱪᱟᱨ, ᱪᱮᱫᱟᱜ ᱱᱚᱝᱠᱟ ᱚᱛᱛᱟᱪᱟᱨ᱾ ᱯᱚᱞᱤᱴᱤᱥᱤᱭᱟᱱ ᱤᱥᱩ ᱵᱟᱠᱚ ᱵᱮᱱᱟᱣ ᱮᱫᱟ, ᱢᱤᱰᱤᱭᱟ ᱤᱥᱩ ᱵᱟᱭ ᱵᱮᱱᱟᱣ ᱮᱫᱟ᱾ ᱟᱨ ᱪᱮᱛᱟᱱ ᱨᱮᱱ ᱟᱹᱵᱤᱱᱟᱜ PMO office, CMO office, ᱩᱱᱤ ᱡᱟᱹᱯᱤᱫ ᱟᱠᱟᱫᱟᱭ, ᱢᱮᱱᱟ, "ᱤᱧᱟᱹᱜ ᱥᱚᱝᱜᱮᱭᱟᱱ ᱨᱮ ᱟᱹᱣᱨᱤ ᱦᱤᱡᱩᱜᱼᱟ᱾" ᱤᱱᱟᱹᱠᱷᱟᱱ ᱟᱹᱫᱤᱵᱟᱹᱥᱤ ᱫᱚ ᱜᱩᱡᱩᱜ ᱨᱮᱦᱚᱸ ᱠᱚ ᱥᱚᱝᱜᱮᱭᱟᱱ ᱨᱮᱜᱮ ᱵᱟᱝᱟ᱾ ᱞᱚᱪᱷᱢᱤ ᱳᱨᱟᱸᱣ 2006 ᱨᱮᱠᱚ ᱩᱱᱤ ᱠᱚ ᱞᱩᱜᱽᱲᱤ ᱠᱚ ᱚᱪᱚᱜ ᱠᱟᱛᱮ, ᱟᱥᱟᱢ ᱨᱮᱱᱟᱜ ᱵᱮᱞᱛᱚᱞᱟ ᱟᱹᱵᱤᱱ ᱨᱟᱡᱽᱢᱟᱨᱜᱽ ᱨᱮ ᱩᱱᱤ ᱠᱚ ᱠᱩᱫᱟᱹᱣ ᱠᱮᱫᱮᱭᱟ, ᱫᱟᱞ ᱠᱮᱫᱮᱭᱟ ᱠᱚ, ᱵᱮᱡᱡᱚᱛ ᱠᱮᱫᱮᱭᱟ ᱠᱚ᱾ ᱟᱨ ᱱᱚᱣᱟ ᱠᱷᱚᱱ ᱡᱟᱹᱞᱤᱞ ᱟᱨ ᱪᱮᱫ ᱦᱩᱭ ᱫᱟᱲᱮᱭᱟᱜᱼᱟ? ᱟᱹᱫᱤᱵᱟᱹᱥᱤ ᱛᱤᱥᱮᱢ ᱪᱮᱸᱜᱷᱟᱜᱼᱟ? ᱟᱨ ᱟᱵᱚᱨᱮᱱ ᱱᱩᱠᱩ ᱡᱩᱢᱵᱽᱲᱤ ᱱᱮᱛᱟ, ᱟᱵᱚᱨᱮᱱ ᱱᱩᱠᱩ ᱡᱩᱢᱵᱽᱲᱤ ᱱᱮᱛᱟ, ᱪᱟᱦᱮ ᱟᱹᱵᱤᱱ ᱢᱚᱱᱛᱨᱤ ᱯᱚᱫ ᱨᱮ ᱢᱮᱱᱟᱭ, ᱪᱟᱦᱮ ᱵᱟᱝ ᱢᱚᱱᱛᱨᱤ ᱯᱚᱫ ᱨᱮ ᱢᱮᱱᱟᱭ, ᱱᱩᱠᱩ ᱡᱮᱛᱮ ᱡᱩᱢᱵᱽᱲᱤ ᱱᱮᱛᱟ ᱟᱹᱫᱤᱵᱟᱹᱥᱤ ᱠᱚ ᱵᱟᱹᱞᱤ, ᱵᱟᱠᱚ ᱢᱮᱱᱟ, ᱩᱱᱠᱩ ᱢᱟᱱᱥᱤᱠ ᱵᱚᱫᱟ ᱠᱚ ᱵᱮᱱᱟᱣ ᱟᱠᱟᱫ ᱵᱚᱱᱟ, ᱢᱟᱱᱥᱤᱠ ᱵᱚᱫᱟ ᱠᱚ ᱵᱮᱱᱟᱣ ᱟᱠᱟᱫ ᱵᱚᱱᱟ ᱟᱨ ᱠᱚ ᱜᱚᱡ ᱦᱚᱪᱚᱭᱮᱫ ᱵᱚᱱᱟ᱾ ᱚᱱᱟᱛᱮ ᱟᱵᱚ ᱵᱩᱡᱷᱟᱹᱣ ᱫᱚᱨᱠᱟᱨ ᱨᱟᱡᱽᱱᱤᱛᱤ᱾ ᱟᱨ ᱱᱚᱝᱠᱟ, ᱚᱱᱟᱛᱮ ᱟᱥᱟᱢ, ᱢᱚᱱᱤᱯᱩᱨ ᱨᱮ ᱚᱱᱟᱛᱮ ᱱᱮᱛᱟ ᱠᱚᱠᱚ ᱡᱩᱞ ᱞᱮᱫ ᱠᱚ, ᱟᱛᱟᱨ ᱞᱮᱫᱼᱟ ᱠᱚ, ᱚᱲᱟᱜ ᱠᱚ, ᱜᱟᱹᱰᱤ ᱠᱚᱠᱚ ᱟᱛᱟᱨ ᱞᱮᱫᱼᱟ᱾ ᱞᱮᱠᱤᱱ ᱟᱵᱚ ᱱᱚᱰᱮ ᱚᱱᱟ ᱨᱟᱡᱽᱱᱤᱛᱤ ᱥᱮᱱᱥ ᱵᱟᱝ ᱦᱤᱡᱩᱜ ᱠᱟᱱ ᱠᱷᱟᱹᱛᱤᱨ ᱛᱮ, ᱚᱱᱟ ᱵᱟᱠᱚ ᱡᱟᱜᱟᱣ ᱦᱚᱪᱚᱣᱟᱜ ᱠᱟᱱᱟ᱾ ᱚᱱᱟ ᱠᱷᱟᱹᱛᱤᱨ ᱛᱮ ᱱᱚᱣᱟ ᱱᱤᱭᱟᱹ ᱫᱷᱟᱣ, ᱱᱚᱜᱼᱚᱭ ᱦᱚᱞᱟ ᱢᱟᱦᱫᱮᱨ 9 ᱟᱜᱚᱥᱴ ᱯᱟᱨᱚᱢ ᱮᱱᱟ, ᱠᱚᱨᱯᱳᱨᱮᱴ ᱠᱚ ᱫᱚᱢᱮ ᱯᱩᱭᱥᱟᱹ ᱠᱚ ᱠᱷᱚᱨᱪᱟ ᱠᱮᱫᱟ ᱡᱮ ᱟᱹᱫᱤᱵᱟᱹᱥᱤ ᱟᱞᱚ ᱠᱚ ᱡᱩᱢᱤᱫᱚᱜ ᱢᱟ ᱟᱨ ᱚᱱᱟ ᱥᱟᱹᱨᱤ ᱠᱟᱛᱷᱟ ᱟᱞᱚ ᱠᱚ ᱟᱸᱡᱚᱢ ᱢᱟ, ᱚᱸᱰᱮ ᱵᱟᱠᱚ ᱥᱮᱴᱮᱨ ᱦᱚᱪᱚᱣᱟᱜ ᱠᱚᱣᱟ᱾ ᱚᱱᱠᱟ ᱜᱮ ᱯᱩᱨᱟᱹ ᱫᱤᱥᱚᱢ ᱨᱮ ᱪᱟᱞᱟᱜ ᱠᱟᱱᱟ᱾ ᱮ ᱵᱷᱟᱹᱭ, ᱟᱹᱫᱤᱵᱟᱹᱥᱤ ᱟᱢ, ᱱᱩᱭ ᱞᱳᱠᱥᱚᱵᱷᱟ ᱚᱫᱷᱭᱚᱠᱥ ᱳᱢ ᱵᱤᱨᱞᱟ, ᱩᱱᱤ ᱢᱮᱱᱮᱫᱼᱟᱭ ᱡᱮ ᱟᱹᱫᱤᱵᱟᱹᱥᱤ ᱠᱚ ᱵᱤᱥᱥᱚ ᱟᱹᱫᱤᱵᱟᱹᱥᱤ ᱫᱤᱵᱚᱥ ᱨᱮ ᱫᱷᱚᱱᱭᱚᱵᱟᱫ ᱟᱨ ᱚᱵᱷᱤᱱᱚᱱᱫᱚᱱᱮᱫ ᱠᱚᱣᱟᱭ᱾ ᱞᱮᱠᱤᱱ ᱟᱵᱚ ᱨᱟᱥᱴᱨᱚᱯᱚᱛᱤ ᱱᱤᱭᱟᱹ ᱫᱷᱟᱣ ᱚᱵᱷᱤᱱᱚᱱᱫᱚᱱ ᱦᱟᱹᱨᱤᱡ ᱵᱟᱭ ᱮᱢ ᱟᱠᱟᱫᱼᱟᱭ, ᱤᱱᱟᱹ ᱠᱷᱟᱱ ᱟᱹᱵᱤᱱ ᱟᱥᱟᱭ ᱵᱮᱱ ᱩᱲᱤᱥᱥᱟ ᱨᱮᱱ ᱦᱚᱲ, ᱩᱲᱤᱥᱥᱟ ᱨᱤᱱᱤᱡ ᱨᱟᱥᱴᱨᱚᱯᱚᱛᱤ, ᱩᱲᱤᱥᱥᱟ ᱯᱨᱚᱫᱮᱥ ᱨᱤᱱᱤᱡ ᱢᱤᱫᱴᱤᱡ ᱛᱤᱨᱞᱟᱹ ᱦᱚᱯᱚᱱ ᱡᱩᱫᱤ ᱨᱟᱥᱴᱨᱚᱯᱚᱛᱤ ᱠᱚᱜᱼᱟᱭ ᱟᱨ ᱟᱹᱫᱤᱵᱟᱹᱥᱤ ᱪᱮᱛᱟᱱ ᱨᱮ ᱱᱚᱣᱟ ᱱᱟᱦᱟᱪᱟᱨ, ᱤᱱᱟᱹ ᱠᱷᱟᱱ ᱚᱠᱚᱭ ᱴᱷᱮᱱ ᱱᱮᱭᱟᱭ ᱵᱤᱱ ᱟᱥᱟᱭᱮᱜᱼᱟ? ᱱᱚᱣᱟ ᱢᱟ ᱢᱤᱫᱴᱤᱡ ᱱᱟᱢᱩᱱᱟ ᱠᱟᱱᱟ᱾ ᱦᱟᱛᱨᱟᱥ ᱠᱟᱱᱰ ᱨᱮ ᱦᱩᱭ ᱞᱮᱱᱟ OBC, ᱚᱸᱰᱮᱱᱤᱡ ᱩᱱᱤ ᱦᱚᱸᱛᱚ ᱨᱟᱥᱴᱨᱚᱯᱚᱛᱤ ᱛᱟᱦᱮᱸ ᱠᱟᱱᱟᱭ, ᱚᱱᱟ ᱢᱟᱲᱟᱝ ᱞᱟᱦᱟ ᱨᱤᱱᱤᱡ ᱨᱟᱥᱴᱨᱚᱯᱚᱛᱤ᱾ ᱱᱮᱭᱟᱭ ᱮᱢ ᱫᱟᱲᱮᱭᱟᱫ ᱠᱚᱣᱟᱭ? ᱥᱟᱣᱟᱞ ᱱᱚᱣᱟ ᱦᱤᱡᱩᱜ ᱠᱟᱱᱟ, ᱱᱮᱭᱟᱭ ᱮᱢ ᱫᱟᱲᱮᱭᱟᱫ ᱠᱚᱣᱟᱭ ᱦᱟᱛᱨᱟᱥ ᱠᱟᱱᱰ ᱨᱮᱱᱟᱜ, ᱩᱱᱱᱚᱭᱚᱱ ᱠᱟᱱᱰ ᱨᱮᱱᱟᱜ? ᱵᱟᱝᱟ ᱪᱮ? ᱛᱚ ᱟᱹᱞᱤᱧ ᱢᱟᱞᱤᱧ ᱵᱟᱲᱟᱭᱟ ᱡᱮ ᱱᱚᱣᱟ ᱡᱟᱦᱟᱸ ᱛᱤᱱᱟᱹᱜ ᱜᱮᱵᱚᱱ ᱧᱮᱞᱮᱜᱼᱟ ᱡᱮ ᱨᱟᱥᱴᱨᱚᱯᱚᱛᱤᱭᱟᱜ ᱪᱟᱦᱮ ᱡᱟᱦᱟᱸᱭ ᱜᱮ ᱜᱚᱵᱷᱚᱨᱱᱚᱨᱟᱜ ᱯᱟᱣᱟᱨ ᱜᱮᱛᱟᱭ ᱵᱟᱹᱱᱩᱜᱼᱟ᱾ ᱟᱨ ᱵᱚᱱ ᱨᱟᱹᱥᱠᱟᱹ ᱡᱚᱝ ᱠᱟᱱᱟ, ᱩᱲᱤᱥᱥᱟ ᱦᱚᱲ ᱢᱟ ᱫᱚᱢᱮ ᱠᱚ ᱮᱱᱮᱡ ᱟᱠᱟᱜᱼᱟ᱾ ᱛᱮᱦᱮᱧ ᱚᱠᱚᱭᱟᱜ ᱯᱟᱹᱨᱤ ᱠᱟᱱᱟ? ᱟᱹᱞᱤᱧ ᱢᱟᱞᱤᱧ ᱵᱟᱲᱟᱭᱟ ᱢᱚᱭᱩᱨᱵᱷᱚᱸᱡᱽ ᱨᱮᱦᱚᱸ ᱦᱩᱭᱩᱜ ᱞᱟᱹᱜᱤᱫ, ᱢᱚᱭᱩᱨᱵᱷᱚᱸᱡᱽ ᱨᱮᱱᱟᱜ ᱵᱟᱨᱤᱯᱟᱫᱟ ᱮᱨᱤᱭᱟ ᱨᱮ, ᱚᱸᱰᱮ ᱦᱚᱸ ᱵᱤᱥᱛᱷᱟᱯᱚᱱ ᱦᱩᱭᱩᱜᱼᱟ, ᱚᱸᱰᱮ ᱦᱚᱸ ᱱᱚᱣᱟ ᱦᱟᱞᱚᱛ ᱦᱩᱭᱩᱜᱼᱟ᱾ ᱪᱟᱦᱮ ᱨᱟᱥᱴᱨᱚᱯᱚᱛᱤ ᱩᱱᱤ ᱵᱮᱱᱟᱣ ᱟᱠᱟᱱᱮ ᱟᱨ ᱵᱟᱭ ᱵᱮᱱᱟᱣ ᱟᱠᱟᱱ, ᱵᱟᱝ ᱠᱚ ᱵᱟᱧᱪᱟᱣ ᱫᱟᱲᱮᱭᱟᱜᱼᱟ᱾ ᱪᱮᱫᱟᱜ ᱥᱮ ᱟᱵᱚ ᱦᱚᱲ ᱡᱩᱢᱤᱫᱚᱜ ᱨᱮᱱᱟᱜ ᱪᱮᱥᱴᱟ ᱦᱚᱸ ᱵᱟᱵᱚᱱ ᱪᱮᱥᱴᱟᱭᱮᱫᱟ, ᱥᱚᱞᱩᱥᱚᱱ ᱯᱟᱱᱛᱮ ᱦᱚᱸ ᱵᱟᱵᱚᱱ ᱯᱟᱱᱛᱮᱭᱮᱫᱟ᱾ ᱟᱨ ᱚᱱᱟ ᱪᱟᱸᱰᱵᱚᱞ ᱜᱮᱢ ᱥᱟᱵ ᱟᱠᱟᱱᱟ, ᱩᱱᱤ ᱯᱚᱞᱤᱴᱤᱥᱤᱭᱟᱱᱟᱜ ᱪᱟᱸᱰᱵᱚᱞᱮᱢ ᱥᱟᱵ ᱟᱠᱟᱱᱟ, ᱡᱟᱦᱟᱸᱭ ᱯᱚᱞᱤᱴᱤᱥᱤᱭᱟᱱ ᱫᱤᱱ ᱜᱮ ᱫᱟᱦᱟ ᱫᱟᱨᱟ ᱫᱟᱜ ᱨᱮ ᱵᱟᱹᱜᱤᱭᱟᱢ ᱠᱟᱱᱟ᱾ ᱛᱤᱥ ᱵᱚᱱ ᱟᱹᱠᱤᱞᱚᱜᱼᱟ? ᱚᱱᱟᱛᱮ ᱟᱹᱞᱤᱧᱟᱜ ᱢᱤᱫᱴᱤᱡ ᱟᱹᱰᱤ ᱫᱩᱠ ᱞᱤᱧ ᱵᱩᱡᱷᱟᱹᱣ ᱮᱫᱟ ᱱᱚᱝᱠᱟᱱᱟᱜ ᱜᱷᱚᱴᱚᱱᱟ ᱜᱷᱚᱴᱟᱣ ᱠᱟᱛᱮ᱾ ᱢᱚᱱᱮ ᱢᱟ ᱦᱩᱭᱩᱜ ᱠᱟᱱᱟ ᱡᱮ ᱵᱟᱝᱟ, ᱟᱹᱞᱤᱧ ᱱᱚᱣᱟ ᱦᱚᱨ ᱰᱟᱦᱟᱨ ᱛᱮ ᱵᱟᱹᱞᱤᱧ ᱛᱟᱲᱟᱢᱟ᱾ ᱞᱮᱠᱤᱱ ᱟᱵᱚᱣᱟᱜ ᱫᱤᱥᱚᱢ ᱠᱟᱱᱟ, ᱟᱵᱚᱣᱟᱜ ᱫᱤᱥᱚᱢ ᱠᱟᱱᱟ, ᱟᱵᱚᱣᱟᱜ ᱚᱛ ᱦᱟᱥᱟ ᱠᱟᱱᱟ, ᱟᱹᱞᱤᱧ ᱫᱚ ᱚᱱᱟ ᱵᱟᱹᱲᱤᱡ ᱦᱚᱨ ᱵᱟᱹᱞᱤᱧ ᱛᱟᱲᱟᱢ ᱫᱟᱲᱮᱭᱟᱜᱼᱟ ᱛᱚ᱾ ᱟᱫᱚ ᱛᱤᱱᱟᱹᱜ ᱫᱤᱱ ᱱᱚᱝᱠᱟ ᱵᱚᱱ ᱥᱟᱦᱟᱣᱟ? ᱟᱫᱚ ᱟᱹᱫᱤᱢ ᱠᱚ ᱱᱚᱣᱟ ᱜᱮᱞᱤᱧ ᱥᱟᱣᱟᱞᱤᱧ ᱫᱚᱦᱚᱭᱟ, ᱛᱤᱱᱟᱹᱜ ᱫᱤᱱ ᱵᱚᱱ ᱥᱟᱦᱟᱣᱟ ᱟᱨ? ᱛᱮᱦᱮᱧ ᱩᱱᱤᱭᱟᱜ ᱦᱩᱭ ᱫᱟᱲᱮᱭᱟᱜ ᱦᱩᱭᱩᱜ ᱠᱟᱱᱟ, ᱜᱟᱯᱟ ᱟᱢᱟᱜ ᱦᱚᱸ ᱯᱟᱹᱨᱤ ᱥᱮᱴᱮᱨᱚᱜᱼᱟ᱾ ᱱᱚᱣᱟ ᱜᱮ ᱟᱹᱞᱤᱧ ᱫᱚᱞᱤᱧ ᱵᱟᱲᱟᱭᱟ᱾ ᱛᱮᱦᱮᱧ ᱟᱢᱮᱢ ᱛᱷᱤᱨ ᱠᱚᱜᱼᱟ, ᱜᱟᱯᱟ ᱟᱢᱟᱜ ᱦᱚᱸ ᱦᱩᱭᱩᱜᱼᱟ, ᱢᱟᱱᱮ ᱤᱧᱟᱹᱜ ᱦᱚᱸ ᱦᱩᱭᱩᱜᱼᱟ ᱱᱟᱦᱟᱜ᱾ ᱟᱫᱚ ᱟᱹᱰᱤ ᱫᱩᱠ, ᱱᱚᱜᱼᱚᱭ ᱚᱲᱟᱜ ᱞᱤᱧ ᱧᱮᱞᱮᱫᱼᱟ ᱡᱩᱞᱩᱜ ᱠᱟᱱᱟ, ᱟᱨ ᱚᱱᱟ ᱦᱩᱲᱩ ᱠᱚ ᱛᱟᱠᱚ ᱡᱩᱞᱩᱜ ᱠᱟᱱᱟ, ᱟᱨ ᱱᱚᱣᱟ ᱵᱩᱥᱩᱵ ᱨᱮᱱᱟᱜ ᱟᱨ ᱚᱱᱟ ᱠᱟᱴ ᱛᱮᱠᱚ ᱮᱥᱮᱫ ᱟᱠᱟᱜᱼᱟ᱾ ᱴᱚᱴᱷᱟ ᱤᱭᱟᱹ ᱟᱞᱮ ᱥᱮᱫ ᱫᱚ ᱚᱱᱟ ᱫᱚ ᱠᱩᱸᱵᱟᱹ ᱚᱲᱟᱜ ᱠᱚ ᱢᱮᱱᱟ, ᱠᱩᱸᱵᱟᱹ ᱠᱷᱚᱱ ᱦᱚᱸ ᱟᱨᱚ ᱠᱷᱟᱨᱟᱯ ᱥᱛᱷᱤᱛᱤ ᱚᱲᱟᱜ᱾ ᱮᱠᱟᱞ, ᱡᱟᱦᱟᱸ ᱵᱚᱱ ᱪᱤᱛᱟᱹᱨ ᱵᱚᱱ ᱧᱮᱞ ᱫᱟᱲᱮᱭᱟᱜ ᱠᱟᱱ ᱜᱮᱭᱟ, ᱡᱩᱫᱤ ᱟᱢ ᱞᱟᱜᱟ ᱱᱚᱣᱟ ᱡᱟᱦᱟᱸ ᱱᱟᱵᱨᱟᱝᱯᱩᱨ ᱳᱰᱤᱥᱟ ᱨᱮᱭᱟᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱢᱮᱱ ᱜᱟᱱᱚᱜᱼᱟ, ᱱᱩᱠᱩ ᱚᱲᱟᱜ ᱢᱟ ᱱᱤᱛᱚᱜ ᱡᱩᱸᱰᱤ ᱟᱠᱟᱱ ᱛᱟᱠᱚᱣᱟ᱾ ᱥᱮᱛᱟᱜ ᱠᱷᱚᱱ ᱛᱤᱦᱤᱧ ᱚᱸᱰᱮ ᱨᱮᱱ ᱠᱟᱞᱮᱠᱴᱚᱨᱟᱜ ᱚᱲᱟᱜ ᱥᱟᱢᱟᱝ ᱨᱮ ᱫᱷᱚᱨᱱᱟ ᱨᱮ ᱢᱮᱱᱟᱜ ᱠᱟᱜ ᱠᱚᱣᱟ᱾ ᱚᱱᱟ ᱨᱮᱭᱟᱜ ᱥᱚᱨᱟᱥᱚᱨᱤ ᱪᱤᱛᱟᱹᱨ ᱢᱤᱫᱴᱟᱝ ᱵᱚᱱ ᱧᱮᱞ ᱞᱟᱹᱜᱤᱫ ᱡᱮ ᱪᱮᱫ ᱞᱮᱠᱟ ᱩᱱᱠᱩ ᱪᱮᱛᱟᱱ ᱨᱮᱢᱟ ᱱᱟᱦᱟᱪᱟᱨ ᱦᱩᱭ ᱟᱠᱟᱱᱟ, ᱢᱮᱱᱠᱷᱟᱱ ᱩᱱᱠᱩ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱚᱸᱰᱮ ᱱᱟᱵᱨᱟᱝ ᱡᱟᱦᱟᱸ ᱯᱩᱨ ᱢᱮᱱᱟᱜ ᱠᱟᱫᱟ, ᱚᱸᱰᱮ ᱨᱮᱱ ᱡᱟᱦᱟᱸᱭ ᱠᱟᱞᱮᱠᱴᱚᱨ ᱢᱮᱱᱟᱭᱟ, ᱠᱟᱞᱮᱠᱴᱚᱨ ᱚᱲᱟᱜ ᱥᱟᱢᱟᱝ ᱨᱮ ᱱᱩᱱᱟᱹᱜ ᱜᱟᱱ ᱦᱚᱲ ᱠᱚ ᱛᱤᱸᱜᱩ ᱟᱠᱟᱱᱟ, ᱱᱩᱠᱩ ᱱᱮᱭᱟᱭ ᱧᱟᱢ ᱦᱚᱪᱚ ᱞᱟᱹᱜᱤᱫ ᱛᱮ᱾ ᱢᱮᱱᱟᱠᱚ ᱡᱮ ᱟᱞᱮ ᱪᱮᱛᱟᱱ ᱨᱮ ᱡᱟᱦᱟᱸ ᱱᱟᱦᱟᱪᱟᱨ ᱦᱩᱭ ᱟᱠᱟᱱᱟ, ᱚᱱᱟ ᱨᱮ ᱡᱟᱦᱟᱸ ᱱᱤᱛᱚᱜ ᱟᱞᱮᱭᱟᱜ ᱡᱟᱦᱟᱸ ᱚᱲᱟᱜ ᱞᱚ ᱟᱠᱟᱱᱟ ᱥᱮ ᱟᱞᱮᱭᱟᱜ ᱦᱩᱲᱩ ᱪᱟᱣᱞᱮ ᱞᱚ ᱟᱠᱟᱱᱟ, ᱚᱱᱟ ᱨᱮ ᱟᱞᱮ ᱱᱮᱭᱟᱭ ᱞᱮ ᱧᱟᱢᱟ᱾ ᱚᱱᱟ ᱞᱟᱹᱜᱤᱫ ᱛᱮ ᱯᱩᱨᱟᱹ ᱡᱟᱹᱯᱩᱫ, ᱡᱮᱢᱚᱱ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹ ᱫᱟᱜ ᱧᱩᱨᱩᱜ ᱠᱟᱱᱟ, ᱮᱱᱛᱮ ᱨᱮᱦᱚᱸ ᱱᱩᱠᱩ ᱟᱹᱫᱤᱵᱟᱹᱥᱤ ᱚᱸᱰᱮ ᱛᱤᱸᱜᱩ ᱢᱮᱱᱟᱜ ᱟᱠᱟᱫ ᱠᱚᱣᱟ᱾ ᱧᱮᱞᱮᱫ ᱠᱚᱣᱟ ᱵᱚᱱ, ᱱᱚᱣᱟ ᱪᱤᱛᱟᱹᱨ ᱳᱰᱤᱥᱟ ᱨᱮᱭᱟᱜ ᱠᱟᱱᱟ᱾ ᱟᱨ ᱚᱸᱰᱮ ᱧᱮᱞᱮᱫ ᱠᱟᱱᱟ ᱵᱚᱱ ᱡᱮ ᱠᱟᱞᱮᱠᱴᱚᱨ ᱚᱲᱟᱜ ᱥᱟᱢᱟᱝ ᱨᱮ ᱛᱤᱸᱜᱩ ᱢᱮᱱᱟᱜ ᱟᱠᱟᱫ ᱠᱚᱣᱟ, ᱮᱱᱛᱮ ᱨᱮᱦᱚᱸ ᱥᱮᱛᱟᱜ ᱠᱷᱚᱱ ᱠᱚ ᱛᱤᱸᱜᱩ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱦᱟᱹᱵᱤᱡ ᱛᱮ ᱠᱟᱞᱮᱠᱴᱚᱨ ᱵᱟᱭ ᱧᱟᱯᱟᱢ ᱟᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱱᱚᱵᱚᱨᱚᱝᱯᱩᱨ ᱨᱮᱭᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱡᱮ ᱛᱤᱱᱟᱹᱜ ᱜᱟᱱ ᱟᱹᱫᱤᱵᱟᱹᱥᱤ ᱚᱸᱰᱮ ᱠᱚ ᱡᱟᱨᱣᱟ ᱟᱠᱟᱱᱟ ᱠᱚ, ᱟᱨ ᱡᱟᱨᱣᱟ ᱠᱟᱛᱮ ᱟᱠᱚ ᱡᱟᱦᱟᱸ ᱚᱲᱟᱜ ᱥᱮ ᱚᱲᱟᱜ ᱨᱮᱭᱟᱜ ᱪᱟᱣᱞᱮ ᱥᱮ ᱚᱲᱟᱜ ᱨᱮᱭᱟᱜ ᱯᱟᱹᱴᱭᱟᱹ ᱡᱟᱦᱟᱸ ᱛᱤᱱᱟᱹᱜ ᱜᱮ ᱞᱚ ᱛᱚᱨᱚᱡ ᱟᱠᱟᱱᱟ, ᱚᱱᱟ ᱵᱟᱵᱚᱫ ᱛᱮ ᱱᱮᱭᱟᱭ ᱠᱷᱚᱡᱚᱜ ᱞᱟᱹᱜᱤᱫ ᱛᱮᱠᱚ ᱥᱮᱴᱮᱨ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱩᱱᱤ ᱠᱟᱞᱮᱠᱴᱚᱨ ᱩᱱᱠᱩ ᱥᱟᱶ ᱟᱹᱣᱨᱤ ᱧᱟᱯᱟᱢᱟᱭ᱾ ᱥᱮᱛᱟᱜ ᱠᱷᱚᱱ ᱱᱩᱠᱩ ᱚᱸᱰᱮ ᱠᱚ ᱛᱟᱲᱟᱣ ᱠᱟᱱᱟ ᱡᱮ ᱟᱞᱮ ᱱᱮᱭᱟᱭ ᱞᱮ ᱧᱟᱢᱟ, ᱱᱮᱭᱟᱭ ᱞᱮ ᱧᱟᱢᱟ᱾ ᱢᱮᱱᱠᱷᱟᱱ ᱵᱚᱱ ᱧᱮᱞ ᱫᱟᱲᱮᱭᱟᱜ ᱠᱟᱱ ᱜᱮᱭᱟ, ᱳᱰᱤᱥᱟ ᱨᱮᱭᱟᱜ ᱱᱚᱣᱟ ᱨᱟᱢᱱᱟᱜᱽᱯᱩᱨ ᱡᱟᱦᱟᱸ ᱢᱮᱱᱟᱜ ᱠᱟᱫᱟ, ᱡᱟᱦᱟᱸ ᱜᱷᱚᱴᱚᱱᱟ ᱦᱩᱭ ᱟᱠᱟᱱᱟ, ᱡᱟᱦᱟᱸ ᱨᱮ 20 ᱠᱷᱚᱱᱟᱜ 25 ᱜᱚᱴᱟᱝ ᱟᱹᱫᱤᱵᱟᱹᱥᱤ ᱚᱲᱟᱜ ᱞᱚ ᱛᱚᱨᱚᱡ ᱟᱠᱟᱱᱟ, ᱞᱚ ᱛᱚᱨᱚᱡ ᱟᱠᱟᱫᱟ ᱠᱚ᱾ ᱮᱱᱛᱮ ᱨᱮᱦᱚᱸ ᱱᱩᱠᱩ ᱱᱮᱭᱟᱭ ᱨᱮᱭᱟᱜ ᱱᱤᱛᱚᱜ ᱫᱟᱹᱵᱤ ᱟᱛᱮ ᱟᱠᱚ ᱚᱸᱰᱮ ᱠᱟᱞᱮᱠᱴᱚᱨ ᱚᱯᱷᱤᱥ, ᱠᱟᱞᱮᱠᱴᱚᱨ ᱚᱲᱟᱜ ᱥᱟᱢᱟᱝ ᱨᱮ ᱱᱩᱠᱩ ᱫᱷᱚᱨᱱᱟ ᱨᱮ ᱢᱮᱱᱟᱜ ᱠᱟᱜ ᱠᱚᱣᱟ᱾ ᱛᱤᱱ ᱠᱚᱛᱮ ᱠᱚ ᱧᱟᱢᱟ ᱱᱩᱠᱩ ᱱᱮᱭᱟᱭ? ᱤᱧ ᱠᱨᱤᱥᱱᱟ ᱦᱟᱸᱥᱫᱟ ᱜᱚᱢᱠᱮ ᱴᱷᱮᱱᱤᱧ ᱪᱟᱞᱟᱜ ᱠᱟᱱᱟ᱾ ᱱᱩᱠᱩ ᱡᱟᱦᱟᱸ ᱛᱤᱱᱟᱹᱜ ᱦᱚᱲ ᱱᱤᱛᱚᱜ ᱱᱮᱭᱟᱭ ᱨᱮᱭᱟᱜ ᱢᱤᱫᱴᱟᱝ ᱟᱸᱥ ᱫᱚᱦᱚ ᱠᱟᱛᱮ ᱚᱸᱰᱮ ᱠᱚ ᱥᱮᱴᱮᱨ ᱟᱠᱟᱱᱟ, ᱱᱚᱣᱟ ᱱᱮᱭᱟᱭ ᱯᱟᱞᱮ ᱠᱷᱟᱱ ᱩᱱᱠᱩ ᱯᱩᱞᱤᱥ ᱚᱯᱷᱤᱥᱟᱨ ᱡᱟᱦᱟᱸ ᱢᱮᱱᱟᱜ ᱠᱟᱜ ᱠᱚᱣᱟ, ᱩᱱᱠᱩ ᱠᱚ ᱮᱢ ᱫᱟᱲᱮ ᱠᱮᱭᱟ᱾ ᱢᱮᱱᱠᱷᱟᱱ ᱱᱩᱱ ᱢᱟᱨᱟᱝ ᱜᱷᱚᱴᱚᱱᱟ ᱵᱟᱝ ᱦᱩᱭ ᱟᱠᱟᱱᱟ᱾ ᱛᱤᱦᱤᱧ ᱡᱩᱫᱤ ᱚᱱᱟ ᱜᱷᱚᱴᱚᱱ, ᱚᱱᱟ ᱴᱷᱟᱶ ᱨᱮ ᱢᱮᱱ ᱜᱟᱱᱚᱜᱼᱟ, ᱱᱩᱱ ᱢᱟᱨᱟᱝ ᱜᱷᱚᱴᱚᱱᱟ ᱜᱷᱚᱴᱟᱣ ᱟᱠᱟᱱᱟ, ᱮᱸᱰᱮᱠᱷᱟᱱ ᱠᱩᱠᱞᱤ ᱢᱟ ᱟᱹᱰᱤ ᱜᱟᱱ ᱨᱟᱠᱟᱵᱚᱜ ᱠᱟᱱᱟ᱾ ᱪᱮᱫᱟᱜ ᱚᱸᱰᱮ ᱨᱮᱱ ᱯᱨᱚᱥᱟᱥᱚᱱ ᱱᱚᱣᱟ ᱢᱟᱲᱟᱝ ᱨᱮᱦᱚᱸ ᱱᱚᱣᱟ ᱠᱚ ᱵᱟᱵᱚᱫ ᱛᱮᱜᱮ ᱢᱤᱫᱴᱟᱝ ᱮᱯᱞᱤᱠᱮᱥᱚᱱ ᱠᱚ ᱢᱟ ᱮᱢ ᱠᱟᱫᱮᱭᱟ ᱩᱱᱠᱩ ᱟᱹᱫᱤᱵᱟᱹᱥᱤ, ᱢᱮᱱᱠᱷᱟᱱ ᱮᱱᱛᱮ ᱨᱮᱦᱚᱸ ᱱᱚᱣᱟ ᱜᱷᱚᱴᱚᱱᱟ ᱪᱮᱛᱟᱱ ᱨᱮ ᱪᱮᱫᱟᱜ ᱮᱠᱥᱮᱱ ᱞᱟᱦᱟ ᱠᱷᱚᱱ ᱵᱟᱝ ᱠᱚ ᱦᱟᱛᱟᱣ ᱠᱟᱫ ᱛᱟᱦᱮᱱᱟ? ᱵᱟᱱᱟᱨ ᱯᱟᱦᱴᱟ ᱨᱮᱱ ᱦᱚᱲ ᱚᱸᱰᱮ ᱠᱚ ᱛᱷᱟᱱᱟ ᱨᱮᱠᱚ ᱦᱚᱦᱚ ᱠᱚ ᱛᱟᱦᱮᱱᱟ᱾ ᱛᱷᱟᱱᱟ ᱨᱮ ᱪᱟᱞᱟᱣ ᱠᱟᱛᱮ ᱱᱩᱠᱩ ᱪᱮᱛᱟᱱ ᱨᱮ ᱡᱟᱦᱟᱸ ᱫᱟᱞ ᱜᱚᱡ ᱨᱮᱭᱟᱜ ᱡᱟᱦᱟᱸ ᱟᱨᱳᱯ ᱞᱟᱜᱟᱣ ᱠᱟᱱ ᱛᱟᱦᱮᱱᱟ ᱥᱮ ᱩᱱᱠᱩ ᱫᱟᱞ ᱜᱚᱡ ᱨᱮᱭᱟᱜ ᱡᱟᱦᱟᱸ ᱠᱟᱛᱷᱟ ᱦᱮᱡ ᱠᱟᱱ ᱛᱟᱦᱮᱱᱟ, ᱤᱱᱟᱹ ᱛᱟᱭᱚᱢ ᱦᱚᱸ ᱯᱩᱞᱤᱥ ᱚᱸᱰᱮ ᱠᱚ ᱵᱤᱪᱟᱹᱨ ᱠᱮᱫᱟ ᱡᱮ ᱵᱟᱱᱟᱨ ᱯᱟᱦᱴᱟ ᱨᱮᱱ ᱦᱚᱲ ᱟᱞᱚᱯᱮ ᱡᱷᱚᱜᱽᱲᱟᱜᱼᱟ᱾ ᱢᱮᱱᱠᱷᱟᱱ ᱡᱟᱦᱟᱸ ᱞᱮᱠᱟ ᱧᱮᱞᱚᱜ ᱠᱟᱱᱟ ᱡᱮ ᱚᱸᱰᱮ ᱞᱳᱠᱟᱞ ᱟᱹᱜᱩᱣᱟᱹᱱ ᱠᱚᱣᱟᱜ ᱡᱟᱦᱟᱸ ᱠᱟᱛᱷᱟ ᱠᱷᱟᱹᱛᱤᱨ ᱛᱮ ᱱᱤᱛᱚᱜ ᱱᱩᱱ ᱢᱟᱨᱟᱝ ᱮᱴᱠᱮᱴᱚᱬᱮ ᱱᱩᱠᱩ ᱠᱚ ᱡᱷᱮᱞᱟᱣ ᱠᱟᱱᱟ ᱟᱹᱫᱤᱵᱟᱹᱥᱤ᱾ ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱛᱮᱞᱟ? ᱛᱮᱦᱮᱧ ᱡᱟᱦᱟᱸ ᱜᱮ ᱱᱚᱜᱼᱚᱭ ᱟᱱᱟᱝ ᱟᱠᱚᱣᱟᱜ ᱡᱟᱦᱟᱸ ᱜᱮ ᱱᱮᱭᱟᱭ ᱞᱟᱹᱜᱤᱫ ᱛᱮ ᱠᱟᱞᱮᱠᱴᱚᱨ ᱚᱯᱷᱤᱥ ᱥᱟᱢᱟᱝ ᱨᱮᱠᱚ ᱫᱩᱲᱩᱵ ᱟᱠᱟᱱᱟ, ᱫᱷᱟᱨᱱᱟ ᱨᱮ ᱢᱮᱱᱟᱜ ᱠᱚᱣᱟ ᱡᱮ ᱱᱮᱭᱟᱭ ᱠᱚ ᱧᱟᱢ ᱢᱟ ᱢᱮᱱᱛᱮ᱾ ᱞᱮᱠᱤᱱ ᱫᱩᱠ ᱨᱮᱱᱟᱜ ᱫᱚ ᱱᱚᱣᱟ ᱠᱟᱱᱟ ᱡᱮ ᱠᱟᱞᱮᱠᱴᱚᱨ ᱪᱮᱫ ᱵᱟᱭ ᱵᱟᱲᱟᱭᱟ ᱡᱮ ᱟᱹᱫᱤᱵᱟᱹᱥᱤ ᱪᱮᱛᱟᱱ ᱨᱮ ᱱᱚᱣᱟ ᱦᱩᱭ ᱟᱠᱟᱱᱟ? ᱠᱟᱞᱮᱠᱴᱚᱨ ᱱᱚᱣᱟ ᱰᱤᱥᱤᱡᱚᱱ ᱵᱟᱭ ᱦᱟᱛᱟᱣ ᱫᱟᱲᱮᱭᱟᱜᱼᱟ? ᱟᱹᱞᱤᱧ ᱡᱩᱫᱤ ᱠᱟᱞᱮᱠᱴᱚᱨ ᱞᱤᱧ ᱛᱟᱦᱮᱸ ᱠᱚᱜᱼᱟ, ᱟᱫᱚ 5 ᱢᱤᱱᱤᱴ ᱛᱮ ᱩᱱᱤ ᱞᱤᱧ ᱥᱟᱵ ᱚᱰᱚᱠᱮᱭᱟ ᱟᱨ ᱞᱤᱧ ᱩᱱᱤ ᱞᱟᱹᱭ ᱵᱮᱱ ᱠᱟᱱᱟ ᱡᱮᱞ ᱯᱟᱹᱪᱷᱞᱟᱹ ᱞᱤᱧ ᱠᱷᱟᱹᱲ ᱫᱟᱲᱮᱭᱟᱭᱟ᱾ ᱡᱟᱦᱟᱸ ᱛᱤᱱᱟᱹᱜ ᱜᱮ ᱩᱱᱤ ᱪᱮᱛᱟᱱ ᱨᱮ IPC ᱨᱮᱱᱟᱜ ᱫᱷᱟᱨᱟ ᱞᱟᱜᱟᱜ ᱫᱚᱨᱠᱟᱨ, ᱡᱮᱛᱮ ᱫᱷᱟᱨᱟ ᱞᱤᱧ ᱞᱟᱜᱟᱣ ᱟᱠᱚᱣᱟ ᱦᱩᱱᱟᱹᱝ᱾ ᱞᱮᱠᱤᱱ ᱛᱮᱦᱮᱧ ᱟᱹᱞᱤᱧ ᱚᱱᱟ ᱡᱤᱱᱤᱥ ᱜᱮ ᱵᱟᱨ ᱵᱟᱨ ᱞᱤᱧ ᱢᱮᱱᱮᱫᱟ, ᱠᱟᱞᱮᱠᱴᱚᱨ ᱦᱩᱭᱮᱱ, ᱪᱟᱦᱮ ᱯᱚᱞᱤᱴᱤᱥᱤᱭᱟᱱ, MP, MLA ᱦᱩᱭᱮᱱ, ᱢᱚᱱᱛᱨᱤ ᱦᱩᱭᱮᱱ, ᱪᱮᱫᱟᱜ ᱢᱚᱪᱟ ᱵᱟᱠᱚ ᱪᱟᱞᱟᱣ ᱫᱟᱲᱮᱭᱟᱜᱼᱟ? ᱪᱮᱫᱟᱜ ᱱᱩᱭ ᱠᱚᱞᱚᱢ ᱵᱟᱭ ᱪᱟᱞᱟᱣ ᱫᱟᱲᱮᱭᱟᱜᱼᱟ? SP ᱡᱤᱞᱟ ᱨᱤᱱᱤᱡ ᱡᱮᱛᱮ ᱠᱷᱚᱱ ᱢᱟᱨᱟᱝ ᱯᱩᱞᱤᱥ ᱯᱚᱫᱟᱫᱷᱤᱠᱟᱨᱤ ᱠᱟᱱᱟ᱾ ᱩᱱᱤ ᱪᱮᱛᱟᱱ ᱨᱮ ᱢᱮᱱᱟᱭᱟ SDO ᱢᱮᱱᱟᱭᱟ, ᱦᱮᱸ, SDM ᱢᱮᱱᱟᱭᱟ, ᱟᱨ ᱚᱱᱟ ᱪᱮᱛᱟᱱ ᱨᱮ ᱠᱟᱞᱮᱠᱴᱚᱨ ᱢᱮᱱᱟᱭᱟ᱾ ᱛᱚ ᱱᱩᱠᱩ ᱪᱮᱫ ᱠᱚ ᱪᱮᱠᱟᱭᱮᱫᱼᱟ? ᱟᱠᱚᱣᱟᱜ ᱱᱚᱣᱟ ᱡᱟᱦᱟᱸ ᱜᱮ ᱤᱭᱟᱹ ᱛᱟᱠᱚ ᱢᱮᱱᱟᱜᱼᱟ, ᱤᱱᱴᱮᱞᱤᱡᱮᱱᱥ ᱰᱤᱯᱟᱨᱴᱢᱮᱱᱴ, ᱤᱱᱴᱮᱞᱤᱡᱮᱱᱥ ᱰᱤᱯᱟᱨᱴᱢᱮᱱᱴ ᱱᱚᱣᱟ ᱵᱟᱭ ᱴᱷᱤᱠᱟᱹ ᱞᱮᱜᱼᱟ ᱡᱮ ᱚᱸᱰᱮ ᱪᱮᱫ ᱜᱷᱚᱴᱱᱟ ᱦᱩᱭᱩᱜ ᱞᱟᱹᱜᱤᱫ? ᱟᱨᱮ, ᱡᱮᱛᱮᱭᱟᱜ ᱥᱮᱴᱤᱝ ᱜᱮᱢ ᱛᱟᱦᱮᱱ ᱠᱟᱱᱟ᱾ ᱱᱩᱠᱩ ᱡᱟᱦᱟᱸ ᱡᱮ ᱱᱚᱜᱼᱚᱭ ᱠᱚ ᱟᱱᱫᱳᱞᱚᱱᱮᱫᱼᱟ ᱪᱮ, ᱱᱚᱣᱟ ᱦᱚᱸ ᱱᱮᱭᱟᱭ ᱵᱟᱠᱚ ᱧᱟᱢᱟᱧ ᱞᱟᱹᱭ ᱟᱹᱵᱤᱱ ᱠᱟᱱᱟ᱾ ᱪᱮᱫᱟᱜ ᱥᱮ ᱱᱚᱣᱟ ᱦᱚᱸ ᱟᱱᱫᱳᱞᱚᱱ ᱡᱟᱦᱟᱸᱭ ᱵᱟᱝ ᱡᱟᱦᱟᱸᱭ ᱯᱚᱞᱤᱴᱤᱥᱤᱭᱟᱱ, ᱯᱚᱞᱤᱴᱤᱠᱟᱞ ᱦᱚᱲ ᱜᱮ ᱚᱱᱟ ᱱᱮᱛᱨᱤᱛᱵᱚᱭᱮᱫᱼᱟ, ᱚᱱᱟ ᱵᱟᱭ ᱧᱟᱢᱟ ᱱᱮᱭᱟᱭ, ᱱᱮᱭᱟᱭ ᱵᱟᱭ ᱧᱟᱢᱟ᱾ ᱪᱮᱫᱟᱜ ᱥᱮ ᱡᱟᱦᱟᱸᱭᱟᱜ ᱯᱩᱭᱥᱟᱹ ᱞᱟᱜᱟᱣ ᱟᱠᱟᱱᱟ, ᱩᱱᱤᱭᱟᱜ ᱫᱚ, ᱩᱱᱤᱭᱟᱜ ᱠᱷᱤᱞᱟᱯ ᱨᱮ ᱠᱟᱹᱢᱤ ᱞᱟᱹᱜᱤᱫ ᱫᱚ ᱯᱨᱚᱥᱟᱥᱚᱱ, ᱯᱩᱞᱤᱥ, ᱯᱚᱞᱤᱴᱤᱥᱤᱭᱟᱱ ᱨᱚᱲ ᱵᱟᱠᱚ ᱫᱟᱲᱮᱭᱟᱜᱼᱟ᱾ ᱠᱟᱹᱢᱤ ᱢᱟ ᱡᱮᱞᱮᱧ ᱨᱮᱱᱟᱜ ᱠᱟᱛᱷᱟ, ᱨᱚᱲ ᱦᱚᱸ ᱵᱟᱢ ᱫᱟᱲᱮᱭᱟᱜᱼᱟ, ᱵᱟᱠᱷᱟᱱ ᱴᱤᱠᱤᱴ ᱵᱟᱢ ᱧᱟᱢᱟ᱾ ᱛᱚ ᱱᱩᱠᱩ ᱫᱚ ᱵᱮᱪᱟᱨᱟ ᱤᱱᱳᱥᱮᱱᱴ ᱦᱚᱲ ᱫᱚ ᱴᱷᱤᱠ ᱡᱟᱭᱜᱟ ᱨᱮᱜᱮ ᱠᱚ ᱪᱟᱞᱟᱣ ᱟᱠᱟᱱᱟ, ᱪᱟᱞᱟᱣ ᱫᱚ ᱱᱮᱭᱟᱭ ᱞᱟᱹᱜᱤᱫ, ᱞᱮᱠᱤᱱ ᱱᱮᱭᱟᱭ ᱫᱚ ᱱᱟᱦᱟᱜ ᱵᱟᱠᱚ ᱧᱟᱢᱟ᱾ ᱟᱥᱣᱟᱥᱟᱱ ᱠᱚ ᱮᱢᱟ ᱠᱤ ᱜᱤᱨᱟᱯᱛᱟᱨᱤ ᱦᱩᱭᱩᱜᱼᱟ ᱟᱯᱮ ᱪᱮᱛᱟᱱ ᱨᱮ ᱦᱚᱸ, ᱚᱱᱮ ᱛᱤᱱᱟᱹᱜ ᱨᱮᱱᱟᱜ ᱡᱟᱦᱟᱸ ᱜᱮ ᱟᱡᱟᱜ ᱚᱸᱰᱮ ᱛᱤᱱᱟᱹᱜ ᱫᱤᱱ ᱨᱮᱱᱟᱜ ᱡᱚᱢ ᱨᱮᱱᱟᱜ ᱡᱟᱦᱟᱸ ᱡᱮ ᱦᱩᱲᱩ ᱠᱚ ᱪᱟᱣᱞᱮ ᱠᱚ ᱟᱛᱟᱨ ᱮᱱᱟ, ᱞᱚ ᱛᱚᱨᱚᱡ ᱮᱱᱟ, ᱩᱱᱤ ᱚᱱᱟ ᱨᱮᱱᱟᱜ ᱫᱚ ᱱᱟᱦᱟᱜ ᱵᱟᱭ ᱮᱢᱟ ᱠᱚᱣᱟ᱾ ᱱᱩᱠᱩ ᱫᱚ ᱠᱷᱟᱹᱞᱤ ᱠᱷᱤᱪᱲᱤ ᱠᱚ ᱮᱢᱟᱱ ᱠᱚ ᱢᱤᱫ ᱦᱟᱯᱛᱟ ᱱᱟᱦᱟᱜ ᱠᱚ ᱠᱷᱟᱣᱟ ᱠᱚᱣᱟ᱾ ᱩᱱᱠᱩᱣᱟᱜ ᱯᱩᱭᱥᱟᱹ ᱜᱮ ᱞᱟᱜᱟᱜᱼᱟ, ᱡᱟᱦᱟᱸᱭ ᱦᱚᱲ ᱠᱚ ᱱᱚᱣᱟ ᱠᱚ ᱱᱩᱠᱩ ᱠᱚ ᱨᱟᱹᱯᱩᱫ ᱦᱚᱪᱚ ᱟᱠᱟᱫ ᱠᱚ, ᱡᱩᱸᱰᱤ ᱟᱠᱟᱫ ᱠᱚ, ᱩᱱᱤᱭᱟᱜ ᱯᱩᱭᱥᱟᱹ ᱜᱮ ᱱᱟᱦᱟᱜ ᱱᱚᱰᱮ ᱞᱟᱜᱟᱜᱼᱟ, ᱢᱤᱫ ᱦᱟᱴ ᱠᱚ ᱠᱷᱟᱣᱟ ᱠᱚ ᱠᱷᱤᱪᱲᱤ᱾ ᱱᱚᱣᱟ ᱜᱮ ᱱᱚᱣᱟ ᱫᱤᱥᱚᱢ ᱨᱮ ᱟᱵᱚᱨᱮᱱ ᱱᱟᱦᱟᱪᱟᱨ ᱟᱨ ᱞᱟᱛᱟᱨ ᱟᱠᱟᱱ ᱟᱨ ᱠᱚᱢᱡᱳᱨ ᱟᱠᱟᱱ ᱦᱚᱲ ᱟᱨ ᱟᱹᱫᱤᱢ ᱠᱚ ᱥᱟᱶ ᱫᱚ ᱱᱚᱣᱟ ᱜᱮ ᱦᱩᱭᱩᱜ ᱠᱟᱱᱟ ᱠᱷᱮᱞᱟ᱾ ᱟᱨ ᱱᱚᱣᱟ ᱠᱷᱮᱞᱟ ᱜᱮ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱚᱸᱰᱮ ᱜᱮ, ᱢᱟᱱᱮ, ᱟᱵᱚ ᱫᱚ ᱩᱱᱤ ᱵᱟᱠᱚ ᱢᱮᱱᱟ, ᱯᱩᱥᱤ ᱴᱷᱮᱱ ᱟᱵᱚ ᱚᱱᱮ ᱵᱟᱠᱚ ᱢᱮᱱᱟ, ᱱᱩᱠᱩ ᱛᱩᱭᱩ ᱴᱷᱮᱱ ᱟᱵᱚ ᱢᱮᱨᱚᱢ ᱵᱚᱱ ᱜᱩᱯᱤ ᱦᱚᱪᱚ ᱨᱮᱱᱟᱜ ᱠᱟᱛᱷᱟ ᱵᱚᱱ ᱠᱟᱛᱷᱟᱭᱮᱜᱼᱟ᱾ ᱱᱩᱠᱩ ᱫᱚᱠᱚ ᱛᱩᱭᱩ ᱟᱠᱟᱱᱟ ᱡᱮᱛᱮ᱾ ᱩᱱᱤ ᱫᱚ ᱪᱷᱚᱲᱟᱣ ᱫᱚ ᱵᱟᱭ ᱪᱷᱚᱲᱟᱣ ᱵᱤᱱᱟᱭ, ᱢᱚᱠᱟᱭ ᱧᱟᱢ ᱟᱠᱟᱫ ᱟᱭ, ᱦᱟᱹᱨᱤ ᱜᱮᱭᱟᱭ᱾ ᱟᱫᱚ ᱚᱱᱮ ᱚᱱᱠᱟ ᱜᱮ ᱟᱵᱚᱨᱮᱱ ᱦᱚᱲ, ᱚᱱᱮ 74 ᱥᱟᱞ ᱦᱩᱭᱩᱜ ᱠᱟᱱᱟ, ᱱᱤᱛᱚᱜ 75 ᱥᱟᱞ ᱯᱩᱨᱟᱹᱜ ᱞᱟᱹᱜᱤᱫ ᱱᱟᱦᱟᱜ ᱱᱚᱣᱟ ᱚᱢᱨᱤᱛ ᱢᱚᱦᱳᱛᱥᱚᱵ ᱪᱟᱞᱟᱜ ᱠᱟᱱᱟ᱾ ᱭᱟ, ᱱᱚᱣᱟ ᱫᱚ ᱚᱢᱨᱤᱛ ᱢᱚᱦᱳᱛᱥᱚᱵ ᱨᱮ ᱤᱧ ᱫᱚᱧ ᱠᱩᱥᱤᱜᱼᱟ᱾ ᱢᱮᱱᱮ ᱦᱟᱨ ᱜᱷᱟᱨ ᱡᱷᱟᱱᱰᱟ, ᱢᱟᱱᱮ ᱛᱤᱨᱚᱝᱜᱟ, ᱜᱷᱟᱨ ᱜᱷᱟᱨ ᱛᱤᱨᱚᱝᱜᱟ᱾ ᱦᱮᱸ? ᱟᱨᱮ, ᱟᱹᱫᱤᱵᱟᱹᱥᱤ ᱫᱚ ᱪᱮᱫ ᱚᱢᱨᱤᱛ ᱮᱢ ᱮᱢᱟᱭ ᱠᱟᱱᱟ ᱪᱮ ᱵᱤᱥ ᱮᱢ ᱮᱢᱟᱭ ᱠᱟᱱᱟ? ᱪᱤᱱᱛᱟᱹ ᱨᱮᱱᱟᱜ ᱠᱟᱛᱷᱟ ᱠᱟᱱᱟ ᱪᱮ? ᱚᱢᱨᱤᱛ ᱮᱢ ᱮᱢᱟᱭ ᱠᱟᱱᱟ ᱪᱮ ᱵᱤᱥ ᱮᱢ ᱮᱢᱟᱭ ᱠᱟᱱᱟ? ᱟᱹᱫᱤᱵᱟᱹᱥᱤ ᱚᱠᱟ ᱠᱷᱚᱱ ᱠᱷᱩᱥ ᱛᱟᱦᱮᱱ ᱛᱮ ᱟᱢᱟᱜ ᱛᱤᱨᱚᱝᱜᱟᱭ ᱞᱟᱜᱟᱣᱟᱭ? ᱟᱨ ᱱᱚᱣᱟ ᱛᱤᱨᱚᱝᱜᱟ ᱛᱮᱢ ᱯᱨᱩᱯᱷ ᱮᱭᱟ ᱱᱩᱭ ᱫᱚ ᱨᱟᱥᱴᱨ ᱵᱷᱚᱠᱛ ᱠᱟᱱᱟᱭ ᱪᱮ ᱫᱮᱥ ᱵᱷᱚᱠᱛ ᱠᱟᱱᱟᱭ? ᱱᱚᱣᱟ ᱠᱚᱫᱚ ᱢᱤᱫᱴᱤᱡ ᱟᱹᱰᱤ ᱢᱟᱨᱟᱝ ᱤᱭᱟᱹ ᱪᱟᱞᱟᱜ ᱠᱟᱱᱟ, ᱮᱲᱮ ᱮᱯᱮᱲᱮ ᱪᱟᱞᱟᱜ ᱠᱟᱱᱟ᱾ ᱟᱡ ᱫᱚ 52 ᱥᱟᱞ ᱠᱷᱚᱱ ᱚᱱᱟ ᱵᱮᱤᱡᱽᱡᱚᱛ ᱠᱮᱜᱼᱟ, ᱢᱟᱱᱮ ᱵᱟᱠᱚ ᱢᱮᱱᱟ ᱵᱟᱞᱟᱛᱠᱟᱨ ᱠᱮᱜᱼᱟ ᱡᱷᱟᱱᱰᱟ, ᱛᱮᱦᱮᱧ ᱠᱷᱟᱱ ᱫᱚ ᱡᱮᱛᱮ ᱠᱷᱚᱱ ᱢᱟᱨᱟᱝ ᱫᱮᱥᱵᱷᱟᱜᱽ ᱛᱮᱱᱟ᱾ ᱟᱠᱚᱣᱟᱜ ᱫᱚ ᱡᱮᱛᱮᱭᱟᱜ ᱴᱷᱤᱠ ᱜᱮᱭᱟ, ᱞᱮᱠᱤᱱ ᱟᱹᱫᱤᱵᱟᱹᱥᱤ ᱫᱚ ᱵᱤᱨ ᱵᱩᱨᱩ ᱨᱮ ᱛᱟᱦᱮᱱᱟ, ᱩᱱᱤ ᱛᱟᱦᱮᱸ ᱟᱞᱚᱢ ᱛᱟᱦᱮᱸ ᱦᱚᱪᱚᱭᱟ, ᱵᱩᱨᱩ ᱠᱷᱚᱱ ᱦᱚᱸ ᱞᱟᱜᱟᱭ ᱢᱮ᱾ ᱮ ᱵᱷᱟᱹᱭ, ᱵᱩᱨᱩ ᱠᱷᱚᱱᱮᱢ ᱞᱟᱜᱟᱭ ᱠᱷᱟᱱ ᱡᱟᱦᱟᱸ ᱨᱮ ᱮᱢᱟᱭ ᱢᱮ, ᱵᱟᱥᱟᱭ ᱢᱮ, ᱯᱩᱱᱚᱨᱵᱟᱥᱮ ᱢᱮ, ᱦᱮᱸ, ᱨᱤᱥᱮᱴᱮᱞᱢᱮᱱᱴ ᱮ ᱢᱮ, ᱚᱱᱟ ᱫᱚ ᱵᱟᱝᱟ᱾ ᱜᱚᱵᱷᱚᱨᱱᱢᱮᱱᱴ ᱴᱷᱮᱱ ᱚᱱᱟ ᱯᱨᱚᱵᱷᱤᱡᱚᱱ ᱢᱮᱱᱟᱜᱼᱟ, ᱥᱟᱢᱛᱟ ᱡᱟᱡᱽᱢᱮᱱᱴ ᱚᱱᱟᱭ ᱢᱮᱱ ᱮᱫᱟᱭ᱾ ᱞᱮᱠᱤᱱ ᱟᱡ ᱵᱚᱱᱟᱫᱷᱤᱠᱟᱨ ᱚᱫᱷᱤᱱᱤᱭᱚᱢ ᱨᱮ ᱱᱚᱣᱟ ᱦᱚᱸ ᱢᱮᱱᱟᱜᱼᱟ ᱛᱚ, ᱯᱷᱚᱨᱮᱥᱴ ᱰᱩᱭᱮᱞᱟᱨᱥ ᱮᱠᱴ ᱨᱮ, ᱡᱮ ᱯᱷᱚᱨᱮᱥᱴ ᱮᱨᱤᱭᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱛᱟᱦᱮᱱᱟ, ᱟᱢ ᱚᱸᱰᱮ ᱠᱷᱚᱱ ᱵᱟᱢ ᱞᱟᱜᱟ ᱫᱟᱲᱮᱭᱟᱭᱟ᱾ ᱞᱮᱠᱤᱱ ᱮᱱ ᱨᱮᱦᱚᱸ ᱪᱮᱫᱟᱜ ᱞᱟᱜᱟ? ᱟᱹᱰᱤ ᱡᱟᱭᱜᱟ ᱨᱮ ᱱᱚᱛᱮ ᱦᱚᱸᱞᱮ, ᱟᱞᱮ ᱞᱮ ᱯᱨᱚᱴᱮᱥᱴ ᱮᱜᱼᱟ, ᱱᱚᱣᱟ ᱠᱚᱨᱮ ᱞᱮ ᱯᱨᱚᱴᱮᱥᱴᱟ, ᱟᱫᱚ ᱞᱮ ᱞᱟᱜᱟ ᱠᱚᱣᱟ᱾ ᱱᱚᱰᱮ ᱫᱚ ᱠᱟᱹᱡ ᱡᱟᱜᱽᱨᱩᱠ ᱫᱚ ᱡᱟᱹᱥᱛᱤ ᱢᱮᱱᱟᱜᱼᱟ᱾ ᱮᱱ ᱨᱮᱦᱚᱸ ᱱᱚᱰᱮ ᱦᱚᱸ ᱢᱟᱡᱷᱮ ᱢᱟᱡᱷᱮ ᱟᱹᱞᱤᱧ ᱞᱤᱧ ᱨᱟᱹᱜᱤᱭᱟᱠᱚᱣᱟ, ᱮᱸᱜᱟᱛᱮ ᱟᱯᱱᱟᱨ ᱦᱚᱸ ᱚᱱᱟ ᱠᱚ ᱟᱹᱠᱷᱨᱤᱧ ᱵᱤᱱᱟ᱾ ᱩᱱᱟᱹᱜ ᱠᱚ ᱵᱮᱢᱟᱱ ᱪᱟᱵᱟ ᱟᱠᱟᱱᱟ ᱪᱮ ᱟᱵᱚᱨᱮᱱ ᱯᱚᱞᱤᱴᱤᱥᱤᱭᱟᱱ ᱠᱚ ᱟᱨ ᱱᱩᱠᱩ ᱥᱟᱶᱛᱟ ᱥᱩᱥᱟᱹᱨᱤᱭᱟᱹ ᱠᱚ, ᱢᱟᱱᱮ ᱠᱟᱹᱡ ᱫᱷᱟᱨᱟ ᱯᱩᱭᱥᱟᱹ ᱛᱮᱜᱮ ᱠᱚ ᱟᱹᱠᱷᱨᱤᱧᱚᱜᱼᱟ᱾ ᱟᱹᱵᱤᱱ ᱤᱢᱟᱱᱫᱟᱨ ᱵᱤᱱ ᱛᱟᱦᱮᱱᱟ, ᱠᱚ ᱜᱚᱡ ᱦᱚᱪᱚ ᱵᱤᱱᱟ᱾ ᱟᱹᱵᱤᱱ ᱚᱠᱚᱭ ᱦᱚᱸ ᱵᱟᱹᱵᱤᱱ ᱵᱷᱚᱨᱥᱟ ᱫᱟᱲᱮᱭᱟᱭᱟ ᱡᱮ ᱱᱩᱭ ᱱᱟᱦᱟᱜ ᱟᱱᱫᱳᱞᱚᱱ ᱥᱟᱹᱦᱤ ᱛᱟᱹᱨᱤᱠᱟ ᱛᱮ ᱤᱫᱤᱭᱮᱫᱟ᱾ ᱢᱟᱱᱮ ᱟᱹᱵᱤᱱ ᱟᱛᱨᱟ ᱨᱮ ᱟᱹᱠᱷᱨᱤᱧ ᱠᱟᱵᱤᱱ ᱜᱮᱭᱟ᱾ ᱢᱟᱱᱮ ᱱᱩᱱᱟᱹᱜ ᱠᱷᱟᱛᱟᱨᱱᱟᱠ ᱥᱟᱡᱤᱥ ᱪᱟᱞᱟᱜ ᱠᱟᱱᱟ ᱟᱨ ᱟᱵᱚᱨᱮᱱ ᱦᱚᱲ ᱩᱱᱟᱹᱜ ᱫᱤᱱ ᱠᱷᱚᱱ ᱨᱮᱸᱜᱮᱡ ᱛᱟᱦᱮᱸ ᱢᱮᱱᱟᱜ ᱵᱚᱱᱟ ᱛᱚ, ᱴᱟᱠᱟ ᱯᱩᱭᱥᱟᱹ ᱠᱟᱹᱡ ᱫᱷᱟᱨᱟ ᱠᱚ ᱧᱮᱞ ᱟᱠᱟᱫ ᱠᱷᱟᱱ ᱠᱚ ᱜᱩᱞᱢᱟᱞᱚᱜ ᱠᱟᱱᱟ᱾ ᱟᱫᱚ ᱱᱚᱝᱠᱟᱱ ᱯᱚᱨᱤᱥᱛᱷᱤᱛᱤ ᱨᱮ ᱵᱟᱧᱪᱟᱜ ᱨᱮᱱᱟᱜ ᱦᱚᱨ ᱫᱚ ᱢᱮᱱᱟᱜᱼᱟ, ᱢᱮᱱᱟᱜ ᱫᱚ ᱢᱮᱱᱟᱜᱼᱟ, ᱦᱚᱨ ᱫᱚ ᱢᱮᱱᱟᱜᱼᱟ, ᱞᱮᱠᱤᱱ ᱦᱚᱲ ᱚᱱᱟ ᱰᱤᱥᱤᱡᱚᱱ ᱵᱟᱠᱚ ᱦᱟᱛᱟᱣ ᱫᱟᱲᱮᱭᱟᱜᱼᱟ᱾ ᱟᱹᱰᱤ ᱱᱚᱨᱢᱟᱞ ᱜᱮᱭᱟ ᱵᱟᱝᱠᱷᱟᱱ᱾ ᱟᱹᱞᱤᱧ ᱢᱟ ᱱᱚᱣᱟ ᱠᱚᱨᱮ ᱚᱱᱟ ᱜᱮᱞᱤᱧ ᱮᱯᱞᱟᱭᱮᱫ ᱛᱮ, ᱚᱱᱟ ᱥᱚᱨᱠᱟᱨᱮ ᱫᱟᱹᱲᱮᱜᱼᱟᱭ, ᱯᱨᱚᱥᱟᱥᱚᱱ ᱦᱚᱸᱭ ᱫᱟᱹᱲᱟᱭ᱾ ᱢᱤᱫᱴᱤᱡ ᱜᱮ ᱢᱮᱱᱟᱜᱼᱟ, ᱜᱚᱵᱷᱚᱨᱱᱢᱮᱱᱴ ᱚᱸᱰᱮ ᱟᱞᱚᱯᱮ ᱵᱚᱞᱚ ᱦᱚᱪᱚ ᱟᱠᱚ ᱢᱟ, ᱪᱤᱞᱤ ᱦᱚᱸ ᱟᱞᱚ ᱵᱚᱞᱚ ᱦᱚᱪᱚ ᱟᱠᱚ ᱢᱟ᱾ ᱡᱟᱦᱟᱸᱭ ᱜᱮ ᱜᱨᱟᱢ ᱥᱚᱵᱷᱟ ᱢᱮᱱᱟᱜᱼᱟ, ᱱᱩᱭ ᱟᱡᱟᱜ ᱯᱟᱣᱟᱨ ᱮ ᱫᱮᱠᱷᱟᱣ ᱢᱟ᱾ ᱯᱷᱤᱯᱛᱷ ᱥᱤᱰᱩᱞ ᱠᱟᱱᱟ, ᱯᱟᱣᱟᱨ ᱛᱟᱭ ᱢᱮᱱᱟᱜᱼᱟ, ᱥᱟᱥᱚᱱ, ᱯᱨᱚᱥᱟᱥᱚᱱ ᱮᱵᱚᱝ ᱱᱤᱭᱚᱱᱛᱨᱚᱱ᱾ ᱟᱨᱴᱤᱠᱮᱞ 244(1) ᱨᱮᱱᱟᱜ ᱟᱹᱵᱤᱱᱟᱜ ᱯᱟᱨᱟ ᱵᱷᱟᱜᱽ ᱠᱷᱟ ᱯᱟᱨᱟ 5 ᱨᱮ ᱢᱮᱱᱟᱜᱼᱟ᱾ ᱦᱮᱸ, ᱚᱸᱰᱮ ᱚᱠᱟ ᱯᱟᱨᱞᱟᱢᱮᱱᱴ ᱟᱨ ᱚᱠᱟ ᱵᱤᱫᱷᱟᱱ ᱥᱚᱵᱷᱟ ᱨᱮᱱᱟᱜ ᱠᱟᱹᱱᱩᱱ ᱱᱚᱰᱮ ᱵᱟᱭ ᱞᱟᱹᱜᱩᱜᱼᱟ ᱟᱹᱫᱤᱵᱟᱹᱥᱤᱭᱟᱜ ᱪᱮᱛᱟᱱ ᱨᱮ᱾ ᱡᱟᱦᱟᱸ ᱜᱮ, ᱡᱩᱫᱤᱭᱳ ᱱᱚᱣᱟ ᱠᱟᱹᱱᱩᱱ ᱦᱚᱸ ᱡᱩᱫᱤ ᱟᱡ ᱮᱢᱮᱱᱰᱢᱮᱱᱴ ᱟᱭ, ᱚᱱᱟ ᱮᱢᱮᱱᱰᱢᱮᱱᱴ ᱟᱹᱵᱤᱱᱟᱜ 368 ᱛᱟᱦᱟᱛ ᱨᱮ ᱚᱱᱟ ᱵᱟᱭ ᱞᱟᱹᱜᱩᱜᱼᱟ᱾ ᱟᱹᱫᱤᱵᱟᱹᱥᱤ ᱟᱦᱤᱛ ᱨᱮ ᱦᱩᱭᱩᱜ ᱠᱷᱟᱱ ᱜᱮ ᱚᱱᱟ ᱟᱨᱴᱤᱠᱮᱞ 13 ᱨᱮᱱᱟᱜ 1 ᱟᱨ 2 ᱧᱮᱞ ᱢᱟ, ᱵᱟᱭ ᱵᱮᱱᱟᱣ ᱫᱟᱲᱮᱭᱟᱜᱼᱟ ᱠᱟᱹᱱᱩᱱ᱾ ᱛᱚ ᱟᱵᱚ ᱵᱟᱵᱚᱱ ᱵᱟᱲᱟᱭ ᱠᱟᱱᱟ, ᱰᱤᱥᱤ ᱩᱱᱤ ᱵᱟᱲᱟᱭ ᱠᱟᱛᱮᱫ ᱩᱱᱤ ᱫᱚ ᱚᱱᱟ ᱵᱷᱟᱭᱳᱞᱮᱥᱚᱱ ᱮᱜᱼᱟ᱾ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱩᱱᱤ ᱠᱟᱥᱟᱢ ᱥᱟᱯᱟᱛ ᱮ ᱡᱚᱢᱮᱜᱼᱟ, ᱟᱨ ᱥᱟᱯᱟᱛ ᱡᱚᱢ ᱠᱟᱛᱮ ᱡᱩᱫᱤ ᱥᱚᱝᱵᱤᱫᱷᱟᱱ ᱵᱟᱭ ᱚᱱᱩᱯᱟᱞᱚᱱᱮᱜᱼᱟ ᱱᱩᱭ ᱠᱟᱞᱮᱠᱴᱚᱨ, ᱤᱱᱟᱹᱠᱷᱟᱱ ᱠᱟᱞᱮᱠᱴᱚᱨ ᱪᱮᱛᱟᱱ ᱨᱮ ᱫᱮᱥᱫᱨᱳᱦᱚ ᱨᱮᱱᱟᱜ ᱪᱮᱫᱟᱜ ᱵᱟᱭ ᱦᱩᱭᱩᱜᱼᱟ? ᱚᱸᱰᱮᱱᱤᱡ ᱮᱥᱯᱤ ᱪᱮᱛᱟᱱ ᱨᱮ ᱪᱮᱫᱟᱜ ᱫᱮᱥᱫᱨᱳᱦᱚ ᱵᱟᱭ ᱞᱟᱜᱟᱜ ᱠᱟᱱᱟ? IPC 124A ᱛᱟᱦᱟᱛ ᱨᱮ ᱩᱱᱤ ᱪᱮᱛᱟᱱ ᱨᱮ ᱩᱱᱤ ᱠᱮᱥ ᱦᱩᱭᱩᱜ ᱫᱚᱨᱠᱟᱨ ᱚᱱᱟ᱾ ᱟᱫᱚ ᱚᱵᱷᱤᱞᱚᱢᱵ ᱚᱸᱰᱮᱱ ᱠᱚ ᱦᱚᱲ ᱫᱚ ᱦᱩᱱᱟᱹᱝ ᱠᱟᱞᱮᱠᱴᱚᱨ ᱴᱷᱮᱱ ᱛᱮᱦᱮᱧ ᱡᱩᱫᱤ ᱱᱮᱭᱟᱭ ᱵᱟᱭ ᱧᱟᱢᱮᱜᱼᱟ, ᱵᱟᱭ ᱮᱢᱟ, ᱟᱨᱮᱥᱴ ᱨᱮᱱᱟᱜ ᱵᱟᱭ ᱟᱫᱮᱥᱮᱜᱼᱟ, ᱮᱱᱠᱷᱟᱱ ᱫᱚ ᱩᱱᱤ ᱪᱮᱛᱟᱱ ᱨᱮ ᱜᱟᱯᱟ ᱜᱮ, ᱚᱱᱟ ᱜᱟᱯᱟ ᱢᱟ 15 ᱟᱜᱚᱥᱴ ᱠᱟᱱᱟ, 16 ᱛᱟᱹᱨᱤᱠᱷ ᱜᱮ ᱩᱱᱤ ᱪᱮᱛᱟᱱ ᱨᱮ ᱠᱮᱥ ᱢᱟᱠᱚ᱾ ᱡᱮ ᱟᱞᱮ ᱞᱮ ᱪᱟᱞᱟᱣ ᱞᱮᱱᱟ ᱟᱨ ᱱᱩᱭ ᱢᱤᱫᱴᱤᱡ ᱫᱤᱥᱚᱢ ᱨᱤᱱᱤᱡ ᱢᱤᱫᱴᱤᱡ ᱡᱤᱢᱢᱮᱣᱟᱨ ᱦᱚᱲ ᱠᱟᱱᱟ, IAS, ᱦᱮᱸ? ᱤᱱᱰᱤᱭᱟᱱ ᱮᱰᱢᱤᱱᱤᱥᱴᱨᱮᱴᱤᱵᱷ ᱥᱟᱨᱵᱷᱤᱥ ᱠᱷᱚᱱ ᱱᱩᱭ ᱱᱚᱰᱮ ᱯᱟᱥ ᱠᱟᱛᱮ ᱱᱚᱰᱮ ᱦᱤᱡᱩᱜ ᱠᱟᱱᱟᱭ ᱟᱨ ᱟᱞᱮ ᱟᱹᱫᱤᱵᱟᱹᱥᱤ ᱥᱮᱵᱟ ᱞᱟᱹᱜᱤᱫ ᱛᱮ ᱱᱚᱰᱮ ᱢᱮᱱᱟᱭᱟ, ᱟᱨ ᱱᱩᱭ ᱟᱞᱮᱭᱟᱜ ᱟᱹᱫᱤᱵᱟᱹᱥᱤ ᱡᱮ ᱱᱚᱝᱠᱟ ᱚᱛᱛᱟᱪᱟᱨ ᱦᱩᱭᱱᱟ, ᱱᱟᱦᱟᱪᱟᱨ ᱦᱩᱭᱱᱟ, ᱟᱨ ᱱᱩᱭ ᱱᱚᱣᱟ ᱵᱟᱭ ᱠᱟᱹᱢᱤᱭᱮᱫᱼᱟ, ᱚᱱᱟᱛᱮ ᱱᱩᱭ ᱵᱷᱟᱭᱳᱞᱮᱥᱚᱱ ᱟᱠᱟᱫᱼᱟᱭ ᱥᱚᱝᱵᱤᱫᱷᱟᱱ ᱨᱮᱱᱟᱜ᱾ ᱚᱱᱟ ᱥᱚᱝᱵᱤᱫᱷᱟᱱ ᱨᱮᱱᱟᱜ ᱵᱷᱟᱭᱳᱞᱮᱥᱚᱱ ᱟᱠᱟᱫ ᱰᱤᱥᱤ ᱟᱨ ᱮᱥᱯᱤ ᱪᱮᱛᱟᱱ ᱨᱮ ᱫᱮᱥᱫᱨᱳᱦᱚ ᱨᱮᱱᱟᱜ ᱞᱟᱜᱟᱣ ᱫᱚᱨᱠᱟᱨ᱾ ᱠᱮᱥ, ᱠᱚᱢᱯᱞᱮᱱ ᱠᱮᱥ ᱠᱳᱨᱴ ᱨᱮ, ᱥᱤᱡᱮᱮᱢ ᱠᱳᱨᱴ ᱨᱮ ᱦᱩᱱᱟᱹᱝ ᱠᱚ ᱠᱮᱥᱟ᱾ ᱟᱨ ᱵᱟᱝᱠᱷᱟᱱ ᱫᱚ ᱵᱟᱠᱚ ᱥᱚᱡᱷᱮᱜᱼᱟ᱾ ᱫᱚᱥᱟᱨ ᱦᱚᱨ ᱰᱟᱦᱟᱨ ᱢᱮᱱᱟᱜᱼᱟ, ᱚᱸᱰᱮ ᱫᱚ ᱱᱚᱱ ᱠᱚᱯᱟᱨᱮᱥᱚᱱ ᱪᱟᱞᱟᱣ ᱦᱩᱭ ᱟᱠᱚᱣᱟ ᱱᱩᱠᱩ᱾ ᱵᱚᱦᱩᱛ ᱫᱤᱱ ᱱᱚᱣᱟ ᱠᱚᱯᱟᱨᱮᱥᱚᱱ ᱠᱮᱜᱼᱟ ᱵᱚᱱ, ᱱᱩᱠᱩ ᱜᱚᱵᱷᱚᱨᱱᱢᱮᱱᱴ, ᱱᱩᱠᱩ ᱮᱰᱢᱤᱱᱤᱥᱴᱨᱮᱥᱚᱱ, ᱵᱤᱠᱟᱥ ᱛᱤᱠᱟᱥ᱾ ᱵᱷᱟᱭ, ᱩᱱᱤ ᱟᱹᱛᱩ, ᱩᱱᱤ ᱵᱩᱨᱩ ᱨᱮ ᱢᱮᱱᱟᱭᱟ, ᱟᱢᱟᱜ ᱪᱮᱫ ᱦᱚᱸ ᱚᱸᱰᱮ ᱵᱟᱢ ᱮᱢᱟ ᱠᱟᱣᱫᱮᱭᱟ᱾ ᱚᱸᱰᱮ ᱢᱟ ᱡᱟᱦᱟᱸ ᱞᱮᱠᱟ ᱚᱲᱟᱜ ᱧᱮᱞᱚᱜ ᱠᱟᱱᱟ, ᱯᱟᱞᱮ ᱵᱤᱡᱽᱞᱤ ᱦᱚᱸ ᱵᱟᱹᱱᱩᱜ ᱟᱱᱟ᱾ ᱤᱱᱟᱹᱠᱷᱟᱱ ᱟᱢᱟᱜ ᱵᱷᱚᱨᱥᱟ ᱨᱮ ᱵᱟᱹᱱᱩᱜ ᱮ ᱠᱷᱟᱱ, ᱟᱢ ᱤᱱᱟᱹᱠᱷᱟᱱ ᱩᱱᱤ ᱪᱮᱫᱟᱜ ᱟᱢ ᱩᱱᱤ ᱪᱮᱛᱟᱱ ᱮᱢ ᱵᱷᱚᱨᱥᱟᱭᱟ? ᱪᱮᱫᱟᱜ ᱟᱢ ᱵᱷᱳᱴ ᱮᱢ ᱮᱢᱟᱭ ᱠᱟᱱᱟ? ᱮᱠ ᱛᱚ ᱱᱩᱠᱩ ᱵᱷᱳᱴ ᱠᱚ ᱚᱱᱟᱨᱮ ᱟᱞᱚ ᱠᱚ ᱥᱮᱞᱮᱫᱚᱜ ᱢᱟ, ᱫᱚᱥᱟᱨ ᱦᱩᱭᱩᱜ ᱠᱟᱱᱟ ᱚᱠᱚᱭ ᱮᱰᱢᱤᱱᱤᱥᱴᱨᱮᱥᱚᱱ ᱴᱷᱮᱱ ᱟᱠᱚ ᱟᱞᱚ ᱠᱚ ᱥᱮᱴᱮᱨᱚᱜ ᱢᱟ, ᱱᱚᱱ ᱠᱚᱯᱟᱨᱮᱥᱚᱱ ᱠᱚ ᱪᱟᱞᱟᱜ ᱢᱟ᱾ ᱱᱚᱣᱟ ᱨᱮᱱᱟᱜ ᱦᱚᱨ ᱱᱚᱣᱟ ᱢᱮᱱᱟᱜᱼᱟ, ᱥᱚᱞᱩᱥᱚᱱ᱾ ᱡᱩᱫᱤ ᱵᱟᱢ ᱛᱟᱯᱟᱢ ᱫᱟᱲᱮᱭᱟᱜᱼᱟ, ᱮᱱᱠᱷᱟᱱ ᱫᱚ ᱟᱢ ᱟᱞᱚᱢ ᱛᱟᱯᱟᱢᱟ᱾ ᱛᱟᱯᱟᱢ ᱫᱚ ᱱᱮᱛᱟᱨᱟᱜ ᱡᱩᱜᱽ ᱨᱮᱫᱚ ᱯᱨᱚᱥᱟᱥᱚᱱ ᱥᱟᱶ ᱵᱟᱢ ᱫᱟᱲᱮᱭᱟᱜᱼᱟ ᱛᱚ᱾ ᱚᱱᱟᱛᱮ ᱱᱚᱱ ᱠᱚᱯᱟᱨᱮᱥᱚᱱ ᱫᱚ ᱥᱚᱨᱠᱟᱨ ᱵᱚᱛᱚᱨᱟᱜᱼᱟᱭ᱾ ᱢᱚᱦᱟᱛᱢᱟ ᱜᱟᱱᱫᱷᱤ ᱚᱱᱟ ᱛᱮᱜᱮ ᱟᱝᱨᱮᱡᱽ ᱮ ᱵᱚᱛᱚᱨ ᱦᱚᱪᱚ ᱞᱮᱫ ᱠᱚᱣᱟ᱾ ᱟᱹᱞᱤᱧ ᱫᱚ ᱱᱚᱣᱟ ᱛᱮᱜᱮᱞᱤᱧ ᱵᱚᱛᱚᱨ ᱦᱚᱪᱚᱭᱮᱫ ᱠᱚᱣᱟ, ᱱᱚᱱ ᱠᱚᱯᱟᱨᱮᱥᱚᱱ᱾ ᱵᱷᱟᱹᱭ, ᱟᱢ ᱡᱩᱫᱤ ᱵᱟᱢ ᱫᱟᱲᱮᱭᱟᱜᱼᱟ ᱛᱟᱯᱟᱢ, ᱛᱟᱯᱟᱢ ᱛᱮᱢᱟ ᱵᱟᱢ ᱫᱟᱲᱮᱭᱟᱜᱼᱟ ᱛᱚ᱾ ᱢᱟᱣᱵᱟᱫᱤ ᱠᱚ 50 ᱥᱟᱞ ᱠᱷᱚᱱ ᱠᱚ ᱵᱟᱠᱚ ᱫᱟᱲᱮᱭᱟᱜ ᱠᱟᱱᱟ᱾ ᱦᱮᱸ, ᱵᱤᱨ ᱵᱩᱨᱩ ᱦᱚᱸ ᱵᱟᱭ ᱵᱟᱧᱪᱟᱣ ᱟᱵᱚᱱ ᱠᱟᱱᱟᱭ᱾ ᱦᱮᱸ, ᱮᱞᱴᱤᱴᱤ ᱪᱟᱵᱟᱭᱮᱱᱟᱭ, ᱥᱤᱨᱤᱭᱟ ᱠᱷᱚᱱ ᱟᱭᱮᱥᱟᱭ ᱪᱟᱵᱟᱭᱮᱱᱟᱭ᱾ ᱦᱮᱸ, ᱟᱯᱷᱜᱟᱱᱤᱥᱛᱟᱱ ᱨᱮ ᱡᱟᱦᱟᱸ ᱜᱮ ᱟᱭᱮᱥᱟᱭ ᱠᱚ ᱢᱮᱱᱟᱜ ᱠᱚᱣᱟ, ᱦᱮᱸ, ᱟᱛᱟᱝᱠᱵᱟᱫᱤ ᱠᱚ, ᱩᱱᱠᱩ ᱵᱟᱠᱚ ᱪᱟᱞᱟᱜ ᱠᱟᱱᱟ᱾ ᱩᱱᱠᱩ ᱢᱟ, ᱢᱟᱱᱮ, ᱵᱟᱱᱫᱩᱠ ᱟᱨ ᱜᱩᱞᱤ ᱨᱮᱱᱟᱜ ᱯᱷᱮᱠᱴᱨᱤ ᱢᱮᱱᱟᱜᱼᱟ, ᱩᱱᱤ ᱵᱟᱭ ᱫᱟᱲᱮᱭᱟᱜ ᱠᱟᱱᱟ᱾ ᱥᱚᱨᱠᱟᱨ ᱥᱟᱶ ᱫᱚ ᱵᱟᱭ ᱫᱟᱲᱮᱭᱟᱜᱼᱟ ᱚᱱᱠᱟ ᱛᱮᱫᱚ᱾ ᱥᱚᱨᱠᱟᱨ ᱥᱟᱶ ᱫᱚ ᱱᱚᱱ ᱠᱚᱯᱟᱨᱮᱥᱚᱱ ᱛᱮᱜᱮᱢ ᱫᱟᱲᱮᱭᱟᱜᱼᱟ᱾ ᱟᱨ ᱚᱱᱟ ᱪᱷᱟᱲᱟ ᱩᱯᱟᱹᱭ ᱵᱟᱹᱱᱩᱜ ᱟᱱᱟ᱾ ᱟᱹᱫᱤᱵᱟᱹᱥᱤ ᱡᱩᱫᱤ ᱨᱟᱡᱽᱱᱤᱛᱤ ᱵᱤᱪᱟᱨ ᱫᱷᱟᱨᱟ, ᱨᱟᱡᱽᱱᱤᱛᱤ ᱪᱮᱛᱱᱟ, ᱨᱟᱡᱽᱱᱤᱛᱤ ᱡᱟᱜᱽᱨᱩᱠᱛᱟ ᱵᱟᱝ ᱦᱤᱡᱩᱜᱼᱟ, ᱮᱱᱠᱷᱟᱱ ᱫᱚ ᱟᱹᱫᱤᱵᱟᱹᱥᱤ ᱱᱚᱣᱟ ᱦᱟᱞ ᱜᱮ ᱦᱩᱭᱩᱜᱼᱟ᱾ ᱯᱩᱨᱟᱹ ᱵᱷᱟᱨᱚᱛ ᱨᱮ ᱱᱚᱣᱟ ᱦᱩᱭᱩᱜ ᱞᱟᱹᱜᱤᱫ ᱱᱤᱛᱚᱜ ᱟᱹᱰᱤ ᱠᱷᱟᱛᱟᱨᱱᱟᱠ, ᱱᱚᱣᱟ ᱢᱟ ᱩᱫᱟᱦᱚᱨᱚᱱ ᱠᱟᱱᱟ ᱢᱤᱫᱴᱤᱡ᱾ ᱱᱤᱛᱚᱜ ᱜᱚᱴᱟ ᱵᱷᱟᱨᱚᱛ ᱨᱮ ᱟᱹᱫᱤᱵᱟᱹᱥᱤ ᱫᱚ ᱱᱚᱣᱟ ᱜᱮ ᱦᱩᱭᱩᱜᱼᱟ᱾ ᱡᱟᱦᱟᱸ ᱨᱮ ᱠᱟᱹᱡ ᱫᱷᱟᱨᱟ ᱠᱚ ᱠᱟᱹᱡ ᱥᱮᱭᱟᱱᱟ ᱠᱚ, ᱚᱸᱰᱮ ᱫᱚ ᱠᱟᱹᱡ ᱫᱷᱟᱨᱟ ᱠᱚ ᱮᱵᱷᱚᱭᱮᱰ ᱠᱚᱣᱟ, ᱞᱮᱠᱤᱱ ᱵᱟᱹᱠᱤ ᱡᱟᱭᱜᱟ ᱨᱮᱫᱚ ᱠᱚ ᱞᱟᱜᱟ ᱠᱚᱣᱟ, ᱫᱟᱞ ᱠᱚᱣᱟ ᱠᱚ᱾ CRPF ᱚᱱᱟ ᱞᱟᱹᱜᱤᱫ ᱢᱮᱱᱟᱭᱟ, ᱚᱱᱟ ᱞᱟᱹᱜᱤᱫ BSF ᱢᱮᱱᱟᱭᱟ᱾ ᱟᱹᱵᱤᱱ ᱱᱮᱭᱟᱭ ᱞᱟᱹᱜᱤᱫ ᱫᱚ ᱟᱹᱵᱤᱱ ᱴᱷᱮᱱ ᱱᱮᱭᱟᱭ ᱯᱟᱞᱤᱠᱟ ᱦᱚᱸ ᱟᱹᱵᱤᱱ ᱱᱮᱭᱟᱭ ᱵᱟᱭ ᱮᱢᱟᱵᱤᱱ ᱠᱟᱱᱟ, ᱵᱟᱭ ᱮᱢᱚᱜ ᱠᱟᱱᱟ᱾ ᱱᱮᱭᱟᱭ ᱯᱟᱞᱤᱠᱟ ᱦᱚᱸ ᱱᱮᱭᱟᱭ ᱵᱟᱭ ᱮᱢᱚᱜ ᱠᱟᱱᱟ᱾ ᱮᱱ ᱨᱮᱦᱚᱸ ᱱᱮᱭᱟᱭ ᱯᱟᱞᱤᱠᱟ ᱨᱮᱢᱟ ᱛᱮᱦᱮᱧ ᱱᱩᱭ ᱵᱟᱭ ᱛᱟᱦᱮᱱᱟ, ᱜᱟᱯᱟ ᱦᱟᱹᱱᱤ ᱡᱟᱦᱟᱸᱭ ᱵᱟᱝ ᱡᱟᱦᱟᱸᱭ ᱦᱤᱡᱩᱜᱼᱟᱭ ᱛᱚ, ᱯᱷᱟᱭᱤᱞ ᱱᱚᱣᱟ ᱵᱟᱭ ᱵᱚᱱᱫᱚᱜᱼᱟ ᱛᱚ᱾ ᱢᱤᱫ ᱫᱤᱱ ᱵᱟᱝ ᱢᱤᱫ ᱫᱤᱱ ᱱᱮᱭᱟᱭ ᱧᱟᱢᱚᱜᱼᱟ᱾ ᱱᱚᱣᱟ ᱫᱚ ᱢᱮᱱᱟᱜᱼᱟ᱾ ᱮᱠᱟᱞ᱾ ᱟᱫᱚ ᱟᱹᱞᱤᱧ ᱞᱤᱧ ᱢᱮᱱᱟ, ᱢᱟ, ᱟᱫᱚ ᱱᱚᱰᱮᱱ ᱠᱚ ᱦᱚᱲ, ᱟᱫᱚ ᱛᱮᱦᱮᱧ ᱢᱟ ᱱᱟᱦᱟᱜ ᱟᱨ ᱮᱴᱟᱜ ᱠᱚ ᱵᱟᱠᱚ ᱡᱩᱲᱟᱹᱣ ᱟᱠᱟᱱᱟ ᱚᱸᱰᱮᱱ ᱠᱷᱚᱱ᱾ ᱮᱠᱟᱞ, ᱚᱸᱰᱮᱱ ᱠᱷᱚᱱ ᱠᱚ ᱡᱩᱲᱟᱹᱣ ᱠᱚᱜ ᱠᱷᱟᱱ ᱠᱤᱪᱷᱩ ᱜᱟᱱ ᱯᱷᱤᱰᱵᱮᱠ ᱴᱷᱤᱠᱟᱹᱜᱼᱟ᱾ ᱡᱩᱲᱟᱹᱣ ᱨᱮᱭᱟᱜ ᱠᱚ ᱠᱩᱨᱩᱢᱩᱴᱩᱭᱮᱫᱟ ᱜᱚᱝᱠᱮ, ᱱᱟᱥᱮ ᱱᱮᱴᱣᱟᱨᱠ ᱮᱴᱠᱮᱴᱚᱬᱮ ᱠᱷᱟᱹᱛᱤᱨ ᱛᱮ ᱵᱟᱠᱚ ᱡᱩᱲᱟᱹᱣ ᱫᱟᱲᱮᱭᱟᱜ ᱠᱟᱱᱟ, ᱢᱮᱱᱠᱷᱟᱱ ᱟᱹᱰᱤ ᱞᱚᱜᱚᱱ ᱠᱚ ᱡᱩᱲᱟᱹᱜᱼᱟ᱾ ᱡᱩᱲᱟᱹᱣ ᱨᱮᱭᱟᱜ ᱪᱮᱥᱴᱟ ᱪᱟᱞᱟᱜ ᱠᱟᱱᱟ᱾ ᱡᱩᱲᱟᱹᱣ ᱞᱮᱱᱠᱷᱟᱱ ᱱᱚᱣᱟ ᱥᱟᱢᱮᱞᱟᱭ ᱥᱮᱫ ᱛᱮ ᱵᱟᱲᱟᱭ ᱧᱟᱢᱚᱜᱼᱟ ᱡᱮ ᱱᱚᱣᱟ ᱜᱷᱚᱴᱚᱱᱟ ᱛᱟᱭᱚᱢ ᱨᱮᱱ ᱚᱠᱚᱭ ᱠᱟᱱᱟ ᱠᱚ ᱢᱮᱱ ᱫᱳᱥᱤᱫᱟᱨ᱾ ᱡᱩᱫᱤ ᱩᱱᱠᱩ ᱫᱳᱥᱤᱫᱟᱨ ᱠᱟᱱᱟ ᱠᱚ ᱥᱮ ᱱᱚᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱪᱮᱛᱟᱱ ᱨᱮ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱱᱚᱣᱟ ᱨᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱱᱚᱣᱟ ᱜᱷᱚᱴᱚᱱᱟ ᱦᱩᱭ ᱠᱟᱱᱟ, ᱱᱚᱣᱟ ᱜᱷᱚᱴᱚᱱᱟ ᱧᱮᱞ ᱠᱟᱛᱮ ᱫᱤᱥᱚᱢ ᱨᱮᱱ ᱦᱚᱲ ᱪᱤᱨᱜᱟᱹᱞᱚᱜ ᱞᱟᱹᱠᱛᱤ ᱢᱮᱱᱟᱜ ᱟᱠᱟᱫᱟ ᱡᱮ ᱡᱟᱦᱟᱸ ᱞᱮᱠᱟ ᱱᱚᱣᱟ ᱴᱚᱴᱷᱟ ᱨᱮ ᱛᱤᱦᱤᱧ ᱜᱷᱚᱴᱚᱱᱟ ᱦᱩᱭ ᱠᱟᱱᱟ, ᱫᱟᱨᱟᱭ ᱠᱟᱱ ᱫᱤᱱ ᱨᱮ ᱯᱟᱞᱮ ᱠᱷᱟᱱ ᱚᱱᱟ ᱴᱚᱴᱷᱟ ᱨᱮᱦᱚᱸ ᱜᱷᱚᱴᱚᱱᱟ ᱦᱩᱭ ᱫᱟᱲᱮᱭᱟᱜᱼᱟ᱾ ᱪᱮᱫᱟᱜ ᱥᱮ ᱢᱮᱱ ᱜᱟᱱᱚᱜᱼᱟ, ᱱᱚᱣᱟ ᱡᱟᱦᱟᱸ ᱱᱤᱛᱚᱜ ᱧᱮᱞ ᱜᱟᱱᱚᱜᱼᱟ, ᱡᱟᱦᱟᱸ ᱞᱮᱠᱟᱱᱟᱜ ᱜᱷᱚᱴᱚᱱᱟ ᱦᱩᱭ ᱠᱟᱱᱟ, ᱱᱚᱣᱟ ᱜᱷᱚᱴᱚᱱ ᱪᱮᱛᱟᱱ ᱨᱮ ᱚᱸᱰᱮ ᱨᱮᱱ ᱮᱠᱥᱮᱱ, ᱢᱮᱱ ᱜᱟᱱᱚᱜᱼᱟ, ᱯᱩᱞᱤᱥ ᱮᱠᱥᱮᱱ ᱦᱟᱛᱟᱣ ᱞᱟᱹᱠᱛᱤ ᱛᱟᱦᱮᱸ ᱠᱟᱱᱟ᱾ ᱪᱮᱫᱟᱜ ᱥᱮ ᱱᱩᱱ ᱢᱟᱨᱟᱝ ᱜᱷᱚᱴᱚᱱᱟ ᱦᱩᱭᱱᱟ, ᱢᱤᱫᱴᱟᱝ ᱯᱷᱤᱯᱛᱷ ᱥᱤᱰᱩᱞ ᱮᱨᱤᱭᱟ ᱨᱮ ᱢᱤᱫᱴᱟᱝ ᱟᱹᱫᱤᱵᱟᱹᱥᱤᱭᱟᱜ ᱥᱚᱢᱯᱚᱛᱤ ᱨᱮ ᱟᱨ ᱵᱟᱝ ᱟᱹᱫᱤᱵᱟᱹᱥᱤᱭᱟᱜ ᱚᱲᱟᱜ ᱨᱮ ᱦᱟᱹᱱ ᱦᱩᱭ ᱟᱠᱟᱱᱟ᱾ ᱛᱤᱦᱤᱧ ᱟᱹᱫᱤᱵᱟᱹᱥᱤᱭᱟᱜ ᱚᱲᱟᱜ ᱨᱮ ᱥᱮᱸᱜᱮᱞ ᱠᱚ ᱟᱛᱟᱨ ᱟᱠᱟᱫᱟ᱾ ᱱᱚᱣᱟ ᱴᱨᱟᱭᱤᱵᱽ ᱴᱤᱵᱷᱤ ᱱᱚᱣᱟ ᱠᱟᱵᱷᱨᱮᱡᱽ ᱟᱨ ᱟᱯᱮ ᱠᱚ ᱛᱟᱞᱟᱛᱮ ᱱᱚᱣᱟ ᱪᱮᱛᱟᱱ ᱨᱮ ᱠᱷᱚᱵᱚᱨᱮ ᱫᱚᱦᱚᱭᱮᱫᱟ, ᱪᱮᱫ ᱜᱷᱚᱴᱚᱱᱟ ᱢᱮᱱᱟᱜ ᱟᱠᱟᱫᱟ᱾ ᱱᱤᱛᱚᱜ ᱢᱮᱱ ᱜᱟᱱᱚᱜᱼᱟ, ᱱᱚᱣᱟ ᱡᱟᱦᱟᱸ ᱜᱷᱚᱴᱚᱱᱟ ᱦᱮᱱᱟᱜ ᱟᱠᱟᱫᱟ ᱥᱮ ᱱᱚᱣᱟ ᱜᱷᱚᱴᱚᱱᱟ ᱪᱮᱛᱟᱱ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱱᱩᱠᱩ ᱡᱚᱯᱲᱟᱣ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱮᱴᱠᱮᱴᱚᱬᱮ ᱢᱮᱱᱟᱜ ᱟᱠᱟᱫ ᱠᱚᱣᱟ, ᱱᱚᱣᱟ ᱥᱟᱱᱟᱢ ᱠᱷᱚᱵᱚᱨ ᱟᱯᱮ ᱠᱚ ᱛᱟᱞᱟᱛᱮ ᱴᱨᱟᱭᱤᱵᱽ ᱴᱤᱵᱷᱤ ᱥᱚᱫᱚᱨ ᱮᱫᱟᱭ᱾ ᱟᱨ ᱱᱚᱝᱠᱟ ᱜᱮ ᱫᱟᱨᱟᱭ ᱠᱟᱱ ᱫᱤᱱ ᱨᱮ ᱥᱚᱫᱚᱨ ᱛᱟᱦᱮᱱᱟᱭ᱾ ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱡᱚᱲᱟᱜᱼᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱩᱲᱤᱥᱥᱟ ᱯᱚᱱᱚᱛ ᱨᱮᱭᱟᱜ, ᱡᱟᱦᱟᱸ ᱫᱚ ᱱᱚᱵᱚᱨᱚᱝᱯᱩᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱨᱮ ᱧᱮᱞ ᱜᱟᱱᱚᱜ ᱠᱟᱱᱟ ᱡᱮ 20 ᱠᱷᱚᱱᱟᱜ 25 ᱜᱚᱴᱟᱝ ᱟᱹᱫᱤᱵᱟᱹᱥᱤ ᱟᱹᱛᱩ, ᱢᱮᱱ ᱜᱟᱱᱚᱜᱼᱟ ᱟᱹᱫᱤᱵᱟᱹᱥᱤ ᱚᱲᱟᱜ ᱠᱚ ᱟᱛᱟᱨ ᱠᱟᱫᱟ ᱥᱮᱸᱜᱮᱞ ᱛᱮ᱾ ᱟᱨ ᱱᱤᱛᱚᱜ ᱩᱱᱠᱩ ᱫᱩᱠ ᱨᱮ ᱢᱮᱱᱟᱜ ᱠᱟᱜ ᱠᱚᱣᱟ ᱩᱱᱠᱩ ᱟᱹᱫᱤᱵᱟᱹᱥᱤ ᱦᱚᱲ᱾ ᱱᱤᱛᱚᱜ ᱱᱮᱭᱟᱭ ᱧᱟᱢ ᱞᱟᱹᱜᱤᱫ ᱛᱮ ᱚᱸᱰᱮ ᱨᱮᱱ ᱠᱟᱞᱮᱠᱴᱚᱨ ᱚᱯᱷᱤᱥ ᱥᱟᱢᱟᱝ ᱨᱮᱠᱚ ᱪᱟᱞᱟᱣ ᱠᱟᱱᱟ ᱟᱨ ᱨᱮᱦᱲᱟ ᱨᱮᱠᱚ ᱫᱩᱲᱩᱵ ᱟᱠᱟᱫᱟ᱾ ᱪᱮᱫ ᱩᱱᱠᱩ ᱱᱮᱭᱟᱭ ᱠᱚ ᱧᱟᱢᱟ ᱥᱮ ᱵᱟᱝ, ᱱᱚᱣᱟ ᱠᱚ ᱵᱟᱵᱚᱫ ᱛᱮᱜᱮ ᱥᱟᱢᱮᱞᱟᱭ ᱥᱮᱫ ᱛᱮᱵᱚᱱ ᱜᱟᱞᱢᱟᱨᱟᱜ ᱠᱟᱱᱟ᱾ ᱟᱨ ᱱᱚᱣᱟ ᱜᱷᱚᱴᱚᱱᱟ ᱨᱮ ᱪᱮᱫ ᱨᱮᱦᱮᱫ ᱦᱟᱹᱵᱤᱡ ᱢᱮᱱᱟᱜ ᱟᱠᱟᱫᱟ, ᱚᱱᱟ ᱠᱚ ᱵᱟᱵᱚᱫ ᱛᱮ ᱥᱟᱢᱮᱞᱟᱭ ᱥᱮᱫ ᱛᱮᱵᱚᱱ ᱜᱟᱞᱢᱟᱨᱟᱜ ᱠᱟᱱᱟ᱾ ᱤᱧ ᱥᱟᱶᱛᱮ ᱱᱤᱛᱚᱜ ᱳᱰᱤᱥᱟ ᱯᱚᱱᱚᱛ ᱠᱷᱚᱱᱟᱜ ᱡᱚᱯᱲᱟᱣ ᱢᱮᱱᱟᱭ ᱠᱟᱫᱮᱭᱟ ᱠᱟᱥᱨᱟᱭ ᱢᱟᱨᱰᱤ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱜᱚᱢᱠᱮ, ᱤᱠᱟᱹᱞᱤᱧ ᱠᱷᱚᱡᱚᱜᱼᱟ, ᱟᱹᱞᱤᱧ ᱫᱚ ᱥᱟᱞᱚ ᱢᱟᱨᱰᱤ ᱱᱟᱦᱟᱜ᱾ ᱱᱚᱣᱟ ᱟᱨ ᱢᱤᱫᱴᱟᱝ ᱮᱠᱟᱞ, ᱮᱠᱟᱞ, ᱮᱠᱟᱞ ᱜᱚᱢᱠᱮ, ᱮᱠᱟᱞ ᱥᱟᱞᱚ ᱢᱟᱨᱰᱤ ᱜᱚᱢᱠᱮ᱾ ᱦᱮᱸ, ᱢᱟ ᱞᱟᱹᱭ ᱵᱮᱱ ᱜᱚᱢᱠᱮ᱾ ᱱᱚᱜᱼᱚᱭ ᱱᱟᱜ ᱡᱟᱦᱟᱸ ᱜᱷᱚᱴᱚᱱ ᱦᱩᱭ ᱠᱟᱱᱟ, ᱚᱱᱟ ᱫᱚ ᱢᱤᱫᱴᱟᱝ ᱜᱷᱚᱴᱚᱱ ᱨᱮᱱᱟᱜ ᱱᱤᱭᱩᱡᱽ ᱛᱮᱫᱚ ᱦᱮᱡ ᱟᱠᱟᱱᱟ, ᱡᱟᱦᱟᱸ ᱫᱚ ᱠᱚᱯᱥᱟ ᱵᱷᱟᱴᱟ ᱟᱹᱛᱩ ᱚᱲᱟᱜ ᱠᱚ ᱟᱛᱟᱨ ᱠᱮᱫᱟ, 30 ᱮᱠᱚᱨ ᱡᱟᱦᱟᱸ ᱡᱚᱱᱚᱲᱟ ᱪᱟᱥ ᱠᱚ ᱠᱷᱤᱛᱤ ᱠᱮᱫᱟ᱾ ᱟᱨ ᱟᱨᱦᱚᱸ ᱚᱱᱟ ᱛᱟᱭᱚᱢ ᱵᱟᱨᱭᱟ ᱟᱹᱛᱩ ᱠᱚ ᱪᱟᱞᱟᱣ ᱟᱠᱟᱱᱟ, ᱥᱟᱨᱤᱭᱟ ᱵᱷᱚᱴᱟ ᱟᱨ ᱞᱚᱠᱴᱤ ᱯᱩᱠᱱᱟ ᱟᱹᱛᱩ, ᱚᱱᱟ ᱟᱹᱛᱩ ᱨᱮᱱᱟᱜ ᱚᱱᱠᱟ ᱜᱮᱠᱚ ᱱᱟᱥᱟᱣ ᱟᱠᱟᱫᱼᱟ᱾ ᱮᱠᱟᱞ᱾ ᱛᱚ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱟ ᱡᱤᱞᱟ ᱨᱮ ᱡᱟᱦᱟᱸᱭ VSS committee, ᱵᱚᱱ ᱥᱩᱨᱚᱠᱠᱷᱟ ᱥᱚᱢᱤᱛᱤ ᱢᱮᱱᱟᱜ ᱠᱚᱣᱟ, ᱩᱱᱠᱩ ᱵᱚᱱ ᱥᱩᱨᱚᱠᱠᱷᱟ ᱥᱚᱢᱤᱛᱤ ᱟᱹᱰᱤ ᱫᱤᱱ ᱠᱷᱚᱱ ᱜᱮ ᱵᱟᱨ ᱵᱟᱨ ᱩᱱᱠᱩ ᱦᱚᱲ ᱪᱮᱛᱟᱱ ᱨᱮ ᱱᱟᱦᱟᱪᱟᱨ ᱠᱚ ᱪᱟᱹᱞᱩ ᱟᱹᱜᱩ ᱟᱠᱟᱫᱟ᱾ ᱟᱫᱚ ᱱᱚᱣᱟ ᱠᱟᱨᱚᱱ ᱛᱮ ᱦᱩᱭᱩᱜ ᱠᱟᱱᱟ, ᱵᱚᱱ ᱥᱩᱨᱚᱠᱠᱷᱟ ᱥᱚᱢᱤᱛᱤ ᱫᱚ ᱡᱟᱦᱟᱸᱭ ᱯᱷᱚᱨᱮᱥᱴ ᱰᱤᱯᱟᱨᱴᱢᱮᱱᱴ ᱟᱜ ᱠᱚᱢᱤᱴᱤ ᱠᱟᱱᱟ, ᱡᱚᱝᱜᱚᱞ ᱚᱫᱷᱤᱠᱟᱨᱤ ᱠᱚᱣᱟᱜ ᱠᱚᱢᱤᱴᱤ ᱠᱟᱱᱟ, ᱡᱟᱦᱟᱸ ᱠᱤ ᱩᱱᱠᱩ ᱜᱮᱠᱚ ᱦᱮᱱᱰᱮᱞᱮᱜᱼᱟ, ᱩᱱᱠᱩ ᱜᱮ ᱦᱚᱲ ᱠᱚ ᱟᱹᱪᱩᱭᱮᱫ ᱠᱚᱣᱟ, ᱩᱱᱠᱩ ᱯᱷᱚᱨᱮᱥᱴ ᱰᱤᱯᱟᱨᱴᱢᱮᱱᱴ ᱟᱜ ᱠᱟᱨᱥᱟᱫᱤ ᱛᱮᱜᱮ ᱩᱱᱠᱩ ᱦᱚᱲᱟᱜ ᱫᱚ ᱵᱟᱨ ᱵᱟᱨ ᱱᱚᱝᱠᱟ ᱚᱲᱟᱜ ᱫᱩᱣᱟᱹᱨ ᱨᱟᱹᱯᱩᱫᱚᱜ ᱠᱟᱱ ᱛᱟᱠᱚᱣᱟ, ᱵᱟᱨ ᱵᱟᱨ ᱟᱠᱚᱣᱟᱜ ᱪᱟᱥ ᱟᱵᱟᱫ ᱦᱚᱸ ᱠᱚ ᱠᱷᱤᱛᱤᱭᱮᱜᱼᱟ᱾ ᱮᱠᱟᱞ ᱜᱚᱢᱠᱮ, ᱱᱚᱣᱟ ᱠᱚᱢᱤᱴᱤ ᱫᱚ ᱚᱠᱚᱭ ᱯᱟᱦᱴᱟ ᱠᱷᱚᱱᱟᱜ ᱛᱮᱭᱟᱨ ᱠᱟᱱᱟ ᱜᱚᱢᱠᱮ? ᱱᱚᱣᱟ ᱫᱚ ᱯᱷᱚᱨᱮᱥᱴ ᱰᱤᱯᱟᱨᱴᱢᱮᱱᱴ, ᱱᱚᱣᱟ ᱫᱚ ᱱᱟᱦᱟᱜ ᱡᱚᱭᱮᱱᱴ ᱯᱷᱚᱨᱮᱥᱴ ᱠᱚᱢᱤᱴᱤ ᱠᱟᱱᱟ ᱱᱚᱣᱟ ᱵᱚᱱ ᱥᱩᱨᱚᱠᱠᱷᱟ ᱥᱚᱢᱤᱛᱤ ᱫᱚ᱾ ᱟᱨ ᱟᱹᱪᱩᱭᱮᱫ ᱠᱚᱣᱟ ᱠᱚ, ᱦᱚᱲ ᱠᱚ ᱟᱹᱪᱩᱭᱮᱫ ᱠᱚᱣᱟ, ᱥᱮᱬᱟ ᱥᱮᱬᱟ ᱟᱹᱛᱩ ᱦᱚᱲ ᱥᱟᱵ ᱠᱟᱛᱮ ᱡᱟᱦᱟᱸᱭ ᱡᱚᱝᱜᱚᱞ ᱡᱚᱢᱤ ᱨᱮ ᱵᱚᱱ ᱵᱷᱩᱢᱤ ᱨᱮᱠᱚ ᱛᱟᱦᱮᱱ ᱠᱟᱱᱟ, ᱩᱱᱠᱩ ᱦᱚᱲ ᱪᱮᱛᱟᱱ ᱨᱮ ᱱᱟᱦᱟᱪᱟᱨ ᱵᱟᱨ ᱵᱟᱨ ᱦᱮᱡ ᱟᱹᱜᱩ ᱠᱟᱱᱟ᱾ ᱱᱚᱣᱟ ᱱᱤᱛ ᱠᱷᱚᱱᱟᱜ ᱫᱚ ᱵᱟᱝᱟ, ᱱᱚᱣᱟ 2002 ᱥᱟᱞ ᱠᱚᱨᱮ ᱦᱚᱸ ᱱᱚᱝᱠᱟᱱ ᱜᱷᱚᱴᱚᱱ ᱦᱩᱭ ᱟᱠᱟᱱᱟ, 2008 ᱨᱮ ᱦᱩᱭ ᱟᱠᱟᱱᱟ, 2012 ᱨᱮ ᱦᱩᱭ ᱟᱠᱟᱱᱟ᱾ 2012 ᱠᱚᱨᱮ ᱠᱷᱚᱱ ᱫᱚ ᱟᱹᱫᱤᱵᱟᱹᱥᱤ ᱚᱫᱷᱤᱠᱟᱨ ᱢᱚᱧᱪ ᱚᱱᱟ ᱡᱤᱞᱟ ᱨᱮ ᱵᱚᱞᱚ ᱠᱟᱛᱮ ᱦᱟᱡᱟᱨ ᱦᱟᱡᱟᱨ ᱮᱠᱚᱨ ᱫᱩᱜ ᱠᱟᱛᱮ ᱪᱟᱹᱥᱤ ᱠᱚ ᱦᱟᱞᱚᱛ ᱟᱠᱟᱫ ᱠᱚᱣᱟ ᱟᱨ ᱚᱱᱟ ᱨᱮᱱᱟᱜ ᱯᱟᱴᱟ ᱮᱢᱟᱱ ᱯᱟᱨᱪᱟ ᱨᱮᱱᱟᱜ ᱠᱟᱹᱢᱤ ᱦᱚᱨᱟ ᱠᱚᱦᱚᱸ ᱛᱚᱸᱜᱮ ᱟᱠᱟᱱᱟ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱚᱸᱰᱮ ᱵᱚᱱ ᱚᱫᱷᱤᱱᱤᱭᱚᱢ 2006 ᱟᱨ ᱥᱟᱶ ᱥᱟᱶᱛᱮ ᱡᱩᱫᱤ ᱢᱮᱱ ᱜᱟᱱᱚᱜᱼᱟ, ᱚᱱᱟ ᱯᱷᱤᱯᱛᱷ ᱥᱤᱰᱩᱞ ᱮᱨᱤᱭᱟ ᱠᱟᱱᱟ, ᱛᱚ ᱚᱸᱰᱮ ᱯᱷᱤᱯᱛᱷ ᱥᱤᱰᱩᱞ ᱮᱨᱤᱭᱟ ᱛᱟᱦᱮᱸ ᱛᱩᱞᱩᱡ ᱛᱮ ᱪᱮᱫᱟᱜ ᱱᱚᱝᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ? ᱪᱮᱫ ᱢᱮᱱ ᱢᱮᱱᱟᱜ ᱠᱟᱫᱟ ᱚᱱᱟ ᱜᱷᱚᱴᱚᱱᱟ ᱨᱮ ᱨᱮᱦᱮᱫ ᱫᱷᱟᱹᱵᱤᱡ ᱛᱮ ᱞᱟᱹᱭᱟᱹᱧ ᱵᱮᱱ ᱜᱚᱢᱠᱮ᱾ ᱜᱷᱚᱴᱚᱱᱟ ᱨᱮᱭᱟᱜ ᱨᱮᱦᱮᱫ ᱫᱚ ᱦᱩᱭᱩᱜ ᱠᱟᱱᱟ, ᱩᱱᱠᱩ ᱯᱷᱚᱨᱮᱥᱴ ᱰᱤᱯᱟᱨᱴᱢᱮᱱᱴ ᱠᱚ ᱱᱚᱣᱟ ᱫᱟᱨᱮ ᱨᱚᱦᱚᱭ ᱧᱩᱛᱩᱢ ᱛᱮ ᱚᱸᱰᱮ ᱫᱚ ᱢᱤᱫᱴᱟᱝ ᱠᱚᱨᱟᱯᱥᱚᱱ ᱠᱚ ᱪᱟᱹᱞᱩᱭᱮᱫᱟ, ᱡᱟᱦᱟᱸ ᱠᱚᱨᱟᱯᱥᱚᱱ ᱫᱚ 3 ᱥᱮᱨᱢᱟ ᱞᱟᱹᱜᱤᱫ ᱫᱟᱨᱮ ᱨᱚᱦᱚᱭ ᱞᱟᱹᱜᱤᱫ ᱯᱚᱭᱥᱟ ᱠᱟᱹᱣᱰᱤ ᱦᱤᱡᱩᱜ ᱠᱟᱱᱟ᱾ ᱚᱱᱟ ᱠᱚ 3 ᱥᱮᱨᱢᱟ ᱛᱟᱭᱚᱢ ᱫᱚ ᱟᱨᱦᱚᱸ ᱚᱱᱟ ᱪᱮᱫ ᱞᱮᱠᱟᱨᱮ ᱚᱱᱟ ᱫᱟᱨᱮ ᱠᱚ ᱢᱩᱪᱟᱹᱫᱚᱜᱼᱟ, ᱚᱱᱟ ᱠᱚ ᱩᱱᱠᱩ ᱫᱚᱠᱚ ᱠᱩᱨᱩᱢᱩᱴᱩᱭᱟ᱾ ᱤᱱᱟᱹ ᱛᱟᱭᱚᱢ ᱫᱚ ᱡᱟᱦᱟᱸᱭ ᱠᱚ ᱪᱟᱥ ᱟᱵᱟᱫ ᱦᱚᱪᱚ ᱟᱠᱚ ᱠᱚ ᱢᱤᱫ ᱵᱟᱨ ᱥᱮᱨᱢᱟ, ᱟᱨᱦᱚᱸ ᱠᱚ ᱨᱮᱡ ᱠᱚᱣᱟ᱾ ᱱᱚᱜᱼᱚ ᱱᱚᱝᱠᱟ ᱵᱟᱨ ᱵᱟᱨ ᱪᱟᱹᱞᱩ ᱟᱠᱟᱱᱟ ᱚᱸᱰᱮ ᱫᱚ᱾ ᱚᱱᱟ ᱠᱚᱨᱟᱯᱥᱚᱱ ᱤᱱᱴᱟᱨᱮᱥᱴ ᱛᱮ ᱯᱷᱚᱨᱮᱥᱴ ᱰᱤᱯᱟᱨᱴᱢᱮᱱᱴ, ᱡᱟᱦᱟᱸ ᱠᱤ ᱜᱮᱨ ᱠᱟᱹᱱᱩᱱᱤ ᱠᱟᱱᱟ, ᱱᱚᱣᱟ ᱵᱤᱮᱥᱮᱥ ᱠᱚᱢᱤᱴᱤ ᱫᱚ, ᱵᱚᱱ ᱥᱩᱨᱚᱠᱠᱷᱟ ᱥᱚᱢᱤᱛᱤ ᱫᱚ ᱱᱤᱛᱚᱜ ᱫᱚ ᱡᱟᱦᱟᱸ ᱯᱷᱚᱨᱮᱥᱴ ᱨᱟᱭᱤᱴ ᱦᱮᱡ ᱮᱱ ᱛᱟᱭᱚᱢ 2006 ᱨᱮ, ᱚᱱᱟ ᱛᱟᱭᱚᱢ ᱫᱚ ᱱᱚᱣᱟ ᱫᱚ ᱜᱮᱨ ᱠᱟᱹᱱᱩᱱᱤ ᱛᱮ ᱪᱟᱞᱟᱜ ᱠᱟᱱᱟ᱾ ᱱᱚᱣᱟ ᱯᱷᱚᱨᱮᱥᱴ ᱰᱤᱯᱟᱨᱴᱢᱮᱱᱴ ᱜᱮ ᱱᱚᱣᱟ ᱨᱮᱱ ᱠᱨᱤᱢᱤᱱᱟᱞ ᱫᱚ, ᱠᱚᱞᱯᱤᱴ ᱫᱚᱠᱚ ᱦᱩᱭᱩᱜ ᱠᱟᱱᱟ ᱯᱷᱚᱨᱮᱥᱴ ᱰᱤᱯᱟᱨᱴᱢᱮᱱᱴ᱾ ᱯᱷᱚᱨᱮᱥᱴ ᱰᱤᱯᱟᱨᱴᱢᱮᱱᱴ ᱡᱩᱫᱤ ᱠᱚ ᱡᱚᱵᱚᱛ ᱠᱚᱣᱟ ᱟᱨ ᱡᱟᱦᱟᱸᱭ ᱠᱚᱞᱯᱤᱴ ᱨᱮᱱᱟᱜ ᱚᱱᱟ ᱜᱷᱚᱴᱚᱱ ᱛᱟᱭᱚᱢ ᱨᱮ ᱢᱮᱱᱟᱜ ᱠᱚᱣᱟ, ᱢᱤᱫᱴᱟᱝ ᱦᱩᱭᱩᱜ ᱠᱟᱱᱟᱭ ᱡᱟᱦᱟᱸᱭ ᱥᱚᱨᱯᱚᱧᱪ ᱦᱮᱨᱮᱞ, ᱡᱟᱦᱟᱸᱭ ᱦᱮᱨᱮᱞ ᱥᱚᱨᱯᱚᱧᱪ, ᱡᱟᱦᱟᱸ ᱠᱩᱲᱤ ᱥᱚᱨᱯᱚᱧᱪ ᱡᱟᱶᱟᱭ, ᱩᱱᱤ ᱵᱤᱨᱥᱤᱝ ᱢᱟᱹᱡᱷᱤ, ᱟᱨ ᱫᱩᱥᱨᱟᱹ ᱠᱚ ᱦᱩᱭᱩᱜ ᱠᱟᱱᱟ ᱵᱟᱨᱭᱟ, ᱩᱱᱤ ᱫᱚ ᱦᱩᱭᱩᱜ ᱠᱟᱱᱟ ᱵᱤᱨᱥᱤᱝ ᱢᱟᱹᱡᱷᱤ ᱫᱚ ᱵᱤᱡᱮᱰᱤ ᱨᱤᱱᱤᱡ ᱱᱮᱛᱟ ᱠᱟᱱᱟᱭ, ᱟᱨ ᱵᱟᱨᱭᱟ ᱱᱮᱛᱟ ᱵᱤᱡᱮᱯᱤ ᱨᱤᱱ ᱢᱮᱱᱟᱜ ᱠᱤᱱᱟ, ᱢᱤᱫᱴᱟᱝ ᱫᱚ ᱥᱚᱵᱷᱟ ᱥᱤᱝ ᱢᱟᱹᱡᱷᱤ ᱟᱨ ᱢᱤᱫᱴᱟᱝ ᱫᱚ ᱦᱩᱭᱩᱜ ᱠᱟᱱᱟᱭ, ᱟᱨ ᱢᱤᱫᱴᱟᱝ ᱵᱷᱚᱡᱽᱱᱟᱛᱷ ᱜᱚᱸᱰ᱾ ᱩᱱᱠᱩ ᱵᱟᱨᱭᱟ ᱵᱤᱡᱮᱯᱤ ᱱᱮᱛᱟ ᱟᱨ ᱵᱤᱡᱮᱰᱤ ᱱᱮᱛᱟ ᱢᱮᱥᱟ ᱠᱟᱛᱮ ᱩᱱᱠᱩ ᱫᱚ ᱚᱱᱟ ᱥᱩᱨ ᱠᱚᱨᱮ ᱡᱟᱦᱟᱸ ᱨᱮ ᱟᱹᱫᱤᱵᱟᱹᱥᱤ ᱦᱚᱲ ᱠᱟᱹᱴᱤᱡ ᱠᱟᱹᱴᱤᱡ ᱴᱚᱞᱟ ᱠᱚ ᱢᱮᱱᱟᱜᱼᱟ, ᱚᱱᱟ ᱴᱚᱞᱟ ᱠᱚ ᱵᱚᱨᱚ ᱦᱚᱪᱚ ᱠᱟᱛᱮ ᱚᱱᱠᱟ ᱜᱮᱠᱚ ᱨᱮᱡ ᱟᱹᱜᱩᱭᱮᱫ ᱠᱚ ᱛᱟᱦᱮᱸᱫ᱾ ᱱᱚᱣᱟ ᱫᱚ ᱟᱹᱫᱤᱵᱟᱹᱥᱤ ᱚᱫᱷᱤᱠᱟᱨ ᱢᱚᱧᱪᱚ ᱛᱤᱱ ᱠᱷᱚᱱᱮ ᱵᱚᱞᱚᱭᱮᱱᱟ, ᱩᱱ ᱠᱷᱚᱱ ᱟᱨᱦᱚᱸ ᱨᱟᱯᱟᱪᱟᱜ ᱫᱚ ᱵᱤᱥᱛᱤ ᱟᱠᱟᱱᱟ᱾ ᱛᱚ ᱱᱚᱣᱟ ᱨᱮᱱᱟᱜ ᱥᱚᱢᱟᱫᱷᱟᱱ ᱞᱟᱹᱜᱤᱫ ᱠᱚᱞᱮᱠᱴᱚᱨ ᱴᱷᱮᱱ ᱵᱟᱨ ᱵᱟᱨ ᱮᱢ ᱟᱠᱟᱱᱟ, ᱟᱨ ᱱᱚᱝᱠᱟ ᱠᱤ ᱜᱚᱵᱷᱚᱨᱱᱚᱨ ᱴᱷᱮᱱ, ᱳᱰᱤᱥᱟ ᱜᱚᱵᱷᱚᱨᱱᱚᱨ ᱴᱷᱮᱱ ᱦᱚᱸ ᱟᱹᱰᱤ ᱫᱷᱟᱣ ᱤᱧ ᱛᱮᱫ ᱛᱮ ᱫᱟᱹᱵᱤ ᱥᱟᱠᱟᱢ ᱤᱧ ᱮᱢ ᱟᱠᱟᱫᱼᱟ᱾ ᱱᱚᱝᱠᱟᱱ ᱜᱷᱚᱴᱚᱱ ᱠᱚ ᱦᱩᱭᱩᱜ ᱠᱟᱱᱟ, ᱯᱷᱤᱯᱛᱷ ᱥᱤᱰᱩᱞ ᱮᱞᱟᱠᱟ ᱠᱟᱱᱟ, ᱮᱨᱤᱭᱟ ᱠᱟᱱᱟ, ᱜᱚᱵᱷᱚᱨᱱᱚᱨ ᱚᱱᱟᱨᱮ ᱦᱚᱥᱛᱚᱠᱷᱮᱯ ᱢᱟ᱾ ᱢᱮᱱᱠᱷᱟᱱ ᱜᱚᱵᱷᱚᱨᱱᱚᱨ ᱚᱱᱟᱨᱮ ᱵᱟᱭ ᱵᱚᱞᱚ ᱟᱠᱟᱱᱟ, ᱠᱷᱟᱹᱞᱤ ᱪᱤᱴᱷᱤ ᱥᱟᱠᱟᱢ ᱛᱮᱫ ᱠᱚ ᱨᱩᱣᱟᱹᱲᱟᱫ ᱞᱮᱭᱟ, ᱟᱨ ᱪᱤᱴᱷᱤ ᱫᱚᱞᱮ ᱧᱟᱢ ᱠᱮᱜᱼᱟ᱾ ᱱᱚᱜᱼᱚ ᱱᱚᱝᱠᱟᱱ ᱫᱩᱠ ᱨᱮᱱᱟᱜ ᱠᱟᱛᱷᱟ ᱠᱚ ᱦᱩᱭᱩᱜ ᱠᱟᱱᱟ᱾ ᱚᱸᱰᱮᱱ ᱠᱚᱞᱮᱠᱴᱚᱨ ᱥᱟᱞᱟᱜ, ᱮᱥᱯᱤ ᱥᱟᱞᱟᱜ ᱟᱹᱰᱤ ᱫᱷᱟᱣ ᱜᱟᱯᱟᱞᱢᱟᱨᱟᱣ ᱦᱩᱭ ᱟᱠᱟᱱᱟ ᱡᱮ ᱱᱚᱣᱟ ᱥᱚᱢᱟᱫᱷᱟᱱ ᱫᱚᱨᱠᱟᱨ᱾ ᱥᱚᱢᱟᱫᱷᱟᱱ ᱨᱮᱱᱟᱜ ᱦᱚᱨ ᱦᱚᱸ ᱚᱰᱚᱠ ᱞᱮᱱᱟ ᱡᱮ ᱡᱟᱦᱟᱸᱭ ᱠᱚ 2005 13 ᱰᱤᱥᱮᱢᱵᱚᱨ ᱫᱷᱟᱹᱨᱤᱡ ᱚᱛ ᱦᱟᱥᱟ ᱪᱟᱥᱵᱟᱥ ᱨᱮ ᱢᱮᱱᱟᱜ ᱠᱚᱣᱟ, ᱩᱱᱠᱩ ᱠᱚ ᱟᱠᱚ ᱱᱮᱭᱟᱭ ᱮᱢᱟ ᱠᱚ ᱞᱟᱹᱜᱤᱫ ᱡᱟᱦᱟᱸ ᱛᱤᱱᱟᱹᱜ ᱱᱩᱠᱩ ᱵᱚᱱ ᱚᱫᱷᱤᱠᱟᱨ ᱠᱚᱢᱤᱴᱤ ᱟᱨ ᱢᱤᱫᱴᱟᱝ ᱦᱩᱭᱩᱜ ᱠᱟᱱᱟ ᱡᱟᱦᱟᱸ BSS committee ᱠᱤ ᱯᱷᱚᱨᱮᱥᱴ ᱰᱤᱯᱟᱨᱴᱢᱮᱱᱴ ᱥᱟᱞᱟᱜ ᱡᱟᱦᱟᱸ ᱢᱤᱫᱴᱟᱝ ᱨᱟᱯᱟᱪᱟᱜ ᱦᱩᱭᱩᱜ ᱠᱟᱱᱟ, ᱚᱱᱟ ᱨᱮᱱᱟᱜ ᱥᱚᱢᱟᱫᱷᱟᱱ ᱦᱚᱨ ᱫᱚ ᱛᱟᱦᱮᱸ ᱠᱟᱱᱟ ᱡᱮ ᱡᱟᱦᱟᱱᱟᱜ ᱥᱮᱴᱮᱞᱟᱭᱤᱴ ᱢᱮᱯ ᱚᱰᱚᱠ ᱠᱟᱛᱮ, ᱥᱮᱴᱮᱞᱟᱭᱤᱴ ᱯᱤᱠᱪᱟᱨ ᱚᱰᱚᱠ ᱠᱟᱛᱮ ᱚᱱᱟ ᱛᱩᱞᱟᱹ ᱡᱚᱠᱷᱟ, ᱚᱠᱚᱭ ᱠᱚ 5 ᱫᱷᱟᱹᱨᱤᱡ ᱠᱚ ᱫᱚᱠᱷᱚᱞ ᱟᱠᱟᱫ, ᱠᱚᱵᱡᱟ ᱟᱠᱟᱫ ᱠᱚ, ᱡᱟᱦᱟᱸ ᱞᱮᱠᱟᱱ ᱡᱟᱭᱜᱟ ᱜᱮ ᱱᱤᱛᱚᱜ ᱥᱚᱨᱠᱟᱨᱮ ᱫᱟᱨᱮ ᱨᱚᱦᱚᱭ ᱠᱟᱜ, ᱵᱟᱝ ᱚᱱᱠᱟ ᱪᱟᱥ ᱟᱵᱟᱫ ᱢᱮᱱᱟᱜ, ᱡᱟᱦᱟᱸ ᱞᱮᱠᱟᱱ ᱡᱟᱭᱜᱟ ᱜᱮ ᱡᱩᱫᱤ ᱦᱚᱲᱟᱜ ᱠᱟᱵᱽᱡᱟ ᱨᱮ ᱛᱟᱦᱮᱸ ᱠᱟᱱᱟ 5-13 ᱰᱤᱥᱮᱢᱵᱚᱨ ᱫᱷᱟᱹᱨᱤᱡ, ᱩᱱ ᱫᱷᱟᱹᱨᱤᱡ ᱚᱠᱚᱭᱟᱜ ᱠᱟᱵᱽᱡᱟ ᱛᱟᱦᱮᱸ ᱠᱟᱱᱟ, ᱩᱱᱠᱩ ᱫᱚ ᱚᱱᱟ ᱥᱮᱴᱮᱞᱟᱭᱤᱴ ᱯᱤᱠᱪᱟᱨ ᱟᱫᱷᱟᱨ ᱛᱮ ᱩᱱᱠᱩ ᱫᱚ ᱚᱫᱷᱤᱠᱟᱨ ᱠᱚ ᱮᱢᱟ ᱠᱚᱣᱟ ᱢᱮᱱᱛᱮ ᱯᱨᱚᱥᱟᱥᱚᱱ ᱦᱚᱸᱠᱚ ᱨᱮᱵᱮᱱ ᱞᱮᱱᱟ᱾ ᱩᱲᱤᱥᱥᱟ ᱯᱚᱱᱚᱛ ᱨᱮ ᱡᱟᱦᱟᱸ ᱞᱮᱠᱟ 80,000 ᱠᱷᱚᱱ ᱦᱚᱸ ᱡᱟᱹᱥᱛᱤ ᱟᱹᱫᱤᱵᱟᱹᱥᱤ ᱢᱮᱱᱟᱜ ᱠᱟᱜ ᱠᱚᱣᱟ, ᱱᱚᱝᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱮᱸᱰᱮᱠᱷᱟᱱ ᱪᱮᱫᱟᱜ ᱟᱯᱮ ᱵᱟᱯᱮ ᱡᱩᱢᱤᱫᱚᱜ ᱠᱟᱱᱟ ᱜᱚᱝᱠᱮ? ᱚᱱᱟ ᱮᱞᱟᱠᱟ ᱨᱮ ᱡᱩᱢᱤᱫ ᱦᱚᱸᱠᱚ ᱡᱩᱢᱤᱫᱚᱜ ᱠᱟᱱ ᱜᱮᱭᱟ, ᱡᱟᱦᱟᱸ ᱠᱤ ᱨᱟᱡᱽᱱᱤᱛᱤ ᱨᱮᱱᱟᱜ ᱠᱷᱮᱞ ᱪᱟᱹᱞᱩᱜ ᱠᱟᱱᱟ᱾ ᱚᱱᱟ ᱨᱟᱡᱽᱱᱤᱛᱤ ᱨᱮᱱᱟᱜ ᱠᱷᱮᱞ ᱨᱮ ᱡᱟᱦᱟᱸᱭ ᱠᱚ ᱱᱤᱛ ᱵᱚᱱ ᱢᱮᱱᱮᱫ ᱫᱚ, ᱩᱱᱠᱩ ᱠᱚ ᱦᱚᱲ ᱡᱟᱦᱟᱸᱭ ᱠᱟᱞᱯᱤᱴ ᱠᱟᱱᱟ ᱠᱚ, ᱯᱷᱮᱨᱟᱛ ᱦᱚᱲ, ᱵᱚᱱ ᱥᱩᱨᱚᱠᱪᱷᱟ ᱥᱚᱢᱤᱛᱤ ᱨᱤᱱ, ᱩᱱᱠᱩ ᱦᱚᱸ ᱯᱮ ᱦᱚᱲ ᱡᱟᱠᱮ ᱟᱹᱫᱤᱵᱟᱹᱥᱤ ᱠᱟᱱ ᱜᱮᱭᱟ ᱠᱚ᱾ ᱛᱚ ᱩᱱᱠᱩ ᱟᱹᱫᱤᱵᱟᱹᱥᱤ ᱫᱚ ᱟᱵᱚ ᱫᱚ ᱟᱹᱫᱤᱵᱟᱹᱥᱤ ᱢᱮᱱᱛᱮ ᱵᱚᱱ ᱢᱮᱛᱟᱣ ᱠᱷᱟᱱ ᱵᱟᱭ ᱜᱟᱱᱚᱜᱼᱟ᱾ ᱩᱱᱠᱩ ᱫᱚ ᱠᱟᱞᱯᱤᱴ ᱠᱟᱱᱟ ᱠᱚ, ᱯᱷᱚᱨᱮᱥᱴ ᱰᱤᱯᱟᱨᱴᱢᱮᱱᱴ ᱨᱮᱱ ᱟᱹᱪᱩ ᱦᱚᱲ ᱠᱟᱱᱟ ᱠᱚ, ᱟᱨ ᱩᱱᱠᱩ ᱫᱚ ᱢᱤᱫᱴᱟᱝ ᱢᱟᱯᱷᱤᱭᱟ ᱠᱟᱱᱟ ᱠᱚ᱾ ᱩᱱᱠᱩ ᱢᱟᱯᱷᱤᱭᱟ ᱦᱤᱥᱟᱹᱵ ᱡᱩᱫᱤ ᱵᱚᱱ ᱞᱮᱠᱷᱟ ᱠᱚᱣᱟ, ᱟᱹᱫᱤᱵᱟᱹᱥᱤ, ᱨᱮᱸᱜᱮᱡ ᱟᱹᱫᱤᱵᱟᱹᱥᱤ ᱪᱮᱛᱟᱱ ᱨᱮ ᱡᱟᱦᱟᱸᱭ ᱵᱤᱨ ᱵᱩᱨᱩ ᱚᱛ ᱦᱟᱥᱟ ᱨᱮ ᱡᱟᱦᱟᱸᱭ ᱠᱚ ᱛᱟᱦᱮᱱ ᱠᱟᱱ, ᱩᱱᱠᱩ ᱪᱮᱛᱟᱱ ᱨᱮ ᱡᱟᱦᱟᱸᱭ ᱠᱚ ᱱᱟᱦᱟᱪᱟᱨᱮᱜᱼᱟ, ᱩᱱᱠᱩ ᱫᱚ ᱢᱟᱯᱷᱤᱭᱟ ᱞᱮᱠᱟᱛᱮ ᱞᱮᱠᱷᱟ ᱞᱮᱠᱚ ᱠᱷᱟᱱ ᱴᱷᱤᱠ ᱦᱩᱭᱩᱜᱼᱟ᱾ ᱮᱠᱟᱞ ᱜᱚᱝᱠᱮ, ᱢᱤᱫ ᱜᱷᱟᱹᱲᱤᱡ ᱢᱟᱲᱟᱝ ᱡᱟᱦᱟᱸ ᱞᱮᱠᱟ ᱵᱮᱱ ᱞᱟᱹᱭ ᱞᱮᱜᱼᱟ ᱡᱮ ᱱᱚᱣᱟ ᱨᱮ BJD ᱟᱨ BJP ᱟᱜ ᱧᱩᱛᱩᱢ ᱵᱮᱱ ᱥᱟᱵ ᱞᱮᱜᱼᱟ, ᱟᱫᱚ ᱢᱮᱱ ᱜᱟᱱᱚᱜ ᱠᱟᱱᱟ ᱪᱮᱫ ᱞᱮᱠᱟᱱᱟᱜ ᱚᱱᱟ ᱜᱷᱚᱴᱚᱱ ᱦᱩᱭᱩᱜ ᱠᱟᱱᱟ, ᱮᱸᱰᱮᱠᱷᱟᱱ ᱩᱱᱟᱹᱜ ᱢᱟᱨᱟᱝ ᱢᱟᱨᱟᱝ ᱨᱟᱡᱽᱟᱹᱨᱤ ᱫᱚᱞ ᱚᱸᱰᱮ ᱢᱮᱱᱟᱜ ᱠᱟᱜ ᱠᱚᱣᱟ, ᱮᱸᱰᱮᱠᱷᱟᱱ ᱪᱮᱫᱟᱜ ᱱᱚᱣᱟ ᱨᱮ ᱱᱚᱝᱠᱟᱱᱟᱜ ᱱᱟᱦᱟᱪᱟᱨ ᱦᱩᱭᱩᱜ ᱠᱟᱱᱟ ᱜᱚᱝᱠᱮ? ᱟᱫᱚ ᱚᱱᱟ ᱠᱚ ᱡᱤᱞᱟ ᱫᱚ, ᱠᱳᱨᱟᱯᱩᱴ ᱡᱤᱞᱟ ᱡᱟᱦᱟᱸ, ᱚᱱᱟ ᱫᱚ ᱟᱹᱰᱤ ᱵᱮᱠᱣᱟᱨᱰ ᱡᱤᱞᱟ ᱠᱟᱱᱟ, ᱡᱟᱦᱟᱸ ᱠᱷᱟᱹᱛᱤᱨ ᱛᱮ ᱚᱱᱟ ᱚᱸᱰᱮ ᱨᱤᱱ ᱡᱟᱦᱟᱸᱭ ᱥᱟᱥᱚᱱ ᱯᱨᱚᱥᱟᱥᱚᱱ ᱟᱨ ᱡᱟᱦᱟᱱᱟᱜ ᱟᱹᱫᱤᱵᱟᱹᱥᱤ ᱠᱚ, ᱩᱱᱠᱩ ᱞᱳᱠᱟᱞᱤᱴᱤ ᱟᱨ ᱵᱟᱦᱨᱮ ᱠᱷᱚᱱ ᱡᱟᱦᱟᱸᱭ ᱯᱨᱚᱥᱟᱥᱚᱱ ᱠᱚᱠᱚ ᱪᱟᱞᱟᱜ ᱠᱟᱱᱟ, ᱩᱱᱠᱩ ᱵᱷᱤᱛᱤᱨ ᱨᱮ ᱠᱟᱹᱴᱤᱡ ᱵᱤᱵᱷᱮᱫ ᱛᱟᱦᱮᱱ ᱠᱟᱱᱟ, ᱠᱟᱹᱴᱤᱡ ᱦᱤᱨᱠᱟᱹ ᱦᱤᱯᱤᱨᱠᱟᱹ ᱦᱚᱸ ᱛᱟᱦᱮᱱ ᱠᱟᱱᱟ, ᱡᱟᱦᱟᱸ ᱠᱷᱟᱹᱛᱤᱨ ᱛᱮ ᱞᱳᱠᱟᱞ ᱦᱚᱲ ᱡᱟᱦᱟᱸᱭ ᱠᱚ ᱠᱚᱢ ᱦᱚᱲ, ᱡᱟᱦᱟᱸᱭ ᱠᱚ ᱢᱮᱱᱫᱚ ᱚᱞᱯᱚ ᱥᱚᱝᱠᱷᱚᱠ᱾ ᱮᱠᱟᱞ ᱜᱚᱝᱠᱮ, ᱟᱢ ᱴᱷᱮᱱ ᱪᱟᱞᱟᱜ ᱠᱟᱱᱟ᱾ ᱠᱨᱤᱥᱱᱟ ᱜᱚᱝᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱮᱠᱟᱞ ᱜᱚᱝᱠᱮ᱾ ᱜᱚᱝᱠᱮ᱾ ᱛᱚ ᱟᱹᱞᱤᱧ ᱫᱚ ᱱᱚᱣᱟ ᱜᱮ, ᱟᱹᱞᱤᱧ ᱫᱚ ᱡᱟᱦᱟᱸ ᱜᱮ ᱛᱤᱠᱤᱱ ᱥᱟᱞᱚ ᱢᱟᱨᱰᱤ ᱛᱤᱠᱤᱱ ᱠᱤᱱ ᱞᱟᱹᱭ ᱮᱫᱟ, ᱟᱫᱚ ᱱᱩᱠᱤᱱᱟᱜ ᱫᱚ ᱦᱩᱭ ᱫᱟᱲᱮᱭᱟᱜᱼᱟ ᱤᱱᱟᱹᱜ ᱜᱮ ᱩᱭᱦᱟᱹᱨ ᱢᱮᱱᱟᱜᱼᱟ᱾ ᱱᱩᱠᱤᱱ ᱫᱚ ᱟᱹᱠᱤᱱ ᱠᱤᱱ ᱢᱮᱱᱮᱫᱼᱟ ᱩᱱᱠᱩ ᱠᱟᱞᱯᱨᱤᱴ ᱠᱟᱱᱟ ᱠᱚ ᱩᱱᱠᱩ᱾ ᱟᱹᱞᱤᱧ ᱫᱚ ᱩᱱᱠᱩ ᱫᱚ ᱵᱟᱹᱞᱤᱧ ᱩᱭᱦᱟᱹᱨ ᱠᱚᱣᱟ, ᱩᱱᱠᱩ ᱫᱚ ᱠᱟᱞᱯᱨᱤᱴ ᱠᱟᱱᱟ ᱠᱚ, ᱩᱱᱠᱩ ᱫᱚ ᱢᱚᱦᱨᱟ ᱠᱟᱱᱟ ᱠᱚ᱾ ᱩᱱᱠᱩ ᱫᱚᱠᱚ ᱢᱚᱦᱨᱟ ᱠᱟᱱᱟ᱾ ᱟᱨ ᱩᱱᱠᱩ ᱢᱚᱦᱨᱟ ᱫᱚ ᱛᱮᱦᱮᱧ ᱚᱠᱚᱭ ᱯᱟᱣᱟᱨ ᱮ ᱮᱢ ᱟᱠᱟᱫ ᱠᱚᱣᱟ? ᱚᱸᱰᱮᱱ ᱠᱚ ᱦᱚᱲ ᱜᱮᱠᱚ ᱮᱢ ᱟᱠᱟᱫ ᱠᱚᱣᱟ᱾ ᱪᱮᱫ ᱢᱟᱫᱽᱫᱷᱚᱢ ᱛᱮ? ᱵᱷᱳᱴ ᱢᱟᱫᱽᱫᱷᱚᱢ ᱛᱮ᱾ ᱟᱨ ᱱᱩᱠᱤᱱ ᱥᱟᱞᱚᱢ ᱢᱟᱨᱰᱤ ᱛᱟᱹᱠᱤᱱ ᱠᱤᱱ ᱢᱮᱱᱟ ᱡᱩᱢᱤᱫᱚᱜ ᱠᱟᱱᱟ ᱠᱚ᱾ ᱡᱟᱦᱟᱸ ᱨᱮ ᱯᱚᱞᱤᱴᱤᱠᱥ ᱦᱩᱭᱩᱜᱼᱟ, ᱚᱸᱰᱮ ᱫᱚ ᱛᱤᱥ ᱦᱚᱸ ᱵᱟᱠᱚ ᱡᱩᱢᱤᱫᱚᱜᱼᱟ᱾ ᱟᱨ ᱡᱟᱦᱟᱸ ᱨᱮ ᱰᱷᱮᱨ ᱯᱚᱞᱤᱴᱤᱠᱥ ᱦᱩᱭᱩᱜᱼᱟ, ᱚᱸᱰᱮ ᱜᱮ ᱱᱚᱣᱟ ᱜᱷᱚᱴᱚᱱᱟ ᱦᱩᱭᱩᱜᱼᱟ᱾ ᱟᱹᱞᱤᱧ ᱫᱚ ᱯᱩᱨᱟᱹ ᱫᱤᱥᱚᱢ ᱞᱤᱧ ᱫᱟᱬᱟᱱ ᱠᱟᱱᱟ, ᱚᱱᱟ ᱛᱮᱞᱤᱧ ᱵᱟᱲᱟᱭᱟ᱾ ᱟᱫᱚ ᱚᱸᱰᱮ ᱛᱮᱦᱮᱧ ᱮᱴᱟᱜ ᱯᱚᱞᱤᱴᱤᱥᱤᱭᱟᱱ ᱪᱮᱫᱟᱜ ᱵᱟᱠᱚ ᱢᱮᱱ ᱮᱫᱟ? ᱪᱮᱫᱟᱜ ᱥᱮ ᱩᱱᱠᱩ ᱯᱟᱨᱴᱤ ᱠᱷᱚᱱ ᱠᱚ ᱵᱤᱞᱚᱝ ᱮᱫᱟ᱾ ᱯᱟᱨᱴᱤ ᱩᱱᱠᱩ ᱪᱮᱫᱟᱜ ᱵᱟᱠᱚ ᱢᱮᱱᱟ? ᱩᱱᱤ ᱡᱟᱦᱟᱸᱭ ᱵᱟᱝ ᱡᱟᱦᱟᱸᱭ ᱟᱨᱚ ᱦᱟᱭ ᱠᱟᱢᱟᱱ, ᱦᱟᱭ ᱠᱟᱢᱟᱱ ᱡᱟᱦᱟᱸᱭ ᱪᱮᱛᱟᱱ ᱨᱮᱱ ᱢᱮᱱᱟᱜ ᱠᱚᱣᱟ ᱟᱠᱚᱨᱮᱱ ᱯᱚᱫᱟᱫᱷᱤᱠᱟᱨᱤ, ᱩᱱᱠᱩᱣᱟᱜ ᱫᱟᱵᱟᱣ ᱛᱟᱦᱮᱱᱟ᱾ ᱩᱱᱤ ᱚᱠᱚᱭᱟᱜ ᱫᱟᱵᱟᱣ ᱛᱟᱦᱮᱱᱟ ᱩᱱᱤ ᱪᱮᱛᱟᱱ ᱨᱮ? ᱩᱱᱤ ᱡᱟᱦᱟᱸᱭ ᱡᱮ ᱦᱟᱭ ᱠᱟᱢᱟᱱ, ᱩᱱᱤ ᱦᱟᱭ ᱠᱟᱢᱟᱱᱟᱜ ᱫᱟᱵᱟᱣ ᱛᱟᱦᱮᱱ ᱛᱟᱭᱟ ᱠᱚᱨᱯᱳᱨᱮᱴᱟᱜ᱾ ᱛᱚ ᱠᱚᱨᱯᱳᱨᱮᱴ ᱠᱟᱱᱟᱭ ᱱᱚᱣᱟ ᱫᱚ, ᱱᱚᱣᱟ ᱨᱤᱱᱤᱡ ᱠᱟᱞᱯᱨᱤᱴ ᱫᱚ᱾ ᱟᱨ ᱫᱚᱥᱟᱨ ᱠᱟᱞᱯᱨᱤᱴ ᱫᱚ ᱦᱩᱭᱩᱜ ᱠᱟᱱᱟ ᱟᱹᱵᱤᱱᱤᱡ ᱰᱤᱥᱤ ᱟᱨ ᱮᱥᱯᱤ᱾ ᱟᱫᱚ ᱚᱸᱰᱮᱱ ᱠᱚ ᱦᱚᱲ, ᱛᱮᱦᱮᱧ ᱠᱳᱨᱟᱯᱩᱴ ᱨᱮᱱ ᱦᱚᱲ, ᱡᱮ ᱚᱞ ᱯᱟᱲᱦᱟᱣ ᱦᱚᱲ ᱢᱮᱱᱟᱜ ᱠᱚᱜᱮᱭᱟ ᱠᱳᱨᱟᱯᱩᱴ ᱨᱮ, ᱟᱹᱞᱤᱧ ᱞᱤᱧ ᱵᱟᱲᱟᱭᱟ ᱠᱚ ᱚᱞ ᱯᱟᱲᱦᱟᱣ ᱦᱚᱲ ᱢᱮᱱᱟᱜ ᱠᱚᱜᱮᱭᱟ᱾ ᱛᱮᱦᱮᱧ ᱦᱟᱹᱨᱤᱡ ᱩᱱᱠᱩ ᱫᱚ ᱱᱚᱣᱟ ᱜᱮᱭᱟᱱ ᱵᱟᱠᱚ ᱧᱟᱢ ᱞᱮᱜᱼᱟ ᱡᱮ ᱮᱴᱟᱜ ᱠᱚᱨᱮ ᱪᱮᱫ ᱞᱮᱠᱟ ᱛᱮᱠᱚ ᱵᱟᱧᱪᱟᱜ ᱠᱟᱱᱟ᱾ ᱛᱮᱦᱮᱧ ᱫᱚ ᱱᱮᱭᱟᱭᱯᱟᱞᱤᱠᱟ ᱨᱮᱱᱟᱜ ᱦᱚᱨ ᱦᱚᱸᱛᱚ ᱥᱟᱵ ᱫᱚᱨᱠᱟᱨ ᱛᱟᱦᱮᱸ ᱠᱟᱱᱟ᱾ ᱟᱞᱮ ᱡᱮᱢᱚᱱ ᱡᱟᱢᱥᱮᱫᱽᱯᱩᱨ ᱨᱮ ᱟᱭᱮᱥ ᱪᱮᱛᱟᱱ ᱨᱮ, ᱢᱤᱫᱴᱤᱡ ᱠᱟᱞᱮᱠᱴᱚᱨ ᱪᱮᱛᱟᱱ ᱨᱮ ᱟᱞᱮ ᱞᱮ ᱠᱮᱥ ᱞᱮᱫᱟ, ᱟᱭᱯᱤᱥᱤ 124A ᱛᱟᱦᱟᱛ᱾ ᱠᱮᱥ ᱦᱩᱭᱩᱜᱼᱟ, ᱱᱩᱭ ᱪᱮᱛᱟᱱ ᱨᱮ ᱠᱮᱥ ᱦᱩᱭᱩᱜᱼᱟ ᱛᱮᱦᱮᱧ᱾ ᱱᱩᱭ ᱥᱟᱯᱟᱛ ᱮ ᱡᱚᱢᱮᱜᱼᱟ ᱛᱚ ᱥᱚᱝᱵᱤᱫᱷᱟᱱ ᱨᱮᱱᱟᱜ᱾ ᱟᱹᱵᱤᱱ ᱥᱟᱞᱚ ᱜᱚᱢᱠᱮ, ᱟᱹᱵᱤᱱ ᱞᱤᱧ ᱞᱟᱹᱭ ᱟᱹᱵᱤᱱ ᱠᱟᱱᱟ, ᱵᱷᱟᱞᱮ ᱟᱹᱵᱤᱱ ᱠᱳᱨᱟᱯᱩᱴ ᱨᱤᱱᱤᱡ ᱵᱟᱝ ᱠᱟᱱᱟ ᱵᱤᱱ, ᱞᱮᱠᱤᱱ ᱱᱚᱣᱟ ᱟᱹᱞᱤᱧ ᱞᱤᱧ ᱞᱟᱹᱭ ᱮᱫᱟ ᱡᱮ ᱠᱳᱨᱟᱯᱩᱴ ᱨᱤᱱ ᱠᱟᱱ ᱜᱮᱭᱟ ᱵᱤᱱ ᱦᱟᱸᱜ᱾ ᱡᱩᱫᱤ ᱟᱹᱵᱤᱱ ᱢᱮᱱᱟᱜ ᱵᱤᱱᱟ, ᱤᱱᱟᱹ ᱠᱷᱟᱱ ᱰᱤᱥᱤ ᱪᱮᱛᱟᱱ ᱨᱮ ᱠᱮᱥ ᱦᱩᱭᱩᱜᱼᱟ ᱟᱨ ᱮᱥᱯᱤ ᱪᱮᱛᱟᱱ ᱨᱮᱦᱚᱸ ᱠᱮᱥ ᱦᱩᱭᱩᱜᱼᱟ᱾ ᱤᱱᱟᱹ ᱠᱷᱟᱱ ᱜᱮ ᱱᱟᱦᱟᱜ ᱥᱟᱨᱟ ᱥᱚᱢᱟᱫᱷᱟᱱ ᱦᱩᱭᱩᱜᱼᱟ, ᱟᱨ ᱛᱤᱥ ᱦᱚᱸ ᱱᱚᱝᱠᱟᱱᱟᱜ ᱜᱷᱚᱴᱚᱱᱟ ᱵᱟᱭ ᱜᱷᱟᱴᱤᱛᱚᱜᱼᱟ᱾ ᱫᱚᱥᱟᱨ ᱦᱩᱭᱩᱜ ᱠᱟᱱᱟ, ᱟᱵᱚ ᱯᱮᱥᱟ ᱠᱟᱹᱱᱩᱱ ᱵᱚᱱ ᱢᱮᱱᱮᱫ ᱛᱟᱦᱮᱱᱚᱜ, ᱯᱮᱥᱟ ᱠᱟᱹᱱᱩᱱ, ᱦᱮᱸ? ᱯᱮᱥᱟ ᱠᱟᱹᱱᱩᱱ ᱛᱮᱜᱮ ᱛᱚ ᱯᱟᱣᱟᱨ ᱵᱚᱱ ᱮᱢ ᱟᱠᱟᱣᱟᱫᱮ ᱩᱱᱤ᱾ ᱯᱮᱥᱟ ᱠᱟᱹᱱᱩᱱ ᱛᱮᱫᱚ ᱵᱷᱳᱴ ᱫᱚ ᱵᱟᱭ ᱦᱩᱭ ᱟᱠᱟᱱᱟ, ᱚᱸᱰᱮᱱᱟᱜ ᱫᱚ ᱞᱳᱠᱟᱞ ᱮᱠᱴ ᱛᱮ ᱵᱷᱳᱴ ᱦᱩᱭ ᱟᱠᱟᱱᱟ᱾ ᱟᱞᱮ ᱡᱮᱢᱚᱱ ᱡᱷᱟᱲᱠᱷᱚᱸᱰ ᱨᱮᱱᱟᱜ ᱡᱷᱟᱲᱠᱷᱚᱸᱰ ᱯᱚᱧᱪᱟᱭᱮᱛ ᱨᱮ ᱚᱫᱷᱤᱱᱤᱭᱚᱢ, ᱯᱮᱥᱟ ᱨᱮᱫᱚ ᱞᱟᱹᱭ ᱢᱮ ᱜᱨᱟᱢ ᱥᱚᱵᱷᱟ ᱯᱟᱣᱟᱨ ᱢᱮᱱᱟᱜᱼᱟ᱾ ᱜᱨᱟᱢ ᱥᱚᱵᱷᱟ ᱪᱮᱛᱟᱱ ᱨᱮ ᱡᱟᱦᱟᱱᱟᱜ ᱵᱤᱱᱟᱹ ᱠᱩᱞᱤ ᱛᱮ ᱵᱟᱭ ᱫᱟᱲᱮᱭᱟᱜᱼᱟ᱾ ᱮᱱᱠᱷᱟᱱ ᱚᱸᱰᱮ ᱜᱨᱟᱢ ᱥᱚᱵᱷᱟ ᱢᱮᱱᱟᱜ ᱡᱟᱦᱟᱱ ᱜᱮᱭᱟ᱾ ᱛᱚ ᱜᱨᱟᱢ ᱥᱚᱵᱷᱟ ᱱᱚᱰᱮ ᱰᱤᱮᱠᱴᱤᱵᱷᱮᱴ ᱜᱮᱭᱟ, ᱩᱱᱤ ᱚᱫᱷᱤᱠᱟᱨ ᱵᱟᱭ ᱵᱟᱲᱟᱭᱟ, ᱠᱚᱱᱥᱴᱤᱴᱤᱭᱩᱥᱚᱱ ᱯᱟᱣᱟᱨ ᱵᱟᱭ ᱵᱟᱲᱟᱭᱟ᱾ ᱟᱨ ᱡᱩᱫᱤ ᱠᱚᱱᱥᱴᱤᱴᱤᱭᱩᱥᱚᱱ ᱯᱟᱣᱟᱨ ᱮ ᱵᱟᱲᱟᱭ ᱠᱚᱜᱼᱟ ᱦᱩᱱᱟᱹᱝ, ᱤᱱᱟᱹᱠᱷᱟᱱ ᱠᱟᱞᱮᱠᱴᱚᱨ ᱟᱨ ᱮᱥᱯᱤ ᱫᱚ ᱦᱩᱱᱟᱹᱝ ᱠᱤᱱ ᱨᱟᱜ ᱦᱚᱪᱚ ᱠᱮᱫ ᱠᱤᱱᱟ ᱠᱚ ᱦᱩᱱᱟᱹᱝ ᱛᱮᱦᱮᱧ ᱫᱚ᱾ ᱟᱫᱚ ᱚᱱᱟ ᱰᱤᱥᱤᱡᱚᱱ ᱟᱹᱰᱤ ᱠᱟᱲᱟ ᱰᱤᱥᱤᱡᱚᱱ ᱦᱩᱭᱩᱜᱼᱟ ᱛᱮᱦᱮᱧ᱾ ᱟᱨ ᱚᱱᱟ ᱰᱤᱥᱤᱡᱚᱱ ᱫᱚ ᱱᱤᱛᱚᱜ ᱥᱚᱢᱚᱭ ᱚᱠᱛᱚ ᱵᱟᱹᱱᱩᱜ ᱟᱱᱟ, ᱚᱱᱟ ᱛᱮᱞᱤᱧ ᱞᱟᱹᱭ ᱩᱛᱟᱹᱨ ᱟᱹᱵᱤᱱ ᱠᱟᱱᱟ᱾ ᱢᱤᱫᱴᱤᱡ ᱦᱩᱭᱩᱜ ᱠᱟᱱᱟ ᱱᱚᱱ ᱠᱚᱚᱯᱟᱨᱮᱥᱚᱱ, ᱫᱚᱥᱟᱨ ᱦᱩᱭᱩᱜ ᱠᱟᱱᱟ ᱞᱤᱜᱟᱞ, ᱟᱹᱵᱤᱱ ᱠᱳᱨᱴ ᱨᱮ ᱠᱮᱥ, ᱦᱮᱸ, ᱟᱨ ᱛᱮᱥᱟᱨ ᱦᱩᱭᱩᱜ ᱠᱟᱱᱟ ᱟᱹᱵᱤᱱ ᱛᱮᱦᱮᱧ ᱡᱟᱦᱟᱸ ᱜᱮ ᱱᱚᱰᱮ ᱯᱟᱨᱴᱤ ᱯᱚᱞᱤᱴᱤᱠᱥ ᱦᱩᱭᱩᱜ ᱠᱟᱱᱟ, ᱟᱹᱵᱤᱱ ᱡᱩᱫᱤ ᱨᱟᱡᱽᱱᱤᱛᱤ ᱨᱮ ᱵᱷᱟᱜᱽ ᱵᱤᱱ ᱦᱟᱛᱟᱣᱟ, ᱱᱚᱣᱟ ᱫᱩᱨᱜᱟᱛᱤ ᱦᱩᱭᱩᱜ ᱜᱮᱭᱟ ᱟᱨ ᱚᱠᱚᱭ ᱦᱚᱸ ᱵᱟᱭ ᱵᱟᱧᱪᱟᱣ ᱵᱤᱱᱟ᱾ ᱱᱤᱱᱟᱹᱜ ᱫᱚ ᱟᱹᱵᱤᱱ ᱴᱷᱟᱹᱣᱠᱟᱹ ᱠᱟᱜ ᱵᱤᱱ᱾ ᱟᱹᱞᱤᱧ ᱫᱚ ᱜᱚᱴᱟ ᱞᱤᱧ ᱧᱮᱞᱮᱫᱼᱟ ᱛᱚ᱾ ᱟᱞᱮ ᱚᱱᱟᱛᱮ ᱚᱱᱟ ᱠᱷᱚᱱ, ᱟᱞᱮ ᱚᱱᱟᱛᱮ ᱱᱚᱣᱟ ᱡᱷᱟᱲᱠᱷᱚᱸᱰ ᱨᱮᱫᱚ ᱜᱚᱴᱟ ᱡᱟᱦᱟᱸ ᱨᱮᱜᱮ ᱰᱤᱥᱯᱞᱮᱥᱢᱮᱱᱴ ᱦᱩᱭᱩᱜ ᱠᱟᱱᱟ, ᱚᱸᱰᱮ ᱫᱚ ᱟᱞᱮ ᱱᱚᱱ ᱠᱚᱚᱯᱟᱨᱮᱥᱚᱱ ᱞᱮ ᱪᱟᱞᱟᱣᱮᱫᱼᱟ᱾ ᱚᱱᱟᱛᱮ ᱠᱳᱢᱯᱟᱱᱤ ᱫᱟᱹᱲᱮᱜᱼᱟ, ᱴᱷᱮᱸᱜᱟ ᱦᱚᱸ ᱵᱟᱭ ᱪᱟᱞᱟᱜᱼᱟ ᱟᱨ ᱡᱟᱦᱟᱱᱟᱜ ᱪᱮᱫ ᱦᱚᱸ ᱵᱟᱭ ᱱᱩᱠᱥᱟᱱ ᱫᱟᱲᱮᱭᱟᱜ ᱠᱟᱱᱟ᱾ ᱡᱟᱦᱟᱸ ᱨᱮ ᱦᱚᱲ ᱡᱩᱫᱤ ᱵᱟᱠᱚ ᱵᱚᱫᱢᱟᱥᱤᱭᱟ, ᱡᱟᱦᱟᱸ ᱨᱮ ᱵᱟᱠᱚ ᱟᱹᱠᱷᱨᱤᱧᱚᱜᱼᱟ, ᱟᱨ ᱡᱩᱫᱤ ᱦᱚᱲ ᱠᱚ ᱟᱹᱠᱷᱨᱤᱧᱚᱜ ᱠᱟᱱ ᱜᱮᱭᱟ ᱟᱯᱱᱟᱨ ᱨᱮᱱ ᱦᱚᱲ, ᱤᱱᱟᱹ ᱠᱷᱟᱱ ᱫᱟᱲᱮᱜ ᱫᱚ ᱢᱩᱥᱠᱤᱞ ᱜᱮᱭᱟ᱾ ᱚᱱᱟᱛᱮ ᱪᱟᱦᱮ ᱨᱟᱥᱴᱨᱚᱯᱚᱛᱤ ᱟᱯᱱᱟᱨᱤᱡ ᱮ ᱛᱟᱦᱮᱱ, ᱪᱟᱦᱮ ᱯᱨᱚᱫᱷᱟᱱ ᱢᱚᱱᱛᱨᱤ ᱛᱟᱦᱮᱱ, ᱟᱹᱵᱤᱱ ᱱᱮᱭᱟᱭ ᱫᱚ ᱵᱟᱹᱵᱤᱱ ᱧᱟᱢᱟ᱾ ᱟᱹᱞᱤᱧ ᱢᱟᱞᱤᱧ ᱵᱟᱲᱟᱭᱟ ᱱᱟᱦᱟᱜ ᱟᱨᱦᱚᱸ ᱠᱷᱟᱨᱟᱯ ᱦᱩᱭᱩᱜ ᱞᱟᱹᱜᱤᱫ᱾ ᱩᱲᱤᱥᱥᱟ ᱨᱮᱢᱟ ᱰᱷᱮᱨ ᱠᱷᱟᱨᱟᱯ ᱦᱩᱭᱩᱜᱼᱟ, ᱚᱸᱰᱮ ᱢᱟ ᱰᱷᱮᱨ ᱠᱚ ᱵᱚᱛᱚᱨ ᱪᱟᱵᱟ ᱦᱚᱪᱚ ᱟᱠᱟᱫ ᱠᱚᱣᱟ ᱦᱚᱲ᱾ ᱟᱭᱤᱱ ᱠᱟᱹᱱᱩᱱ ᱟᱨ ᱯᱩᱞᱤᱥ ᱠᱚ ᱱᱩᱱᱟᱹᱜ ᱠᱚ ᱵᱚᱛᱚᱨ ᱪᱟᱵᱟ ᱦᱚᱪᱚ ᱟᱠᱟᱫ ᱠᱚᱣᱟ᱾ ᱟᱹᱞᱤᱧ ᱱᱚᱣᱟ ᱵᱟᱨᱟᱭ ᱢᱚᱭᱩᱨᱵᱷᱚᱸᱡᱽ, ᱥᱩᱱᱫᱚᱨᱜᱚᱲ ᱟᱨ ᱱᱚᱣᱟ ᱟᱹᱵᱤᱱ ᱱᱚᱣᱟ ᱠᱮᱣᱚᱱᱡᱷᱚᱨ ᱟᱨ ᱠᱟᱨᱟᱧᱡᱤᱭᱟ ᱮᱨᱤᱭᱟ ᱫᱚᱞᱤᱧ ᱫᱟᱬᱟᱱ ᱠᱟᱱᱟ᱾ ᱚᱱᱟ ᱛᱮᱞᱤᱧ ᱵᱟᱲᱟᱭ ᱪᱟᱵᱟ ᱟᱠᱟᱫ ᱡᱮ ᱠᱟᱨᱟᱧᱡᱤᱭᱟ ᱮᱨᱤᱭᱟ ᱨᱮ ᱟᱨ ᱱᱚᱣᱟ ᱢᱚᱭᱩᱨᱵᱷᱚᱸᱡᱽ ᱮᱨᱤᱭᱟ ᱨᱮᱦᱚᱸ ᱟᱨᱚ ᱰᱤᱥᱯᱞᱮᱥᱢᱮᱱᱴ ᱦᱩᱭᱩᱜ ᱞᱟᱹᱜᱤᱫ᱾ ᱪᱮᱫᱟᱜ ᱥᱮ ᱩᱱᱠᱩ ᱟᱹᱞᱤᱧᱟᱜ ᱦᱚᱨ ᱰᱟᱦᱟᱨ ᱵᱟᱝ ᱠᱚ ᱯᱟᱸᱡᱟ ᱫᱟᱲᱮᱭᱟᱜ᱾ ᱡᱟᱦᱟᱸ ᱞᱤᱧ ᱞᱟᱹᱭ ᱟᱠᱚ ᱠᱟᱱᱟ, ᱱᱚᱣᱟ ᱦᱚᱨ ᱰᱟᱦᱟᱨ ᱛᱮᱵᱚᱱ ᱪᱟᱞᱟᱜᱼᱟ, ᱫᱮᱞᱟ ᱱᱟᱦᱟᱜ ᱠᱚ ᱫᱟᱹᱲᱟ, ᱞᱮᱠᱤᱱ ᱵᱟᱝ ᱠᱚ ᱯᱷᱚᱞᱳ ᱫᱟᱲᱮᱭᱟᱜ ᱠᱟᱱᱟ᱾ ᱠᱟᱨᱚᱱ ᱢᱮᱱᱟᱜᱼᱟ ᱞᱟᱞᱚᱪ᱾ ᱞᱟᱞᱚᱪ ᱡᱟᱦᱟᱸ ᱛᱤᱱᱟᱹᱜ ᱫᱤᱱ ᱛᱟᱦᱮᱱᱟ, ᱱᱚᱝᱠᱟ ᱜᱮ ᱦᱩᱭᱩᱜᱼᱟ ᱫᱩᱨᱜᱷᱚᱴᱚᱱᱟ᱾ ᱠᱤᱪᱷᱩ ᱜᱟᱱ ᱦᱚᱲ ᱠᱚ ᱚᱸᱰᱮ ᱠᱚ ᱱᱩᱠᱥᱟᱱ ᱦᱩᱭᱩᱜᱼᱟ, ᱚᱲᱟᱜ ᱫᱩᱣᱟᱹᱨ ᱟᱛᱟᱨᱚᱜᱼᱟ, ᱡᱤᱵᱚᱱ ᱪᱟᱞᱟᱜᱼᱟ᱾ ᱟᱫᱚ ᱚᱱᱟ ᱞᱟᱞᱚᱪ, ᱚᱱᱟ ᱵᱟᱹᱜᱤ ᱦᱩᱭᱩᱜᱼᱟ, ᱜᱟᱫᱫᱟᱨᱤ ᱱᱚᱰᱮ ᱟᱵᱚ ᱚᱱᱟ ᱵᱟᱹᱜᱤ ᱦᱩᱭᱩᱜᱼᱟ᱾ ᱥᱚᱢᱟᱡᱽ ᱥᱟᱶ ᱱᱚᱰᱮ ᱟᱹᱵᱤᱱ ᱚᱱᱟ ᱵᱟᱠᱚ ᱢᱮᱱᱟ, ᱢᱤᱨᱡᱟᱯᱷᱟᱨ ᱟᱨ ᱚᱱᱮ ᱟᱵᱚ ᱡᱟᱭᱪᱟᱸᱫᱟᱜ ᱨᱳᱞ ᱟᱞᱚ ᱠᱚ ᱱᱤᱵᱷᱟᱹᱣ ᱢᱟ᱾ ᱟᱫᱚ ᱜᱚᱢᱠᱮ, ᱟᱹᱰᱤ ᱵᱷᱟᱹᱜᱤ ᱠᱟᱛᱷᱟ ᱵᱤᱱ ᱞᱟᱹᱭ ᱟᱠᱟᱫᱼᱟ᱾ ᱚᱸᱰᱮᱱ ᱠᱚ ᱰᱤᱥᱤ ᱪᱮᱛᱟᱱ ᱨᱮ, ᱮᱥᱯᱤ ᱪᱮᱛᱟᱱ ᱨᱮ ᱠᱮᱥ ᱦᱩᱭᱩᱜ ᱫᱚᱨᱠᱟᱨ᱾ ᱱᱚᱣᱟ ᱫᱚ ᱟᱯᱮ ᱠᱚᱣᱟᱜ ᱜᱚᱲᱚ ᱦᱚᱸ ᱟᱹᱰᱤ ᱜᱟᱱ ᱞᱟᱹᱠᱛᱤᱜ ᱠᱟᱱᱟ᱾ ᱛᱚ ᱚᱱᱟ ᱮᱞᱟᱠᱟ ᱨᱮ ᱡᱟᱦᱟᱸ ᱞᱮᱠᱟᱱ ᱥᱤᱪᱩᱭᱮᱥᱚᱱ ᱢᱮᱱᱟᱜᱼᱟ ᱱᱤᱛᱚᱜ, ᱦᱚᱲ ᱠᱚ ᱡᱟᱦᱟᱸ ᱞᱮᱠᱟ ᱢᱟᱱᱮ ᱥᱮᱪᱮᱫ ᱛᱮ ᱟᱨᱦᱚᱸ ᱢᱤᱫᱴᱟᱝ ᱫᱩᱠ ᱨᱮᱱᱟᱜ ᱠᱟᱛᱷᱟ ᱚᱸᱰᱮ ᱢᱮᱱᱟᱜᱼᱟ᱾ ᱡᱟᱦᱟᱸᱭ ᱠᱚ 71 ᱨᱮ, 1971 ᱨᱮ ᱡᱟᱦᱟᱸᱭ ᱠᱚ ᱚᱱᱟ ᱫᱷᱤᱨᱤ ᱠᱚ ᱫᱤᱥᱚᱢ ᱠᱮᱜᱼᱟ, ᱚᱱᱟ ᱫᱤᱥᱚᱢ ᱨᱮ ᱡᱟᱦᱟᱸᱭ ᱵᱟᱝᱞᱟᱫᱮᱥ ᱵᱮᱱᱟᱣᱮᱱ ᱡᱚᱦᱚᱜ ᱡᱟᱦᱟᱸᱭ ᱠᱚ ᱨᱤᱯᱷᱤᱭᱩᱡᱤ ᱠᱚ ᱛᱟᱦᱮᱸ ᱠᱟᱱᱟ, ᱩᱱᱠᱩ ᱠᱚᱫᱚ ᱚᱛ ᱦᱟᱥᱟ ᱯᱟᱴᱟ ᱡᱟᱭᱜᱟ ᱢᱮᱱᱟᱜ ᱜᱮᱭᱟ᱾ ᱛᱚ ᱚᱱᱟ ᱢᱟᱲᱟᱝ ᱠᱷᱚᱱ ᱡᱟᱦᱟᱸᱭ ᱟᱹᱫᱤᱵᱟᱹᱥᱤ ᱠᱚ ᱚᱸᱰᱮ ᱢᱮᱱᱟᱜ ᱠᱚᱣᱟ, ᱩᱱᱠᱩᱣᱟᱜ ᱚᱛ ᱦᱟᱥᱟ ᱨᱮᱱᱟᱜ ᱫᱚ ᱵᱟᱹᱱᱩᱜ ᱟᱱᱟᱝ, ᱱᱤᱛ ᱦᱚᱸ ᱢᱤᱫᱴᱟᱝ ᱡᱚᱝᱜᱚᱞ ᱡᱚᱢᱤᱱ ᱠᱟᱛᱮ ᱢᱮᱱᱟᱜᱼᱟ᱾ ᱚᱱᱟ ᱨᱮᱱᱟᱜ ᱢᱤᱫᱴᱟᱝ ᱠᱟᱨᱚᱱ ᱫᱚ ᱦᱩᱭᱩᱜ ᱠᱟᱱᱟ ᱠᱳᱨᱟᱯᱩᱴ ᱡᱮᱦᱮᱛᱩ ᱢᱟᱨᱟᱝ ᱰᱤᱥᱴᱨᱤᱠᱴ ᱛᱟᱦᱮᱸ ᱠᱟᱱᱟ, ᱟᱫᱚ ᱚᱱᱟ ᱥᱮᱴᱮᱞᱢᱮᱱᱴ ᱫᱚ ᱵᱷᱟᱹᱜᱤ ᱞᱮᱠᱟ ᱵᱟᱭ ᱦᱩᱭ ᱫᱟᱲᱮᱭᱟᱫᱟ᱾ ᱥᱮᱴᱮᱞᱢᱮᱱᱴ ᱵᱟᱝ ᱠᱟᱛᱮ ᱡᱟᱦᱟᱸ ᱯᱷᱚᱨᱮᱥᱴ ᱠᱚᱱᱡᱟᱨᱵᱷᱮᱥᱚᱱ ᱮᱠᱴ ᱦᱮᱡ ᱮᱱᱟ 1980, ᱚᱱᱟ 80 ᱞᱟᱦᱟᱨᱮ ᱡᱟᱦᱟᱸᱭ ᱠᱚᱣᱟᱜ ᱯᱟᱴᱟ ᱯᱟᱨᱪᱟ ᱦᱩᱭᱱᱟ, ᱩᱱᱠᱩ ᱫᱚ ᱵᱷᱟᱹᱜᱤ ᱜᱮ ᱦᱩᱭᱱᱟ᱾ ᱢᱮᱱᱠᱷᱟᱱ ᱚᱱᱟ ᱛᱟᱭᱚᱢ ᱨᱮ ᱡᱟᱦᱟᱸᱭ ᱠᱚᱠᱚ ᱵᱤᱨ ᱵᱩᱨᱩ ᱨᱮᱠᱚ ᱛᱟᱦᱮᱸᱭᱮᱱᱟ, ᱵᱟᱠᱚ ᱯᱟᱴᱟ ᱯᱟᱨᱪᱟ ᱞᱮᱱᱟ, ᱩᱱᱠᱩ ᱫᱚ ᱡᱚᱝᱜᱚᱞ ᱠᱟᱛᱮ ᱜᱮᱠᱚ ᱛᱟᱦᱮᱸᱭᱮᱱᱟ, ᱡᱟᱦᱟᱸ ᱠᱤ ᱦᱚᱲ ᱞᱮᱠᱟ ᱞᱮᱠᱷᱟ ᱦᱚᱸ ᱵᱟᱝ ᱛᱟᱦᱮᱸ ᱠᱟᱱᱟ᱾ ᱚᱸᱰᱮ ᱡᱟᱦᱟᱸ ᱟᱹᱫᱤᱵᱟᱹᱥᱤ ᱚᱫᱷᱤᱠᱟᱨ ᱢᱚᱧᱪᱟ ᱢᱩଭᱢᱮᱱᱴ ᱛᱮ ᱩᱱᱠᱩ ᱟᱹᱰᱤᱜᱟᱱ ᱚᱸᱰᱮ ᱚᱛ ᱦᱟᱥᱟ ᱠᱚ ᱵᱟᱧᱪᱟᱣ ᱟᱠᱟᱫᱼᱟ᱾ ᱚᱸᱰᱮᱱ ᱠᱚ ᱦᱚᱲ ᱠᱚ ᱱᱤᱛᱚᱜ ᱡᱟᱦᱟᱸ ᱠᱚ ᱨᱮᱥᱚᱱ ᱠᱟᱨᱰ ᱦᱚᱸ ᱵᱟᱠᱚ ᱧᱟᱢᱮᱫ ᱛᱟᱦᱮᱸᱫ, ᱦᱚᱨ ᱵᱤᱨ ᱠᱚᱨᱮ ᱦᱚᱨ ᱦᱚᱸ ᱵᱟᱭ ᱵᱮᱱᱟᱜ ᱠᱟᱱ ᱛᱟᱦᱮᱸᱫ, ᱱᱚᱜᱼᱚ ᱱᱚᱝᱠᱟᱱ ᱮᱴᱠᱮᱴᱚᱬᱮ ᱵᱷᱤᱛᱤᱨ ᱠᱷᱚᱱ ᱩᱱᱠᱩ ᱦᱚᱲ ᱵᱚᱱ ᱜᱚᱲᱚ ᱟᱠᱚ ᱠᱟᱱ ᱜᱮᱭᱟ᱾ ᱛᱚ ᱡᱟᱦᱟᱸ ᱛᱤᱱᱟᱹᱜ ᱟᱨᱚ ᱞᱟᱹᱠᱛᱤ ᱢᱮᱱᱟᱜᱼᱟ᱾ ᱦᱩᱰᱤᱧ ᱢᱟᱪᱷᱟ ᱛᱮᱜᱮ ᱟᱢᱟᱜ ᱛᱮᱞᱟ ᱫᱚᱦᱚᱭ ᱛᱟᱢ ᱜᱚᱢᱠᱮ, ᱠᱨᱤᱥᱱᱚ ᱜᱚᱢᱠᱮ᱾ ᱛᱮᱞᱤᱧ ᱞᱟᱹᱭ ᱟᱵᱤᱱ ᱠᱟᱱᱟ, ᱟᱹᱵᱤᱱ ᱥᱚᱨᱠᱟᱨ ᱥᱟᱶ ᱡᱩᱫᱤ ᱵᱚᱛᱚᱨ ᱦᱚᱪᱚ, ᱥᱚᱨᱠᱟᱨ ᱠᱮ ᱵᱚᱛᱚᱨ ᱦᱚᱪᱚ ᱥᱟᱱᱟᱭᱮᱫ ᱵᱤᱱᱟ, ᱤᱱᱟᱹᱠᱷᱟᱱ ᱥᱚᱨᱠᱟᱨᱟᱜ ᱟᱹᱰᱤᱜᱟᱱ ᱡᱤᱱᱤᱥ ᱫᱚ ᱟᱹᱵᱤᱱ ᱮᱵᱷᱚᱭᱮᱰ ᱦᱩᱭ ᱟᱵᱤᱱᱟ᱾ ᱟᱞᱮ ᱡᱮᱢᱚᱱ ᱡᱷᱟᱲᱠᱷᱚᱸᱰ ᱨᱮ ᱠᱷᱩᱸᱴᱤ ᱵᱤᱱ ᱟᱸᱡᱚᱢ ᱟᱠᱟᱫᱼᱟ, ᱟᱹᱞᱤᱧ ᱠᱷᱩᱸᱴᱤ ᱠᱷᱚᱱ ᱯᱩᱨᱟᱹ ᱫᱤᱥᱚᱢ ᱞᱤᱧ ᱦᱟᱞᱪᱟᱞ ᱞᱮᱜᱼᱟ ᱟᱹᱞᱤᱧ ᱜᱮ᱾ ᱟᱞᱮ ᱠᱷᱩᱸᱴᱤ ᱨᱮ ᱨᱟᱥᱚᱱ ᱠᱟᱨᱰ, ᱟᱫᱷᱟᱨ ᱠᱟᱨᱰ ᱟᱨ ᱵᱷᱳᱴᱟᱨ ᱠᱟᱨᱰ ᱡᱮᱛᱮ ᱠᱚ ᱥᱟᱨᱮᱱᱰᱟᱨ ᱞᱮᱜᱼᱟ᱾ ᱥᱚᱨᱠᱟᱨᱟᱜ 6 ᱢᱟᱹᱦᱱᱟᱹ ᱯᱮᱢᱮᱱᱴ ᱛᱟᱭ ᱨᱩᱠᱷᱟᱹᱣ ᱮᱱᱟ, ᱰᱤᱥᱤᱭᱟᱜ, ᱮᱥᱯᱤᱭᱟᱜ᱾ ᱛᱚ ᱱᱚᱣᱟ ᱠᱚᱫᱚ ᱵᱷᱟᱹᱜᱤ ᱠᱟᱛᱷᱟ ᱜᱮ, ᱟᱹᱰᱤ ᱵᱷᱟᱹᱜᱤ ᱠᱟᱛᱷᱟ᱾ ᱟᱫᱚ ᱯᱨᱚᱭᱟᱥ ᱢᱟ ᱪᱟᱹᱞᱩ ᱟᱠᱟᱱ ᱜᱮᱭᱟ᱾ ᱨᱟᱥᱚᱱ ᱠᱟᱨᱰ ᱵᱤᱱ ᱦᱟᱛᱟᱣᱮᱜᱼᱟ, ᱢᱟᱱᱮ ᱟᱡ ᱴᱷᱮᱱ ᱜᱩᱞᱟᱢ ᱵᱤᱱ ᱛᱟᱦᱮᱱ ᱠᱟᱱᱟ, ᱟᱡ ᱴᱷᱮᱱ ᱜᱩᱞᱟᱢ᱾ ᱨᱟᱥᱚᱱ ᱠᱟᱨᱰ ᱵᱤᱱ ᱦᱟᱛᱟᱣ ᱟᱠᱟᱫᱼᱟ, ᱢᱟᱱᱮ ᱨᱟᱥᱚᱱ ᱵᱤᱱ ᱦᱟᱛᱟᱣᱮᱜᱼᱟ, ᱢᱟᱱᱮ ᱟᱹᱵᱤᱱ ᱫᱚ ᱱᱟᱦᱟᱪᱟᱨ ᱟᱹᱰᱤ᱾ ᱜᱚᱢᱠᱮ, ᱠᱟᱛᱷᱟ ᱠᱟᱹᱴᱤᱡ ᱱᱟᱦᱟᱜ ᱞᱤᱧ ᱠᱮᱪᱮᱫᱮᱫ ᱵᱤᱱᱟ᱾ ᱮᱠᱟᱞ, ᱠᱨᱤᱥᱱᱟ ᱜᱚᱢᱠᱮ ᱥᱟᱶᱛᱮ ᱥᱳᱞᱳ ᱜᱚᱢᱠᱮ, ᱱᱤᱛᱚᱜ ᱚᱠᱛᱚ ᱵᱟᱹᱱᱩᱜ ᱠᱟᱫᱟ, ᱚᱠᱛᱚ ᱱᱚᱰᱮ ᱜᱮ ᱢᱩᱪᱟᱹᱫ ᱦᱩᱭᱩᱜᱼᱟ᱾ ᱢᱮᱱᱠᱷᱟᱱ ᱱᱚᱣᱟ ᱜᱷᱚᱴᱚᱱᱟ ᱤᱫᱤ ᱠᱟᱛᱮ ᱪᱮᱫ ᱟᱯᱰᱮᱴ ᱢᱮᱱᱟᱜ ᱠᱟᱫᱟ, ᱫᱚᱨᱵᱟᱨ ᱨᱮᱵᱚᱱ ᱧᱟᱯᱟᱢᱟ ᱟᱨ ᱱᱚᱣᱟ ᱠᱚ ᱵᱟᱵᱚᱛ ᱛᱮ ᱟᱨᱚ ᱥᱟᱢᱮᱞᱟᱭ ᱥᱮᱫ ᱵᱚᱱ ᱵᱟᱲᱟᱭᱟ ᱡᱮ ᱱᱚᱣᱟ ᱱᱩᱠᱩ ᱡᱟᱦᱟᱸᱭ ᱦᱚᱲ ᱱᱤᱛᱚᱜ ᱱᱮᱭᱟᱭ ᱞᱟᱹᱜᱤᱫ ᱛᱮ ᱠᱟᱞᱮᱠᱴᱚᱨ ᱚᱲᱟᱜ ᱥᱟᱢᱟᱝ ᱨᱮ ᱫᱷᱚᱨᱱᱟ ᱨᱮᱠᱚ ᱫᱩᱲᱩᱵ ᱠᱟᱱᱟ, ᱛᱤᱱ ᱦᱟᱹᱵᱤᱡ ᱛᱮ ᱪᱮᱫ ᱞᱮᱠᱟᱱᱟᱜ ᱱᱮᱭᱟᱭ ᱠᱚ ᱧᱟᱢ ᱮᱫᱟ ᱥᱮ ᱵᱟᱝ ᱠᱚ ᱧᱟᱢ ᱮᱫᱟ, ᱢᱮᱱᱠᱷᱟᱱ ᱴᱨᱟᱭᱤᱵᱽ ᱴᱤᱵᱷᱤ ᱱᱚᱣᱟ ᱪᱮᱛᱟᱱ ᱨᱮ ᱱᱚᱡᱚᱨ ᱮ ᱫᱚᱦᱚᱭᱮᱫᱟ ᱟᱨ ᱱᱚᱣᱟ ᱠᱚ ᱤᱫᱤ ᱠᱟᱛᱮ ᱜᱮ ᱫᱚᱦᱲᱟ ᱫᱷᱟᱣ ᱛᱮ ᱫᱚᱨᱵᱟᱨ ᱨᱮ ᱱᱚᱣᱟ ᱠᱚ ᱤᱫᱤ ᱠᱟᱛᱮ ᱜᱟᱞᱚᱪ ᱦᱩᱭᱩᱜᱼᱟ᱾ ᱫᱚᱨᱵᱟᱨ ᱱᱚᱰᱮ ᱜᱮᱧ ᱛᱷᱩᱠᱩᱢᱮᱫ ᱠᱟᱱᱟ᱾ ᱛᱮᱦᱮᱧᱟᱜ ᱱᱚᱣᱟ ᱫᱚᱨᱵᱟᱨ ᱨᱮ ᱥᱮᱴᱮᱨᱚᱜ ᱞᱟᱹᱜᱤᱫ ᱛᱮ ᱢᱟᱨᱟᱱᱰᱤ ᱜᱚᱢᱠᱮ ᱥᱟᱶᱛᱮ ᱠᱨᱤᱥᱱᱟ ᱦᱟᱸᱥᱫᱟ ᱜᱚᱢᱠᱮ ᱵᱟᱱᱟᱨ ᱯᱮᱲᱟ ᱜᱮ ᱥᱮᱴᱮᱨᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱᱟᱜ᱾ ᱡᱚᱦᱟᱨ ᱜᱚᱢᱠᱮ᱾ ᱡᱚᱦᱟᱨ, ᱡᱚᱦᱟᱨ ᱜᱮ, ᱡᱚᱦᱟᱨ᱾ ᱮᱠᱟᱞ ᱢᱮᱱ ᱜᱟᱱᱚᱜᱼᱟ, ᱡᱟᱦᱟᱸ ᱞᱮᱠᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱳᱰᱤᱥᱟ ᱯᱚᱱᱚᱛ ᱨᱮᱭᱟᱜ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱱᱚᱵᱚᱨᱚᱝᱜᱯᱩᱨ ᱨᱮᱭᱟᱜ ᱡᱟᱦᱟᱸ ᱞᱮᱠᱟᱱᱟᱜ ᱜᱷᱚᱴᱚᱱᱟ ᱵᱚᱱ ᱧᱮᱞ ᱫᱟᱲᱮᱭᱟᱜ ᱠᱟᱱᱟ, ᱛᱮᱦᱮᱧ ᱵᱷᱟᱨᱚᱛ ᱫᱤᱥᱚᱢ ᱨᱤᱱᱤᱡ ᱡᱟᱦᱟᱸ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱢᱮᱱᱟᱭ ᱠᱟᱫᱮᱭᱟ, ᱢᱮᱱᱠᱷᱟᱱ ᱚᱱᱟ ᱴᱷᱟᱶ ᱨᱮᱦᱚᱸ ᱛᱟᱦᱮᱸ ᱠᱟᱛᱮ ᱛᱮᱦᱮᱧ ᱳᱰᱤᱥᱟ ᱯᱚᱱᱚᱛ ᱨᱮᱭᱟᱜ ᱱᱚᱣᱟ ᱦᱟᱞᱚᱛ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱱᱚᱣᱟ ᱜᱷᱚᱴᱚᱱᱟ ᱨᱮ ᱪᱮᱫ ᱦᱚᱸ ᱟᱨ ᱥᱟᱢᱮᱞᱟᱭ ᱥᱟᱹᱦᱤᱫ ᱢᱮᱱᱟᱜ ᱠᱟᱫᱟ? ᱫᱚᱥᱟᱨ ᱫᱷᱟᱣ ᱛᱮ ᱫᱚᱨᱵᱟᱨ ᱵᱚᱱ ᱡᱚᱯᱲᱟᱜᱼᱟ, ᱱᱚᱣᱟ ᱠᱚ ᱵᱟᱵᱚᱛ ᱛᱮ ᱥᱟᱢᱮᱞᱟᱭ ᱥᱟᱹᱦᱤᱫ ᱵᱚᱱ ᱵᱟᱲᱟᱭᱟ ᱡᱮ ᱱᱮᱭᱟᱭ ᱠᱚ ᱧᱟᱢ ᱠᱮᱭᱟ ᱥᱮ ᱵᱟᱝ ᱠᱚ ᱧᱟᱢ ᱠᱮᱭᱟ᱾ ᱫᱚᱨᱵᱟᱨ ᱱᱚᱰᱮ ᱜᱮ ᱛᱷᱩᱠᱩᱢᱮᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾